ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱚᱠᱟ ᱞᱮᱠᱟᱛᱮ ᱥᱮᱞᱮᱫ ᱟᱠᱟᱱᱟ, ᱚᱱᱟ ᱵᱟᱵᱚᱛ ᱛᱮ ᱜᱟᱞᱢᱟᱨᱟᱣ ᱦᱩᱭᱩᱜᱼᱟ᱾ ᱟᱵᱚ ᱵᱚᱱ ᱵᱟᱲᱟᱭᱟ, ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮ 2003 ᱥᱟᱞ ᱨᱮᱱᱟᱜ 22 ᱰᱤᱥᱮᱢᱵᱚᱨ ᱥᱮᱞᱮᱫ ᱟᱠᱟᱱᱟ᱾ ᱟᱨ ᱤᱱᱟᱹ ᱦᱤᱞᱳᱜ ᱠᱷᱚᱱ ᱜᱮ ᱱᱚᱣᱟ 22 ᱰᱤᱥᱮᱢᱵᱚᱨ ᱢᱟᱦᱟ ᱫᱚ ᱯᱟᱹᱨᱥᱤ ᱡᱤᱛᱠᱟᱹᱨ ᱢᱟᱦᱟ ᱢᱮᱱᱛᱮ ᱜᱚᱴᱟ ᱯᱟᱠᱟᱲ ᱨᱮ ᱢᱟᱱᱟᱣ ᱦᱤᱡᱩᱜ ᱠᱟᱱᱟ᱾ ᱛᱮᱦᱮᱧᱟᱜ ᱜᱟᱞᱢᱟᱨᱟᱣ ᱨᱮ ᱟᱵᱚ ᱠᱚ ᱛᱟᱞᱟᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱰᱚᱠᱴᱚᱨ ᱡᱚᱞᱚᱫᱷᱚᱨ ᱠᱚᱨᱢᱚᱠᱟᱨ ᱜᱚᱢᱠᱮ᱾ ᱜᱚᱢᱠᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱢᱟᱱᱚᱛᱟᱱ ᱰᱚᱠᱴᱚᱨ ᱡᱚᱞᱚᱫᱷᱚᱨ ᱠᱚᱨᱢᱚᱠᱟᱨ ᱜᱚᱢᱠᱮ ᱫᱚ ᱥᱟᱱᱛᱟᱲᱤ ᱯᱟᱹᱨᱥᱤ ᱪᱮᱛᱟᱱ ᱨᱮ ᱠᱷᱚᱸᱫᱽᱨᱚᱸᱫᱽ ᱠᱚᱨᱟᱣ ᱟᱠᱟᱫᱟᱭ ᱟᱨ PhD degree ᱦᱚᱸᱭ ᱧᱟᱢ ᱟᱠᱟᱫᱟ᱾ ᱩᱱᱤᱭᱟᱜ ᱠᱷᱚᱸᱫᱽᱨᱚᱸᱫᱽ ᱨᱮᱱᱟᱜ ᱥᱟᱛᱟᱢ ᱫᱚ ᱛᱟᱦᱮᱸ ᱠᱟᱱᱟ ᱥᱟᱶᱛᱟᱞᱤ ᱥᱚᱢᱟᱡᱽ ᱳ ᱥᱚᱝᱥᱠᱨᱤᱛᱤᱛᱮ ᱳᱭᱠᱠᱚ ᱵᱷᱟᱵᱽᱱᱟ᱾ ᱟᱨ ᱩᱱᱤ ᱫᱚ ᱡᱟᱫᱚᱵᱯᱩᱨ ᱵᱤᱥᱥᱚᱵᱤᱫᱽᱫᱟᱞᱚᱭ ᱨᱮᱱᱟᱜ ᱵᱟᱝᱞᱟ ᱵᱤᱵᱷᱟᱜᱽ ᱠᱷᱚᱱ 2014 ᱥᱟᱞ ᱨᱮ ᱰᱚᱠᱴᱚᱨᱮᱴ ᱦᱩᱭ ᱠᱟᱱᱟᱭ᱾ ᱱᱤᱛᱚᱜ ᱫᱚ ᱯᱩᱨᱩᱞᱤᱭᱟᱹ ᱡᱮᱞᱟ ᱨᱮᱱᱟᱜ ᱵᱚᱞᱚᱨᱟᱢᱯᱩᱨ ᱨᱮ ᱢᱮᱱᱟᱜ ᱵᱚᱞᱚᱨᱟᱢᱯᱩᱨ ᱯᱷᱩᱞᱪᱟᱸᱫᱽ HS school ᱨᱮᱱ ᱦᱤᱥᱴᱨᱤ ᱰᱤᱯᱟᱨᱴᱢᱮᱱᱴ ᱨᱮᱱ ᱴᱤᱪᱟᱨ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱜᱚᱢᱠᱮ, ᱱᱚᱜᱼᱚᱭ ᱡᱮ ᱟᱵᱚᱣᱟᱜ ᱥᱟᱱᱛᱟᱲᱤ ᱯᱟᱹᱨᱥᱤ ᱨᱮᱭᱟᱜ ᱡᱟᱦᱟᱸ ᱟᱸᱫᱳᱲ ᱮᱦᱚᱵ ᱞᱮᱱᱟ, ᱡᱟᱦᱟᱸ ᱠᱷᱟᱹᱛᱤᱨ 2003 ᱥᱟᱞ ᱨᱮᱱᱟᱜ 22 ᱰᱤᱥᱮᱢᱵᱚᱨ ᱨᱮ ᱱᱚᱣᱟ ᱯᱟᱹᱨᱥᱤ ᱥᱚᱝᱵᱤᱫᱷᱟᱱ ᱨᱮ ᱥᱮᱞᱮᱫ ᱟᱠᱟᱱᱟ᱾ ᱛᱚ ᱚᱱᱟ ᱯᱟᱹᱨᱥᱤ ᱟᱸᱫᱳᱲ ᱫᱚ ᱛᱤᱥ ᱠᱷᱚᱱᱟᱜ ᱮᱦᱚᱵ ᱞᱮᱱᱟ, ᱚᱠᱟ ᱞᱮᱠᱟ ᱠᱟᱛᱮ ᱮᱦᱚᱵ ᱞᱮᱱᱟ, ᱱᱚᱣᱟ ᱵᱟᱵᱚᱛ ᱢᱤᱫ ᱵᱟᱨ ᱠᱟᱛᱷᱟ ᱢᱮᱱ ᱛᱟᱵᱚᱱ ᱢᱮ᱾ ᱟᱪᱪᱷᱟ, ᱡᱚᱦᱟᱨ ᱜᱮ ᱥᱟᱱᱟᱢ ᱠᱚ᱾ 2003 ᱥᱟᱞ ᱨᱮᱭᱟᱜ 22ᱥᱮ ᱰᱤᱥᱮᱢᱵᱚᱨ ᱫᱚ ᱟᱹᱰᱤ ᱛᱟᱭᱚᱢ ᱛᱮ ᱦᱮᱡ ᱟᱠᱟᱱᱟ ᱛᱚ, ᱟᱨ ᱥᱟᱹᱜᱩᱱ ᱟᱠᱟᱱᱟ ᱱᱚᱣᱟ ᱡᱟᱦᱟᱸ ᱯᱟᱹᱨᱥᱤ ᱟᱸᱫᱳᱲ᱾ ᱢᱮᱱᱠᱷᱟᱱ ᱡᱩᱫᱤ ᱠᱟᱹᱴᱤᱡ ᱛᱟᱭᱚᱢ ᱥᱮᱫ ᱵᱚᱱ ᱯᱤᱪᱷᱞᱟᱹ, ᱡᱩᱫᱤ ᱵᱚᱱ ᱧᱮᱞ ᱡᱮ ᱱᱚᱣᱟ ᱨᱮᱭᱟᱜ ᱡᱟᱦᱟᱸ ᱵᱟᱝᱞᱟ ᱛᱮᱫᱚ ᱯᱨᱮᱠᱠᱷᱟᱯᱚᱴ ᱵᱚᱱ ᱢᱮᱛᱟᱜ ᱠᱟᱱᱟ ᱥᱮ ᱵᱮᱠᱜᱨᱟᱣᱩᱱᱰ ᱵᱚᱱ ᱢᱮᱛᱟᱜ ᱠᱟᱱᱟ, ᱡᱮ ᱟᱵᱚ ᱵᱟᱝᱞᱟ ᱥᱮ ᱵᱷᱟᱨᱚᱛ ᱫᱤᱥᱚᱢ ᱨᱮ ᱫᱚ ᱡᱟᱦᱟᱸ ᱫᱚ 19 ᱥᱚᱛᱚᱠ ᱠᱚ ᱢᱮᱛᱟᱜ ᱠᱟᱱ, ᱱᱚᱣᱟ 19 ᱥᱚᱛᱚᱠ ᱫᱚ ᱢᱤᱫᱴᱟᱝ ᱴᱟᱨᱱᱤᱝ ᱯᱚᱭᱮᱱᱴ ᱠᱟᱱᱟ ᱥᱟᱱᱟᱢ ᱞᱮᱠᱟᱱᱟᱜ ᱱᱚᱝᱠᱟᱱᱟᱜ ᱟᱸᱫᱳᱲ ᱨᱮ, ᱵᱤᱥᱮᱥ ᱠᱟᱭᱛᱮ ᱡᱮ ᱚᱞ ᱵᱮᱞ ᱨᱮᱭᱟᱜ ᱟᱸᱫᱳᱲ ᱨᱮ, ᱦᱮᱸ, ᱡᱟᱦᱟᱸ 19 ᱥᱚᱛᱚᱠ ᱨᱮᱭᱟᱜ ᱡᱟᱦᱟᱸ ᱫᱚ ᱨᱮᱱᱮᱥᱟᱸ ᱵᱚᱱ ᱢᱮᱛᱟᱜ ᱠᱟᱱ, ᱡᱟᱦᱟᱸ ᱫᱚ ᱱᱚᱵᱚ ᱡᱟᱜᱚᱨᱚᱱ ᱵᱚᱱ ᱢᱮᱛᱟᱜ ᱠᱟᱱ᱾ ᱪᱮᱫᱟᱜ ᱥᱮ ᱡᱟᱦᱟᱸ ᱳᱭᱮᱥᱴᱟᱨᱱ ᱮᱰᱩᱠᱮᱥᱚᱱ ᱟᱵᱚ ᱵᱟᱝᱞᱟ ᱥᱮ ᱵᱷᱟᱨᱚᱛ ᱫᱤᱥᱚᱢ ᱨᱮ ᱤᱝᱨᱮᱡᱽ ᱠᱚᱣᱟᱜ ᱥᱮ ᱠᱷᱨᱤᱥᱴᱟᱱ ᱢᱤᱥᱚᱱᱟᱨᱤ ᱠᱚᱣᱟᱜ ᱛᱤ ᱛᱤ ᱛᱮ ᱦᱮᱡ ᱮᱱᱟ, ᱟᱫᱚ ᱮᱱᱠᱷᱟᱱ ᱚᱱᱟ ᱯᱟᱥᱪᱟᱛᱛᱚ ᱮᱰᱩᱠᱮᱥᱚᱱ, ᱳᱭᱮᱥᱴᱟᱨᱱ ᱮᱰᱩᱠᱮᱥᱚᱱ ᱞᱟᱹᱜᱤᱫ ᱛᱮ ᱠᱤᱪᱷᱩ ᱦᱚᱲ ᱫᱚ ᱤᱝᱨᱮᱡᱤ ᱥᱟᱦᱤᱛᱛᱚ, ᱚᱱᱟ ᱪᱮᱛᱟᱱ ᱠᱚ ᱟᱹᱰᱤ ᱠᱚ ᱢᱟᱛᱟᱢᱟᱛᱤᱭᱮᱱᱟ᱾ ᱟᱪᱪᱷᱟ, ᱡᱟᱦᱟᱸᱭ ᱠᱚᱫᱚ ᱵᱟᱝᱞᱟ ᱯᱟᱹᱨᱥᱤ ᱛᱮᱠᱚ ᱨᱚᱲᱟ, ᱵᱟᱝᱟᱞᱤ ᱠᱚᱫᱚ, ᱩᱱᱠᱩ ᱦᱚᱸ ᱵᱮᱥ, ᱟᱫᱚ ᱠᱚ ᱫᱷᱩᱨᱟᱹᱣ ᱮᱱᱟ ᱵᱤᱵᱷᱤᱱᱱᱚ ᱱᱚᱝᱠᱟᱱᱟᱜ ᱯᱟᱹᱨᱥᱤ ᱪᱟᱨᱪᱟ ᱨᱮ᱾ ᱡᱮᱢᱚᱱ ᱨᱟᱢᱱᱤᱫᱷᱤ ᱜᱩᱯᱛᱟ, ᱩᱱᱤ ᱦᱚᱸ ᱩᱱ ᱫᱚᱭ ᱚᱞ ᱮᱫᱟ, "নানান দেশের নানান ভাষা, বিনে স্বদেশি ভাষা, পুরে কি আশা? কত নদী সরোবর, কি বা ফল চাতকীর, ধারা জল বিনে কভু ঘুচে কি তৃষা?" ᱛᱟᱦᱞᱮ ᱢᱤᱫ ᱠᱟᱛᱷᱟ ᱛᱮ ᱢᱮᱱ ᱜᱟᱱᱚᱜᱼᱟ, ᱱᱚᱜᱼᱚᱭ ᱡᱮ ᱱᱤᱡᱮᱨᱟᱜ ᱡᱟᱦᱟᱸ ᱟᱭᱳ ᱟᱲᱟᱝ, ᱱᱚᱣᱟ ᱪᱮᱛᱟᱱ ᱢᱤᱫᱴᱟᱝ ᱫᱩᱞᱟᱹᱲ ᱩᱱ ᱫᱚ ᱦᱮᱡ ᱟᱠᱟᱫ ᱠᱚᱣᱟ ᱥᱟᱱᱟᱢ ᱛᱟᱢᱟᱢ ᱵᱷᱟᱨᱚᱛᱵᱟᱥᱤ ᱠᱚ᱾ ᱛᱚ ᱱᱚᱝᱠᱟᱱᱟᱜ ᱡᱟᱦᱟᱸ ᱢᱟᱱᱮ ᱱᱤᱡᱮᱨᱟᱜ ᱯᱟᱹᱨᱥᱤ ᱪᱮᱛᱟᱱ, ᱟᱭᱳ ᱟᱲᱟᱝ ᱪᱮᱛᱟᱱ ᱡᱟᱦᱟᱸ ᱫᱩᱞᱟᱹᱲ, ᱱᱚᱣᱟ ᱫᱩᱞᱟᱹᱲ ᱫᱚ ᱠᱮᱵᱚᱞ ᱡᱮ ᱵᱟᱝᱟᱞᱤ ᱠᱚ ᱢᱩᱫᱽ ᱨᱮᱜᱮ ᱯᱟᱥᱱᱟᱣ ᱮᱱᱟ ᱥᱮ ᱦᱮᱡ ᱮᱱᱟ, ᱚᱱᱠᱟ ᱫᱚ ᱵᱟᱝ᱾ ᱦᱮᱸ᱾ ᱟᱪᱪᱷᱟ᱾ ᱦᱮᱸ, ᱪᱮᱫᱟᱜ ᱥᱮ ᱚᱱᱟ ᱴᱷᱤᱠ ᱚᱱᱟ ᱚᱠᱛᱚ ᱨᱮᱜᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱩᱱᱤ ᱦᱚᱸ, ᱢᱮᱱᱠᱷᱟᱱ ᱩᱱᱤᱭᱟᱜ ᱱᱚᱱᱚᱞᱚᱢ ᱛᱮᱦᱚᱸ, ᱠᱚᱞᱚᱢ ᱛᱮᱦᱚᱸ ᱮᱱ ᱦᱤᱞᱳᱜ ᱫᱚ ᱠᱤᱱᱛᱩ ᱜᱟᱵᱟᱱ ᱮᱱᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾" ᱟᱪᱪᱷᱟ᱾ ᱡᱟᱦᱟᱸᱭ ᱠᱚᱫᱚ ᱢᱤᱰᱤᱞ ᱠᱞᱟᱥ ᱵᱚᱱ ᱢᱮᱛᱟ ᱠᱚ ᱠᱟᱱᱟ, ᱢᱚᱫᱽᱫᱷᱚᱵᱤᱛᱛᱚ ᱵᱟঙᱟᱞᱤ, ᱩᱱᱠᱩ ᱠᱚ ᱢᱚᱫᱽᱫᱷᱮ ᱨᱮᱜᱮ ᱱᱚᱝᱠᱟᱱᱟᱜ ᱥᱟᱦᱤᱛᱛᱚ ᱪᱟᱨᱪᱟ ᱫᱚ ᱦᱮᱡ ᱮᱱᱟ ᱥᱮ ᱫᱩᱞᱟᱹᱲ ᱫᱚ ᱦᱮᱡ ᱮᱱᱟ, ᱚᱱᱠᱟᱱᱟᱜ ᱫᱚ ᱵᱟᱝ᱾ ᱛᱟᱦᱞᱮ ᱨᱟᱹᱜᱷᱩ ᱢᱩᱨᱢᱩ, ᱩᱱᱤ ᱡᱮᱢᱚᱱ ᱠᱚᱞᱚᱢᱮ ᱥᱟᱵ ᱠᱮᱫᱟ, ᱟᱨᱚ ᱵᱚᱱ ᱵᱟᱰᱟᱭᱟ ᱡᱮ ᱥᱟᱱᱛᱟᱲ ᱜᱷᱟᱨᱚᱸᱡᱽ ᱢᱩᱫᱽᱨᱮ ᱢᱟᱹᱡᱷᱤ ᱨᱟᱢᱫᱟᱥ ᱴᱩᱰᱩ ᱚᱞ ᱮᱫᱟᱭ ᱠᱷᱮᱨᱣᱟᱞ ᱵᱚᱝᱥᱟᱜ ᱫᱷᱚᱨᱚᱢ ᱯᱩᱛᱷᱤ, ᱯᱟᱣᱩᱞ ᱡᱩᱡᱷᱟᱨ, ᱥᱟᱹᱫᱷᱩ ᱨᱟᱢᱪᱟᱸᱫᱽ ᱢᱩᱨᱢᱩ, ᱱᱩᱠᱩ ᱠᱚᱞᱚᱢ ᱠᱚ ᱥᱟᱵ ᱮᱫᱟ᱾ ᱟᱨ ᱧᱮᱞ ᱮᱫᱟᱵᱚᱱ ᱡᱮ ᱱᱚᱝᱠᱟᱱᱟᱜ ᱚᱠᱛᱚ ᱨᱮᱜᱮ ᱥᱟᱱᱛᱟᱲ ᱡᱟᱦᱟᱸ ᱥᱟᱶᱦᱮᱫ, ᱱᱚᱣᱟ ᱨᱮᱦᱚᱸ ᱢᱤᱫᱴᱟᱝ ᱠᱤᱱᱛᱩ ᱢᱤᱫᱴᱟᱝ ᱵᱤᱯᱞᱚᱵ ᱦᱮᱡ ᱟᱠᱟᱱᱟ, ᱢᱤᱫᱴᱟᱝ ᱟᱸᱫᱳᱲ ᱦᱮᱡ ᱟᱠᱟᱱᱟ᱾ ᱟᱫᱚ ᱡᱚᱫᱤᱭᱳ ᱩᱱᱫᱚ ᱥᱟᱱᱛᱟᱲ ᱡᱟᱦᱟᱸ ᱪᱟᱨᱪᱟ ᱵᱚᱱ ᱧᱮᱞ ᱮᱫᱟ ᱡᱮ ᱞᱤᱯᱤ ᱨᱮᱭᱟᱜ ᱡᱟᱦᱟᱸ ᱵᱚᱱ ᱢᱮᱛᱟᱜ ᱠᱟᱱᱟ ᱟᱠᱷᱚᱨ, ᱟᱠᱷᱚᱨ ᱨᱮᱭᱟᱜ ᱚᱵᱷᱟᱵ ᱛᱮ ᱴᱷᱤᱠ ᱢᱚᱛᱚ ᱥᱟᱢᱚᱧᱡᱚᱥᱥᱚ ᱵᱟᱝ ᱛᱟᱦᱮᱸ ᱠᱟᱱ ᱨᱮᱦᱚᱸ, ᱟᱥᱟᱢ, ᱵᱤᱦᱟᱨ, ᱵᱮᱝᱜᱚᱞ, ᱩᱲᱤᱥᱥᱟ, ᱥᱟᱱᱟᱢ ᱥᱮᱫ ᱜᱮ, ᱢᱮᱱᱠᱷᱟᱱ ᱱᱚᱣᱟ ᱟᱸᱫᱳᱲ ᱫᱚ ᱩᱱ ᱠᱷᱚᱱ ᱜᱮ ᱦᱮᱡ ᱟᱠᱟᱱᱟ᱾ ᱡᱮ ᱮᱠᱮᱱ 19 ᱥᱚᱛᱚᱠ ᱫᱚ ᱵᱟᱝ, ᱵᱚᱨᱚᱝᱪᱚ 18 ᱥᱚᱛᱚᱠ ᱠᱷᱚᱱ ᱜᱮ ᱥᱟᱱᱛᱟᱲ ᱠᱚ ᱢᱩᱫᱽ ᱨᱮᱫᱚ ᱦᱮᱡ ᱟᱠᱟᱱᱟ᱾ ᱪᱮᱫᱟᱜ ᱥᱮ ᱵᱟᱥ ᱨᱮ, ᱴᱨᱮᱱ ᱨᱮ ᱥᱟᱱᱛᱟᱲ ᱠᱚ ᱡᱚᱠᱷᱚᱱ ᱥᱟᱱᱛᱟᱲᱤ ᱛᱮ ᱜᱟᱞᱢᱟᱨᱟᱣ ᱠᱚ ᱞᱟᱡᱟᱜ ᱠᱟᱱ ᱛᱟᱦᱮᱸᱱ, ᱩᱱ ᱡᱚᱠᱷᱚᱱ ᱜᱮ ᱠᱤᱱᱛᱩ ᱥᱟᱫᱷᱩ ᱨᱟᱢᱪᱟᱸᱫᱽ ᱢᱩᱨᱢᱩ ᱠᱤᱝᱵᱟ ᱨᱟᱜᱷᱩ ᱢᱩᱨᱢᱩ ᱱᱩᱠᱩ ᱫᱚᱠᱚ ᱩᱭᱦᱟᱹᱨ ᱞᱮᱫᱟ ᱡᱮ ᱱᱤᱡᱮᱨᱟᱜ ᱡᱩᱫᱤ ᱱᱚᱣᱟ ᱪᱟᱨᱪᱟ ᱵᱟᱝᱵᱚᱱ ᱵᱟᱹᱲᱛᱤ, ᱡᱩᱫᱤ ᱟᱵᱚᱣᱟᱜ ᱟᱠᱷᱚᱨ ᱵᱟᱝ ᱛᱟᱦᱮᱱ, ᱛᱟᱦᱚᱞᱮ ᱟᱹᱰᱤ ᱞᱚᱜᱚᱱ ᱜᱮ ᱟᱵᱚᱣᱟᱜ ᱡᱟᱦᱟᱸ ᱱᱚᱣᱟ ᱯᱟᱹᱨᱥᱤ, ᱱᱚᱣᱟ ᱫᱚ ᱢᱮᱱᱠᱷᱟᱱ ᱟᱫᱚᱜᱼᱟ᱾ ᱢᱮᱱᱠᱷᱟᱱ ᱱᱚᱣᱟ ᱫᱚᱵᱚᱱ ᱵᱟᱲᱟᱭᱟ ᱡᱮ ᱠᱷᱮᱨᱣᱟᱞ ᱥᱮ ᱦᱚᱲ ᱦᱚᱯᱚᱱ ᱠᱚᱣᱟᱜ ᱡᱟᱦᱟᱸ ᱞᱤᱯᱤ ᱫᱚ ᱵᱟᱝ ᱛᱟᱦᱮᱸ ᱠᱟᱱᱟ, ᱱᱚᱝᱠᱟᱱ ᱠᱟᱛᱷᱟ ᱫᱚ ᱵᱟᱝ᱾ ᱪᱮᱫᱟᱜ ᱥᱮ ᱟᱵᱚ ᱵᱚᱱ ᱧᱮᱞ ᱮᱫᱟ ᱡᱮ ᱟᱵᱚᱣᱟᱜ ᱥᱮᱨᱮᱧ ᱫᱩᱨᱟᱝ ᱠᱚᱨᱮ ᱠᱚᱦᱚᱸ ᱢᱮᱱᱟᱜᱼᱟ, ᱢᱩᱨᱢᱩ ᱴᱷᱟᱹᱠᱩᱨ ᱫᱚ ᱵᱟᱵᱟ ᱯᱩᱛᱷᱤ ᱵᱟᱵᱟ ᱠᱚ ᱯᱟᱲᱦᱟᱣᱟ, ᱵᱟᱫᱚᱞᱤ ᱠᱚᱭᱰᱟ ᱜᱟᱲ ᱛᱮ ᱞᱤᱠᱷᱚᱱ ᱪᱟᱞᱟᱜ ᱠᱟᱱ᱾ ᱱᱚᱣᱟ ᱫᱚ ᱢᱮᱱᱟᱜᱼᱟ, ᱟᱵᱚᱣᱟᱜ ᱯᱩᱛᱷᱤ ᱠᱚᱨᱮ ᱜᱮ ᱢᱮᱱᱟᱜᱼᱟ᱾ ᱢᱮᱱᱠᱷᱟᱱ ᱡᱚᱠᱷᱚᱱ ᱫᱚ ᱵᱤᱵᱷᱤᱱᱱᱚ ᱵᱟᱭᱨᱤ ᱥᱮ ᱟᱨᱡᱚ ᱥᱮ ᱢᱟᱫᱷᱚ ᱥᱤᱝ ᱟᱨᱚ ᱵᱤᱵᱷᱤᱱᱱᱚ ᱠᱚᱴᱷᱮᱱ ᱡᱚᱠᱷᱚᱱ ᱠᱚ ᱞᱟᱜᱟ ᱦᱚᱪᱚᱭᱮᱱ, ᱟᱫᱚ ᱡᱟᱦᱟᱸ ᱢᱟᱭᱜᱨᱮᱴᱮᱰ ᱯᱤᱨᱤᱭᱚᱰ ᱵᱚᱱ ᱢᱮᱛᱟᱜ ᱠᱟᱱᱟ, ᱵᱤᱵᱷᱤᱱᱱᱚ ᱜᱟᱲ ᱨᱮ ᱡᱚᱠᱷᱚᱱ ᱠᱚ ᱜᱤᱨᱟᱹᱵᱟᱥᱚᱜ ᱠᱟᱱᱟ, ᱩᱱ ᱡᱚᱠᱷᱚᱡ ᱫᱚ ᱦᱚᱲ ᱦᱚᱯᱚᱱ ᱫᱚ ᱱᱤᱡᱮᱨᱟᱜ ᱡᱤᱣᱤᱢ ᱥᱟᱢᱵᱲᱟᱣᱟ, ᱱᱤᱡᱮᱨᱟᱜ ᱫᱷᱚᱨᱚᱢ ᱮᱢ ᱥᱟᱢᱵᱲᱟᱣᱟ, ᱥᱚᱢᱟᱡᱮᱢ ᱥᱟᱢᱵᱲᱟᱣᱟ, ᱥᱮ ᱱᱤᱡᱮᱨᱟᱜ ᱟᱠᱷᱚᱨ ᱥᱮ ᱱᱚᱣᱟ ᱯᱟᱹᱨᱥᱤᱢ ᱥᱟᱢᱵᱲᱟᱣᱟ, ᱱᱚᱝᱠᱟ ᱢᱤᱫᱴᱟᱝ, ᱢᱟᱱᱮ, ᱡᱟᱦᱟᱸ ᱫᱚᱠᱚ ᱢᱮᱛᱟᱜ ᱠᱟᱱᱟ ᱥᱚᱝᱠᱚᱴ ᱢᱩᱦᱩᱨᱛᱚ, ᱱᱚᱝᱠᱟ ᱨᱮ ᱩᱱ ᱦᱤᱞᱳᱜ ᱧᱩᱨ ᱞᱮᱱᱟ᱾ ᱚᱱᱟ ᱠᱟᱨᱚᱱ ᱛᱮᱜᱮ ᱢᱮᱱᱠᱷᱟᱱ ᱩᱱ ᱫᱚ ᱞᱤᱯᱤ ᱥᱮ ᱱᱚᱣᱟ ᱯᱟᱹᱨᱥᱤ, ᱱᱚᱣᱟ ᱪᱮᱛᱟᱱ ᱡᱟᱦᱟᱸ ᱜᱩᱨᱩᱛᱛᱚ, ᱚᱱᱟ ᱫᱚ ᱠᱚᱢᱚᱜ ᱛᱮ ᱵᱟᱫᱽᱫᱷᱚ ᱛᱟᱦᱮᱸ ᱠᱟᱱᱟ᱾ ᱢᱮᱱᱠᱷᱟᱱ ᱪᱟᱨᱪᱟ ᱫᱚ ᱢᱮᱱᱠᱷᱟᱱ ᱟᱹᱰᱤ ᱥᱮᱫᱟᱭ ᱠᱷᱚᱱ ᱜᱮ ᱱᱚᱣᱟ ᱪᱟᱨᱪᱟ ᱫᱚ ᱛᱟᱦᱮᱸ ᱠᱟᱱᱟ᱾ ᱱᱚᱣᱟ ᱦᱩᱭᱩᱜ ᱠᱟᱱᱟ ᱢᱚᱴᱟᱢᱩᱴᱤ ᱱᱚᱣᱟ ᱵᱮᱠᱜᱨᱟᱣᱩᱱᱰ᱾ ᱦᱮᱸ, ᱟᱨ ᱛᱟᱭᱚᱢ ᱫᱟᱨᱟᱢ ᱫᱚ, ᱛᱟᱭᱚᱢ ᱫᱟᱨᱟᱢ ᱡᱮ ᱵᱤᱥᱮᱥ ᱠᱟᱭᱛᱮ ᱮᱴᱟᱜ ᱠᱚᱫᱚ ᱠᱚ ᱡᱚᱠᱷᱚᱱ ᱠᱚ ᱞᱟᱦᱟ ᱪᱟᱞᱟᱣ ᱮᱱᱟ, ᱦᱮᱸ, ᱟᱵᱚ ᱵᱚᱱ ᱧᱮᱞ ᱮᱫᱟ 21ᱥᱮ ᱯᱷᱮᱵᱽᱨᱩᱣᱟᱨᱤ ᱦᱩᱭᱱᱟ, ᱚᱸᱰᱮ ᱵᱟᱝᱞᱟᱫᱮᱥ ᱨᱮ ᱦᱩᱭᱱᱟ, ᱱᱚᱛᱮ ᱟᱥᱟᱢ ᱨᱮ ᱦᱩᱭᱱᱟ, ᱥᱤᱞᱪᱚᱨ ᱨᱮ ᱦᱩᱭᱱᱟ, ᱱᱚᱸᱰᱮ ᱢᱟᱱᱵᱷᱩᱢ ᱨᱮ ᱦᱩᱭᱱᱟ, ᱡᱟᱦᱟᱸ ᱯᱟᱠᱵᱤᱲᱨᱟ ᱠᱷᱚᱱ 1000 ᱠᱷᱚᱱ ᱦᱚᱸ ᱵᱟᱹᱲᱛᱤ ᱦᱚᱲ ᱵᱟᱝᱞᱟ ᱵᱷᱟᱥᱟ ᱨᱮᱭᱟᱜ ᱫᱟᱹᱵᱤ ᱟᱛᱮᱫ ᱠᱳᱞᱠᱟᱛᱟ ᱠᱚ ᱥᱮᱱ ᱮᱱᱟ, ᱮᱵᱚᱝ ᱡᱟᱦᱟᱸ ᱠᱟᱨᱚᱱ ᱛᱮ 1956 ᱥᱟᱞ ᱨᱮᱭᱟᱜ 1 ᱱᱚᱵᱷᱮᱢᱵᱚᱨ ᱢᱟᱱᱵᱷᱩᱢ ᱠᱷᱚᱱ ᱠᱮᱪᱟᱜ ᱠᱟᱛᱮᱫ ᱢᱤᱫᱴᱟᱝ ᱱᱟᱣᱟ ᱡᱮᱞᱟ ᱜᱮ ᱥᱤᱨᱡᱟᱹᱣ ᱮᱱᱟ, ᱯᱩᱨᱩᱞᱤᱭᱟ ᱡᱮᱞᱟ᱾ ᱢᱮᱱᱠᱷᱟᱱ ᱥᱟᱱᱛᱟᱲ ᱠᱚᱣᱟᱜ ᱡᱟᱦᱟᱸ ᱯᱟᱹᱨᱥᱤ ᱟᱸᱫᱳᱲ, ᱱᱚᱣᱟ ᱯᱟᱹᱨᱥᱤ ᱟᱸᱫᱳᱲ ᱡᱩᱫᱤ ᱠᱟᱹᱴᱤᱡ ᱵᱚᱱ ᱛᱩᱞᱟ ᱡᱚᱠᱷᱟᱭ, ᱱᱚᱣᱟ ᱨᱮᱭᱟᱜ ᱡᱟᱦᱟᱸ ᱱᱟᱜᱟᱢ, ᱱᱚᱣᱟ ᱨᱮᱭᱟᱜ ᱱᱟᱜᱟᱢ ᱫᱚ ᱟᱨᱚ ᱡᱮᱞᱮᱧ, ᱱᱚᱣᱟ ᱨᱮᱭᱟᱜ ᱱᱟᱜᱟᱢ ᱫᱚ ᱟᱨᱚ ᱯᱟᱥᱱᱟᱣ ᱟᱠᱟᱱᱟ ᱮᱵᱚᱝ ᱟᱹᱰᱤ, ᱢᱟᱱᱮ, ᱢᱟᱨᱮ ᱫᱤᱱ ᱠᱷᱚᱱ ᱜᱮ ᱱᱚᱣᱟ ᱨᱮᱭᱟᱜ ᱱᱟᱜᱟᱢ ᱫᱚ᱾ ᱪᱮᱫᱟᱜ ᱥᱮ ᱵᱚᱱ ᱧᱮᱞ ᱮᱫᱟ ᱡᱮ 1911 ᱥᱟᱞ ᱨᱮ ᱞᱚᱨᱰ ᱠᱟᱨᱡᱚᱱ, ᱵᱨᱤᱴᱤᱥ ᱠᱚ ᱡᱚᱠᱷᱚᱱ ᱵᱚᱝᱜᱚ ᱵᱷᱚᱝᱜᱚ ᱠᱚ ᱨᱚᱫ ᱮᱫᱟ, ᱡᱟᱦᱟᱸ 1905 ᱨᱮ ᱵᱷᱮᱜᱮᱫ ᱨᱮᱭᱟᱜ ᱠᱚ ᱪᱮᱥᱴᱟ ᱞᱮᱫᱟ, ᱵᱟᱝ ᱵᱷᱮᱜᱮᱫ ᱞᱮᱱᱟ ᱱᱚᱰᱮᱱᱟᱜ ᱥᱚᱫᱮᱥᱤ ᱵᱚᱭᱠᱚᱴ ᱛᱮ᱾ ᱢᱮᱱᱠᱷᱟᱱ ᱵᱤᱵᱷᱤᱱᱱᱚ ᱡᱟᱦᱟᱸ ᱢᱟᱱᱵᱷᱩᱢ ᱥᱟᱶᱛᱮ ᱵᱤᱵᱷᱤᱱᱱᱚ ᱵᱟᱝᱞᱟ ᱯᱨᱚᱫᱮᱥ ᱠᱚᱫᱚ ᱵᱤᱦᱟᱨ ᱨᱮᱠᱚ ᱤᱫᱤ ᱠᱮᱫᱟ᱾ ᱛᱚ ᱵᱟᱝᱜᱟᱞᱤ ᱠᱚᱫᱚ ᱩᱱ ᱠᱷᱚᱡ ᱜᱮ ᱫᱚᱠᱚ ᱮᱦᱚᱵ ᱟᱠᱟᱫᱟ, ᱟᱸᱫᱳᱲ ᱠᱚᱫᱚ ᱮᱦᱚᱵ ᱟᱠᱟᱫᱟ ᱠᱚ᱾ ᱢᱮᱱᱠᱷᱟᱱ ᱟᱨ ᱠᱟᱹᱴᱤᱡ ᱡᱩᱫᱤ ᱱᱟᱜᱟᱢ ᱵᱚᱱ ᱧᱮᱞ, ᱛᱚ ᱟᱵᱚ ᱵᱚᱱ ᱧᱮᱞᱟ ᱡᱮ ᱢᱟᱹᱡᱷᱤ ᱨᱟᱢᱫᱟᱥ ᱴᱩᱰᱩᱣᱟᱜ ᱠᱷᱮᱨᱣᱟᱞ ᱵᱚᱝᱥᱟᱜ ᱫᱷᱚᱨᱚᱢ ᱯᱩᱛᱷᱤ, ᱱᱚᱣᱟ ᱫᱚ ᱟᱱᱩᱢᱟᱱᱤᱠ ᱚᱞᱚᱜ ᱠᱟᱱᱟ 1897-98 ᱥᱟᱞ ᱨᱮ᱾ ᱯᱟᱣᱩᱞ ᱡᱩᱡᱷᱟᱨᱟᱜ ᱡᱩᱫᱤ ᱱᱟᱜᱟᱢ ᱵᱚᱱ ᱧᱮᱞ, ᱡᱤᱵᱚᱱᱤ ᱵᱚᱱ ᱧᱮᱞ, ᱚᱱᱟ ᱫᱚ 1892 ᱥᱮ 1954 ᱫᱷᱟᱹᱵᱤᱡ ᱛᱮ ᱚᱞᱚᱜ ᱠᱟᱱᱟ᱾ ᱦᱮᱸ, ᱥᱟᱹᱫᱷᱩ ᱨᱟᱢᱪᱟᱸᱫᱽ ᱢᱩᱨᱢᱩ, ᱩᱱᱤᱭᱟᱜ ᱥᱚᱢᱚᱭ ᱥᱤᱢᱟ ᱵᱚᱱ ᱧᱮᱞ ᱮᱫᱟ 1897 ᱠᱷᱚᱱ 1954 ᱥᱟᱞ ᱛᱮᱵᱚᱱ ᱧᱮᱞ ᱮᱫᱟ᱾ ᱛᱟᱦᱞᱮ ᱤᱧ ᱢᱮᱱ ᱞᱟᱹᱜᱤᱫᱚᱜ ᱠᱟᱱᱟ ᱡᱮ ᱮᱴᱟᱜ ᱪᱷᱟᱹᱛᱤᱠ ᱠᱚ ᱡᱚᱠᱷᱚᱱ ᱯᱟᱹᱨᱥᱤ ᱟᱸᱫᱳᱲ ᱠᱚ ᱮᱦᱚᱵ ᱮᱫᱟ, ᱥᱟᱱᱛᱟᱲ ᱠᱚᱫᱚ, ᱦᱚᱲ ᱦᱚᱯᱚᱱ ᱠᱚᱫᱚ ᱟᱠᱚᱣᱟᱜ ᱡᱟᱦᱟᱸ ᱯᱟᱹᱨᱥᱤ, ᱱᱚᱣᱟ ᱪᱮᱛᱟᱱ ᱫᱟᱭᱟ ᱫᱩᱞᱟᱹᱲ ᱡᱮ ᱱᱚᱣᱟ ᱨᱩᱠᱷᱤᱭᱟᱹ ᱦᱩᱭᱩᱜ ᱛᱟᱵᱚᱱᱟ, ᱟᱹᱨᱩ ᱯᱷᱮᱨᱟᱣ ᱦᱩᱭᱩᱜ ᱛᱟᱵᱚᱱᱟ, ᱱᱚᱝᱠᱟᱱᱟᱜ ᱡᱟᱦᱟᱸ ᱩᱯᱚᱞᱚᱵᱽᱫᱷᱤ, ᱱᱚᱣᱟ ᱫᱚ ᱵᱟᱝᱜᱟᱞᱤ ᱥᱚᱢᱟᱡᱽ ᱠᱷᱚᱡ ᱫᱚ ᱟᱹᱰᱤ ᱞᱟᱦᱟ ᱠᱷᱚᱱ ᱜᱮ ᱢᱮᱱᱠᱷᱟᱱ ᱮᱦᱚᱵ ᱞᱮᱱᱟ᱾ ᱱᱚᱣᱟ ᱦᱩᱭᱩᱜ ᱠᱟᱱᱟ ᱢᱚᱴᱟᱢᱩᱴᱤ ᱵᱮᱠᱜᱨᱟᱣᱩᱱᱰ᱾ ᱦᱮᱸ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱢᱠᱮ, ᱟᱹᱰᱤ ᱫᱟᱢᱟᱱ ᱠᱟᱛᱷᱟ ᱠᱚᱢ ᱥᱟᱵ ᱨᱟᱠᱟᱵ ᱠᱮᱫᱟ᱾ ᱛᱚ ᱦᱚᱸᱜᱼᱚᱭ ᱡᱮ ᱡᱟᱦᱟᱸ ᱵᱮᱠᱜᱨᱟᱣᱩᱱᱰ ᱱᱚᱝᱠᱟ ᱞᱮᱠᱟ ᱧᱮᱞᱚᱜ ᱠᱟᱱᱟ, ᱛᱚ ᱱᱚᱣᱟ ᱥᱚᱢᱚᱭ ᱜᱮ ᱟᱵᱟᱨ ᱧᱮᱞᱚᱜ ᱠᱟᱱᱟ ᱡᱮ ᱵᱷᱟᱨᱚᱛ ᱫᱤᱥᱚᱢ ᱨᱮ ᱢᱤᱥᱚᱱᱟᱨᱤ ᱠᱚᱠᱚ ᱦᱮᱡ ᱟᱠᱟᱱᱟ, ᱥᱟᱱᱛᱟᱲ ᱠᱚ ᱛᱟᱞᱟᱨᱮ ᱥᱤᱠᱷᱱᱟᱹᱛ ᱠᱚ ᱯᱟᱥᱱᱟᱣ ᱟᱹᱜᱩᱭᱮᱫᱟ᱾ ᱟᱨ ᱚᱱᱟ ᱥᱟᱶ ᱥᱟᱶᱛᱮ ᱵᱷᱟᱨᱚᱛ ᱨᱮ ᱤᱝᱨᱮᱡᱟᱜ ᱨᱟᱡᱽ ᱪᱟᱞᱟᱜ ᱠᱟᱱᱟ᱾ ᱛᱚ ᱱᱩᱠᱩ ᱤᱝᱨᱮᱡᱽ ᱦᱚᱸ ᱵᱤᱨᱩᱫᱽ ᱨᱮᱦᱚᱸ ᱵᱷᱟᱨᱚᱛ ᱫᱤᱥᱚᱢ ᱨᱮᱱ ᱦᱚᱲ ᱠᱚᱠᱚ ᱞᱟᱹᱲᱦᱟᱹᱭᱮᱫᱟ ᱦᱟᱱᱛᱮ ᱱᱟᱛᱮ᱾ ᱛᱚ ᱱᱚᱝᱠᱟᱱ ᱚᱠᱛᱚ ᱨᱮ ᱟᱵᱚᱣᱟᱜ ᱯᱟᱹᱨᱥᱤ ᱟᱸᱫᱳᱲ, ᱱᱚᱜᱼᱚᱭ ᱡᱮ ᱵᱷᱟᱨᱚᱛ ᱯᱷᱩᱨᱜᱟᱹᱞ ᱫᱮᱞᱟᱫᱮᱞᱤ ᱚᱠᱛᱚ, ᱥᱮ ᱱᱩᱠᱩ ᱡᱟᱦᱟᱸᱭ ᱠᱚ ᱮᱦᱚᱵ ᱠᱮᱫᱟ ᱡᱮ ᱟᱵᱚᱣᱟᱜ ᱪᱤᱨᱜᱟᱹᱞᱚᱜ ᱯᱮ, ᱥᱟᱹᱫᱷᱩ ᱨᱟᱢᱪᱟᱸᱫᱽ ᱢᱩᱨᱢᱩ ᱦᱩᱭᱩᱜ ᱥᱮ ᱮᱴᱟᱜ ᱮᱴᱟᱜ ᱚᱱᱚᱞᱤᱭᱟᱹ ᱠᱚᱠᱚ ᱦᱩᱭᱩᱜ, ᱡᱮ ᱮᱵᱷᱮᱱᱚᱜ ᱟᱵᱚᱱ, ᱪᱤᱨᱜᱟᱹᱞᱚᱜ ᱟᱵᱚᱱ᱾ ᱛᱚ ᱱᱚᱝᱠᱟ ᱞᱮᱠᱟ ᱠᱟᱛᱮ ᱱᱚᱣᱟ ᱯᱟᱹᱨᱥᱤ ᱨᱮᱱᱟᱜ ᱡᱟᱦᱟᱸ ᱟᱸᱫᱳᱲ ᱚᱠᱟ ᱞᱮᱠᱟ ᱠᱟᱛᱮ ᱟᱨᱟᱣ ᱮᱱᱟ, ᱚᱱᱟ ᱵᱟᱵᱚᱛ ᱢᱤᱫ ᱵᱟᱨ᱾ ᱦᱮᱸ, ᱟᱪᱪᱷᱟ᱾ ᱟᱫᱚ ᱯᱟᱹᱨᱥᱤ ᱟᱸᱫᱳᱲ ᱫᱚ ᱵᱷᱟᱨᱚᱛ ᱫᱤᱥᱚᱢ ᱡᱚᱠᱷᱚᱱ ᱯᱷᱩᱨᱜᱟᱹᱞ ᱮᱱᱟ, ᱚᱱᱟ ᱯᱷᱩᱨᱜᱟᱹᱞ ᱫᱤᱥᱚᱢ ᱛᱟᱭᱱᱚᱢ ᱫᱚᱵᱚᱱ ᱧᱮᱞ ᱮᱫᱟ ᱡᱮ ᱟᱵᱚ ᱡᱩᱫᱤ ᱱᱚᱰᱮ ᱢᱤᱢᱤᱫᱴᱟᱝ ᱢᱟᱱᱮ ᱮᱡᱽ ᱵᱚᱱ ᱛᱩᱞᱟ ᱡᱚᱠᱷᱟᱭ, ᱯᱨᱚᱫᱷᱟᱱ ᱢᱚᱱᱛᱨᱤ ᱠᱚᱣᱟᱜ ᱢᱤᱫᱴᱟᱝ ᱥᱚᱢᱚᱭ ᱥᱤᱢᱟ ᱵᱚᱱ ᱧᱮᱞ, ᱛᱟᱦᱚᱞᱮ ᱵᱚᱱ ᱧᱮᱞᱟ ᱡᱮ ᱱᱚᱰᱮ ᱫᱚ ᱢᱟᱱᱮ ᱥᱟᱱᱛᱟᱲᱤ ᱯᱟᱹᱨᱥᱤ ᱫᱚ ᱟᱹᱰᱤ ᱢᱟᱨᱮ ᱯᱟᱹᱨᱥᱤ, ᱱᱚᱣᱟ ᱠᱷᱚᱡ ᱫᱷᱟᱨ ᱠᱚ ᱦᱟᱛᱟᱣ ᱟᱠᱟᱫᱟ ᱟᱨᱡᱚ ᱵᱷᱟᱥᱟᱵᱷᱟᱥᱤ ᱠᱚ᱾ ᱮᱢᱚᱱ ᱪᱮᱫ ᱨᱚᱵᱤᱱᱫᱨᱚ ᱥᱟᱦᱤᱛᱛᱚ ᱦᱚᱸ ᱱᱚᱰᱮ ᱨᱤᱱᱤ ᱢᱮᱱᱟᱭᱟ᱾ ᱱᱚᱣᱟ ᱫᱚ ᱵᱤᱵᱷᱤᱱᱱᱚ ᱜᱚᱵᱮᱥᱚᱠ ᱥᱩᱦᱨᱤᱛ ᱠᱩᱢᱟᱨ ᱵᱷᱳᱣᱢᱤᱠ, ᱵᱷᱟᱥᱟᱪᱟᱨᱡᱚ ᱥᱩᱱᱤᱛᱤ ᱠᱩᱢᱟᱨ, ᱱᱩᱠᱩ ᱯᱚᱨᱡᱚᱱᱛᱚ ᱠᱚ ᱞᱟᱹᱭ ᱟᱵᱚᱱ ᱠᱟᱱᱟ᱾ ᱦᱮᱸ, ᱟᱪᱪᱷᱟ, ᱮᱢᱚᱱ ᱢᱟᱱᱮ ᱢᱚᱱᱥᱟ ᱢᱚᱝᱜᱚᱞ ᱠᱟᱵᱽᱵᱚ, ᱪᱚᱱᱰᱤ ᱢᱚᱝᱜᱚᱞ ᱠᱟᱵᱽᱵᱚ, ᱠᱷᱩᱱᱴᱤ, ᱟᱨᱚ ᱵᱤᱵᱷᱤᱱᱱᱚ ᱨᱚᱠᱚᱢ ᱠᱟᱛᱷᱟ ᱠᱚ ᱢᱮᱱᱟᱜᱼᱟ᱾ ᱚᱱᱟ ᱫᱚ ᱯᱚᱨᱤᱢᱚᱞ ᱵᱟᱹᱵᱩ ᱦᱚᱸ ᱟᱭᱟᱜ ᱯᱩᱛᱷᱤ ᱠᱚᱨᱮ ᱮ ᱥᱟᱵ ᱨᱟᱠᱟᱵ ᱟᱠᱟᱫᱟ᱾ ᱟᱫᱚ ᱢᱮᱱᱠᱷᱟᱱ ᱥᱚᱨᱵᱚᱡᱚᱱ ᱜᱨᱟᱡᱽᱡᱚ ᱞᱤᱯᱤ ᱵᱟᱝ ᱛᱟᱦᱮᱸ ᱞᱮᱱᱛᱮ ᱢᱤᱫᱴᱟᱝ ᱥᱟᱢᱚᱧᱡᱚᱥᱥᱚ ᱨᱮᱭᱟᱜ ᱚᱵᱷᱟᱵ ᱫᱚ ᱢᱮᱱᱠᱷᱟᱱ ᱛᱟᱦᱮᱸ ᱠᱟᱱᱟ᱾ ᱟᱫᱚ ᱚᱱᱟ ᱠᱟᱨᱚᱱ ᱛᱮ ᱯᱷᱩᱨᱜᱟᱹᱞ ᱫᱤᱥᱚᱢ ᱨᱮᱦᱚᱸ ᱡᱮ ᱚᱠᱟᱴᱟᱜ ᱵᱚᱱ ᱦᱟᱛᱟᱣᱟ, ᱠᱟᱨᱚᱱ ᱟᱥᱟᱢ ᱨᱮᱫᱚ ᱚᱥᱢᱤᱭᱟ ᱛᱮᱠᱚ ᱚᱞ ᱮᱫᱟ, ᱩᱲᱤᱥᱥᱟ ᱨᱮᱫᱚ ᱩᱲᱤᱭᱟ ᱛᱮᱠᱚ ᱚᱞ ᱮᱫᱟ, ᱟᱵᱚ ᱵᱮᱝᱜᱚᱞ ᱨᱮᱫᱚ ᱵᱟᱝᱞᱟ ᱛᱮᱠᱚ ᱚᱞ ᱮᱫᱟ, ᱟᱪᱪᱷᱟ, ᱦᱤᱱᱫᱤ ᱵᱚᱞᱚᱭ ᱨᱮᱫᱚ ᱫᱮᱵᱽᱱᱟᱜᱚᱨᱤ ᱛᱮᱠᱚ ᱚᱞ ᱮᱫᱟ᱾ ᱢᱮᱱᱠᱷᱟᱱ ᱡᱮ ᱥᱚᱨᱵᱚᱡᱚᱱ ᱜᱨᱟᱡᱽᱡᱚ ᱞᱤᱯᱤ ᱫᱚ ᱪᱮᱫ ᱦᱩᱭᱩᱜᱼᱟ? ᱦᱚᱭᱫᱟᱨ ᱚᱞᱪᱤᱠᱤ or Roman or Devanagari or Bengali, ᱱᱚᱝᱠᱟᱱᱟᱜ ᱵᱤᱵᱷᱤᱱᱱᱚ ᱠᱚᱥᱪᱟᱱ ᱠᱚ ᱛᱟᱦᱮᱸ ᱠᱟᱱᱟ᱾ ᱟᱫᱚ ᱯᱷᱩᱨᱜᱟᱹᱞ ᱫᱤᱥᱚᱢ ᱨᱮ ᱡᱚᱠᱷᱚᱱ ᱵᱚᱱ ᱧᱮᱞ ᱮᱫᱟ ᱡᱮ ᱟᱵᱚ ᱫᱤᱥᱚᱢ ᱨᱮ ᱠᱚᱝᱜᱨᱮᱥ ᱠᱚᱣᱟᱜ ᱨᱟᱡᱽ ᱛᱟᱦᱮᱸ ᱠᱟᱱᱟ, ᱩᱱᱫᱚ ᱢᱟᱱᱚᱛᱟᱱ ᱢᱚᱱᱛᱨᱤ ᱚᱢᱤᱭᱚ ᱠᱤᱥᱠᱩ, ᱩᱱᱤ ᱦᱚᱸ ᱢᱮᱱᱠᱷᱟᱱ ᱱᱚᱣᱟ ᱡᱟᱦᱟᱸ ᱮᱯᱮᱨᱦᱮᱸᱰᱮᱡ, ᱚᱱᱟ ᱫᱚ ᱩᱱᱫᱚ ᱢᱟᱱᱮ ᱵᱟᱭ ᱤᱭᱟᱹ ᱫᱟᱲᱮ ᱠᱟᱫᱟ, ᱥᱚᱢᱟᱫᱷᱟᱱ ᱫᱟᱲᱮ ᱠᱟᱫᱟᱭ᱾ ᱠᱟᱨᱚᱱ ᱩᱱᱤ ᱦᱚᱸ ᱨᱳᱢᱟᱱ ᱞᱤᱯᱤ ᱯᱟᱦᱴᱟ ᱜᱮᱭ ᱛᱟᱦᱮᱸ ᱠᱟᱱᱟ᱾ ᱛᱟᱭᱚᱢ ᱫᱟᱨᱟᱢ ᱵᱚᱱ ᱧᱮᱞ ᱮᱫᱟ ᱚᱡᱚᱭ ᱢᱩᱠᱷᱳᱯᱟᱫᱽᱫᱷᱟᱭ, ᱩᱱᱤᱭᱟᱜ ᱥᱚᱵᱷᱟᱯᱚᱛᱤᱛᱛᱚ ᱨᱮ ᱢᱤᱫᱴᱟᱝ ᱡᱩᱠᱛᱚ ᱯᱷᱨᱚᱱᱴ ᱥᱚᱨᱠᱟᱨ ᱱᱚᱰᱮ ᱡᱚᱠᱷᱚᱱ ᱜᱟᱲᱟᱣ ᱮᱱᱟ, ᱦᱮᱸ, 1967 ᱥᱟᱞ ᱨᱮ, ᱩᱱ ᱦᱚᱸᱵᱚᱱ ᱧᱮᱞ ᱮᱫᱟ ᱢᱤᱫᱴᱟᱝ ᱜᱚᱱᱚ ᱡᱟᱜᱚᱨᱚᱱ ᱡᱟᱦᱟᱸ ᱵᱚᱱ ᱢᱮᱛᱟᱜ ᱠᱟᱱᱟ, ᱱᱚᱣᱟ ᱵᱤᱵᱷᱤᱱᱱᱚ ᱥᱟᱱᱛᱟᱲᱤ ᱯᱟᱹᱨᱥᱤ ᱤᱫᱤ ᱠᱟᱛᱮ ᱫᱚ ᱦᱮᱡ ᱞᱮᱱᱟ᱾ ᱩᱱ ᱨᱮᱱ ᱡᱟᱦᱟᱸ ᱵᱤᱨ ᱰᱤᱯᱟᱨᱴᱢᱮᱱᱴ, ᱯᱷᱚᱨᱮᱥᱴ ᱰᱤᱯᱟᱨᱴᱢᱮᱱᱴ, ᱵᱚᱱᱚ ᱢᱚᱱᱛᱨᱤ, ᱵᱟᱸᱠᱩᱲᱟ ᱡᱮᱞᱟ ᱨᱮᱱ ᱟᱹᱫᱤᱵᱟᱹᱥᱤ ᱢᱚᱦᱟᱥᱚᱵᱷᱟ ᱨᱮᱱ ᱦᱚᱸ ᱥᱚᱵᱷᱟᱯᱚᱛᱤ ᱛᱟᱦᱮᱸ ᱠᱟᱱᱟ ᱵᱷᱚᱵᱚᱛᱳᱥ ᱥᱚᱨᱮᱱ᱾ ᱛᱚ ᱱᱚᱝᱠᱟᱱᱟᱜ ᱡᱟᱦᱟᱸ ᱥᱚᱢᱚᱥᱥᱟ, ᱮᱴᱠᱮᱴᱚᱬᱮ, ᱱᱚᱣᱟ ᱨᱮᱭᱟᱜ ᱥᱚᱢᱟᱫᱷᱟᱱ ᱫᱚ ᱮᱱᱦᱤᱞᱳᱜ ᱦᱚᱸ ᱵᱟᱝ ᱦᱩᱭ ᱞᱮᱱᱟ᱾ ᱱᱚᱝᱠᱟᱱᱟᱜ ᱵᱤᱵᱷᱤᱱᱱᱚ ᱢᱟᱱᱮ ᱚᱵᱥᱴᱮᱠᱮᱞ, ᱵᱟᱫᱷᱟ ᱵᱤᱜᱷᱱᱚ ᱫᱚ ᱛᱟᱦᱮᱸ ᱠᱟᱱᱟ᱾ ᱢᱮᱱᱠᱷᱟᱱ ᱱᱚᱣᱟ ᱫᱚ ᱥᱤᱠᱟᱨ ᱞᱟᱜᱟᱣ ᱟᱵᱚᱱ ᱜᱮᱭᱟ ᱡᱮ ᱟᱵᱚ ᱯᱚᱪᱷᱤᱢ ᱵᱟᱝᱞᱟ ᱨᱮ 1977 ᱨᱮ ᱡᱚᱠᱷᱚᱱ ᱵᱟᱢᱯᱷᱨᱚᱱᱴ ᱥᱚᱨᱠᱟᱨ ᱠᱚ ᱦᱮᱡ ᱮᱱᱟ, ᱩᱱᱫᱚ ᱡᱳᱛᱤ ᱵᱚᱥᱩ ᱡᱟᱦᱟᱸ ᱢᱩᱠᱠᱷᱚᱢᱚᱱᱛᱨᱤ ᱛᱟᱦᱮᱸ ᱞᱮᱱᱟ, ᱩᱱᱤᱭᱟᱜ ᱢᱩᱠᱠᱷᱚᱢᱚᱱᱛᱨᱤ ᱨᱮ, ᱛᱚ ᱚᱱᱟ ᱚᱠᱛᱚ ᱨᱮ ᱢᱤᱫᱴᱟᱝ ᱱᱤᱛᱤ ᱦᱟᱛᱟᱣ ᱞᱮᱱᱟ ᱡᱮ ᱢᱟᱛᱨᱤᱵᱷᱟᱥᱟ ᱢᱟᱫᱽᱫᱷᱚᱢ ᱛᱮᱜᱮ ᱯᱨᱟᱛᱷᱚᱢᱤᱠ ᱞᱮᱵᱮᱞ ᱨᱮᱭᱟᱜ ᱥᱤᱠᱷᱱᱟᱹᱛ ᱫᱚ ᱢᱮᱱᱠᱷᱟᱱ ᱦᱩᱭᱩᱜᱼᱟ᱾ ᱢᱤᱫᱴᱟᱝ ᱥᱚᱨᱠᱟᱨᱤ ᱱᱤᱛᱤ ᱦᱤᱥᱟᱹᱵ ᱛᱮ ᱜᱷᱳᱥᱤᱛᱚᱭᱮᱱᱟ᱾ ᱟᱫᱚ ᱚᱱᱠᱷᱟᱱ ᱩᱱ ᱠᱷᱚᱱ ᱜᱮ 1979 ᱥᱟᱞ ᱨᱮᱭᱟᱜ 5 ᱡᱩᱞᱟᱭ ᱛᱟᱹᱨᱤᱠᱷ ᱵᱚᱱ ᱧᱮᱞ ᱮᱫᱟ, ᱯᱚᱥᱪᱤᱢ ᱵᱟᱝᱞᱟ ᱨᱮᱱ ᱩᱱ ᱚᱠᱛᱚ ᱨᱮᱱ ᱩᱱᱤ ᱥᱚᱨᱠᱟᱨ ᱜᱮ ᱢᱤᱫᱴᱟᱝ ᱜᱷᱳᱥᱚᱱᱟ ᱛᱮᱭ ᱡᱟᱹᱨᱤ ᱠᱮᱫᱟ ᱡᱮ ᱚᱞᱪᱤᱠᱤ ᱞᱤᱯᱤ ᱦᱚᱵᱮ ᱥᱟᱶᱛᱟᱞᱤ ᱵᱷᱟᱥᱟ ᱥᱤᱠᱠᱷᱟᱨ ᱮᱠᱢᱟᱛᱨᱚ ᱞᱤᱯᱤ᱾ ᱱᱚᱝᱠᱟᱱᱟᱜ ᱢᱤᱫᱴᱟᱝ ᱥᱚᱨᱠᱟᱨᱤ ᱜᱷᱳᱥᱚᱱᱟ ᱡᱚᱠᱷᱚᱱ ᱦᱩᱭᱮᱱᱟ, ᱩᱱ ᱫᱚ ᱡᱮ ᱯᱚᱪᱷᱤᱢ ᱵᱟᱝᱞᱟ ᱨᱮ ᱡᱮ ᱦᱚᱨᱮ ᱩᱫᱩᱜ ᱠᱮᱫᱟ, ᱡᱮ ᱟᱥᱟᱢ ᱨᱮ, ᱩᱲᱤᱥᱥᱟ ᱨᱮ, ᱵᱤᱦᱟᱨ ᱨᱮ, ᱡᱮ ᱯᱚᱪᱷᱤᱢ ᱵᱟᱝᱞᱟ ᱫᱚ ᱦᱚᱨᱮ ᱩᱫᱩᱜ ᱠᱮᱫᱟ ᱡᱮ ᱥᱚᱨᱠᱟᱨᱤ ᱱᱤᱛᱤ ᱚᱞᱪᱤᱠᱤ ᱢᱟᱫᱽᱫᱷᱚᱢ ᱛᱮᱜᱮ ᱦᱩᱭᱩᱜᱼᱟ, ᱱᱚᱣᱟ ᱨᱮᱭᱟᱜ ᱡᱟᱦᱟᱸ ᱥᱯᱨᱮᱰ ᱵᱚᱱ ᱢᱮᱛᱟᱜ ᱠᱟᱱᱟ, ᱵᱤᱥᱛᱟᱨ ᱵᱚᱱ ᱢᱮᱛᱟᱜ ᱠᱟᱱᱟ᱾ ᱟᱫᱚ ᱮᱱᱠᱷᱟᱱ ᱡᱮ ᱱᱚᱣᱟ ᱛᱟᱭᱱᱚᱢ ᱜᱮ ᱱᱚᱜᱼᱚᱭ ᱡᱮ ᱥᱚᱨᱠᱟᱨᱤ ᱜᱷᱳᱥᱚᱱᱟ, ᱚᱱᱟ ᱛᱟᱭᱱᱚᱢ ᱜᱮ ᱡᱟᱦᱟᱸ ᱥᱟᱱᱛᱟᱲᱤ ᱯᱟᱹᱨᱥᱤ ᱨᱮᱭᱟᱜ ᱡᱟᱦᱟᱸ ᱢᱩᱵᱷᱢᱮᱱᱴ ᱵᱚᱱ ᱢᱮᱛᱟᱜ ᱠᱟᱱᱟ, ᱡᱟᱦᱟᱸ ᱟᱸᱫᱳᱲ ᱵᱚᱱ ᱢᱮᱛᱟᱜ ᱠᱟᱱᱟ, ᱟᱫᱚ ᱢᱤᱢᱤᱫᱴᱟᱝ ᱢᱟᱭᱤᱞ ᱯᱷᱚᱞᱚᱠ ᱡᱟᱦᱟᱸ ᱵᱚᱱ ᱢᱮᱛᱟᱜ ᱠᱟᱱᱟ, ᱢᱤᱢᱤᱫᱴᱟᱝ ᱢᱟᱭᱤᱞ ᱥᱴᱳᱱ, ᱩᱱᱫᱚ ᱟᱫᱚ ᱢᱤᱢᱤᱫᱴᱟᱝ ᱵᱮᱨᱮᱫ ᱤᱫᱤ ᱮᱦᱚᱵ ᱮᱱᱟ᱾ ᱟᱫᱚ ᱱᱚᱣᱟ ᱯᱟᱹᱦᱤᱞ ᱛᱮ ᱥᱟᱱᱟᱢ ᱠᱷᱚᱱ ᱜᱮ ᱜᱩᱱ ᱢᱟᱱᱟᱣ ᱡᱚᱦᱟᱨ ᱫᱚ ᱤᱧ ᱫᱩᱧ ᱵᱟᱰᱟᱭ ᱦᱚᱪᱚᱭᱮ ᱠᱟᱱᱟ ᱟᱵᱚᱨᱮᱱ ᱚᱞ ᱜᱩᱨᱩ ᱜᱮ ᱯᱚᱱᱰᱤᱛ ᱨᱚᱜᱷᱩᱱᱟᱛᱷ ᱢᱩᱨᱢᱩ, ᱠᱟᱨᱚᱱ 1967 ᱥᱟᱞ ᱨᱮ ᱡᱟᱦᱟᱸ ᱟᱫᱚᱭ ᱵᱮᱨᱮᱫ ᱠᱮᱫ ᱮᱥᱮᱠᱟ, Adivasi Socio Educational and Cultural Association, ᱟᱫᱚ ᱚᱱᱟ ᱨᱮᱭᱟᱜ ᱜᱩᱱ ᱢᱟᱱᱟᱣ ᱫᱚ ᱟᱹᱰᱤ ᱟᱹᱰᱤ ᱡᱩᱫᱟᱹ ᱜᱮᱭᱟ᱾ ᱟᱪᱪᱷᱟ, ᱩᱱ ᱚᱠᱛᱚ ᱨᱮᱜᱮ ᱵᱚᱱ ᱧᱮᱞ ᱮᱫᱟ ᱟᱨ ᱢᱤᱫᱴᱟᱝ ᱥᱚᱨᱠᱟᱨᱤ ᱱᱤᱛᱤ ᱫᱚ ᱪᱮᱫ ᱞᱮᱠᱟ, ᱡᱮ 1979 ᱥᱟᱞ ᱨᱮᱭᱟᱜ 17 ᱱᱚᱵᱷᱮᱢᱵᱚᱨ ᱯᱚᱪᱷᱤᱢ ᱵᱟᱝᱞᱟ ᱨᱮᱭᱟᱜ ᱡᱟᱦᱟᱸ ᱫᱚ ᱯᱩᱨᱩᱞᱤᱭᱟᱹ ᱡᱮᱞᱟ ᱨᱮ ᱦᱩᱲᱟ ᱵᱞᱚᱠ ᱢᱮᱱᱟᱜᱼᱟ, ᱠᱮᱸᱫᱽᱵᱚᱱᱟ, ᱚᱸᱰᱮ ᱨᱟᱜᱷᱩ ᱢᱩᱨᱢᱩ ᱫᱚ ᱮᱱᱠᱷᱟᱱ ᱠᱚ ᱱᱮᱣᱛᱟ ᱠᱮᱫᱮᱭᱟ᱾ ᱦᱮᱸ, ᱨᱟᱜᱷᱩ ᱢᱩᱨᱢᱩ ᱫᱚ ᱟᱡ ᱚᱲᱟᱜ ᱦᱚᱲ ᱥᱟᱶᱛᱮ ᱥᱟᱱᱟᱢ ᱠᱚ ᱥᱟᱶᱛᱮ ᱦᱮᱡ ᱮᱱᱟ᱾ ᱟᱫᱚ ᱩᱱᱤ ᱫᱚ ᱛᱟᱢᱟ ᱯᱷᱚᱞᱚ ᱠᱟᱛᱮᱫ ᱚᱸᱰᱮ ᱠᱚ ᱥᱟᱨᱦᱟᱣ ᱠᱮᱫᱮᱭᱟ᱾ ᱢᱤᱫᱴᱟᱝ ᱡᱮ ᱨᱟᱥᱴᱨᱤᱭᱚ ᱥᱚᱢᱵᱚᱨᱫᱷᱚᱱᱟ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱯᱚᱪᱷᱤᱢ ᱵᱟᱝᱞᱟ ᱨᱮᱜᱮ ᱯᱟᱹᱦᱤᱞ ᱫᱚ ᱢᱮᱱᱠᱷᱟᱱᱮ ᱧᱟᱢ ᱠᱮᱫᱟ᱾ ᱩᱱ ᱫᱚ ᱛᱚᱛᱛᱷᱚ ᱥᱚᱝᱥᱠᱨᱤᱛᱤ ᱢᱚᱱᱛᱨᱤ ᱫᱚ ᱛᱟᱦᱮᱸ ᱠᱟᱱᱟ ᱵᱩᱫᱽᱫᱷᱚᱫᱮᱵ ᱵᱷᱚᱴᱴᱟᱪᱟᱨᱡᱚ᱾ ᱟᱪᱪᱷᱟ, ᱥᱮᱴᱮᱨ ᱠᱚ ᱛᱟᱦᱮᱸ ᱠᱟᱱᱟ ᱟᱹᱫᱤᱵᱟᱹᱥᱤ ᱠᱚᱞᱭᱟᱱ ᱵᱤᱵᱷᱟᱜᱽ ᱠᱷᱚᱱ ᱢᱟᱱᱚᱛᱟᱱ ᱰᱟᱠᱛᱟᱨ ᱥᱚᱢᱵᱷᱩᱱᱟᱛᱷ ᱢᱟᱱᱰᱤ, ᱵᱤᱫᱷᱟᱭᱚᱠ ᱩᱯᱮᱱ ᱠᱤᱥᱠᱩ, ᱱᱚᱝᱠᱟᱱ ᱟᱹᱰᱤ ᱟᱹᱰᱤ ᱜᱚᱢᱠᱮ ᱮᱱ ᱦᱤᱞᱳᱜ ᱫᱚ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱚᱱᱮ ᱡᱮ ᱢᱤᱫᱴᱟᱝ ᱟᱨ ᱢᱤᱫᱴᱟᱝ ᱱᱚᱣᱟ ᱢᱟᱭᱤᱞ ᱯᱷᱚᱞᱚᱠ ᱮᱱ ᱦᱤᱞᱳᱜ ᱫᱚ ᱵᱮᱨᱮᱫ ᱮᱱᱟ᱾ ᱟᱨ 1980 ᱠᱷᱚᱱ 90 ᱫᱚᱥᱚᱠ ᱠᱟᱹᱴᱤᱡ ᱡᱩᱫᱤ ᱵᱚᱱ ᱛᱩᱞᱟ ᱡᱚᱠᱷᱟᱭ, ᱧᱮᱞ ᱮᱫᱟ ᱵᱚᱱ ᱡᱮ ᱡᱟᱦᱟᱸ ᱫᱚ SCERT ᱵᱚᱱ ᱢᱮᱛᱟᱜ ᱠᱟᱱᱟ, ᱡᱟᱦᱟᱸᱭ ᱠᱚᱫᱚ ᱜᱚᱵᱮᱥᱚᱱᱟ ᱯᱚᱨᱥᱚᱫ ᱠᱟᱱ ᱛᱟᱵᱚᱱᱟ ᱱᱚᱰᱮᱱᱟᱜ, ᱟᱫᱚ ᱩᱱᱠᱩ ᱫᱚ ᱢᱟᱱᱮ ᱥᱟᱱᱛᱟᱲᱤ ᱯᱟᱹᱨᱥᱤ ᱪᱮᱛᱟᱱ ᱡᱟᱦᱟᱸᱭ ᱠᱚ ᱪᱟᱨᱪᱟᱭᱮᱫᱟ, ᱡᱟᱦᱟᱸᱭ ᱢᱟᱪᱮᱛ ᱠᱚ, ᱩᱱᱠᱩᱣᱟᱜ ᱵᱤᱥᱮᱥ ᱠᱟᱭᱛᱮ ᱚᱞᱪᱤᱠᱤ ᱞᱤᱯᱤ ᱪᱮᱛᱟᱱ ᱢᱤᱫᱴᱟᱝ ᱴᱨᱮᱱᱤᱝ ᱥᱮ ᱯᱨᱚᱥᱤᱠᱠᱷᱚᱱᱮ ᱮᱦᱚᱵ ᱞᱮᱫᱟ᱾ ᱟᱨ ᱚᱱᱟ ᱢᱤᱫ ᱥᱟᱶ ᱛᱮᱜᱮ ᱡᱮ ᱚᱞᱪᱤᱠᱤ ᱟᱠᱷᱚᱨ ᱛᱮ ᱟᱭᱢᱟ ᱞᱮᱠᱟᱱᱟᱜ ᱯᱩᱛᱷᱤ ᱯᱚᱛᱚᱵ ᱚᱞ ᱢᱮᱱᱠᱷᱟᱱ ᱩᱱ ᱠᱷᱚᱱ ᱜᱮ ᱮᱦᱚᱵ ᱮᱱᱟ᱾ ᱟᱨ ᱛᱟᱭᱚᱢ ᱛᱮᱵᱚᱱ ᱧᱮᱞ ᱮᱫᱟ ᱡᱮ 1996-97 ᱥᱟᱞ ᱨᱮ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ, ᱡᱟᱦᱟᱸᱭ ᱫᱚ ᱥᱠᱩᱞ ᱠᱚᱭ ᱠᱚᱱᱴᱨᱳᱞ ᱮᱫᱟ, ᱦᱮᱸ, ᱱᱚᱰᱮ ᱟᱫᱚ ᱥᱟᱱᱛᱟᱲᱤ ᱫᱚ ᱥᱟᱱᱛᱟᱲᱤ ᱵᱩᱫᱽᱫᱷᱤᱡᱤᱵᱤ ᱢᱮᱱᱛᱮ ᱡᱟᱦᱟᱸᱭ ᱠᱚᱵᱚᱱ ᱢᱮᱛᱟ ᱠᱚ ᱠᱟᱱᱟ, ᱩᱱᱠᱩ ᱠᱚ ᱥᱮᱞᱮᱫ ᱠᱮᱫ ᱠᱚᱣᱟ ᱠᱚ ᱱᱚᱣᱟ ᱠᱚᱢᱤᱴᱤ ᱨᱮ᱾ ᱟᱨ 1999 ᱥᱟᱞ ᱨᱮ ᱫᱚᱵᱚᱱ ᱧᱮᱞ ᱮᱫᱟ, ᱩᱱ ᱚᱠᱛᱚ ᱨᱮᱱ ᱡᱟᱦᱟᱸᱭ ᱨᱟᱡᱽᱟᱹᱨᱤ ᱫᱚᱞ ᱱᱚᱰᱮ ᱯᱚᱪᱷᱤᱢ ᱵᱟᱝᱞᱟ ᱨᱮᱠᱚ ᱛᱟᱦᱮᱸ ᱠᱟᱱᱟ, ᱟᱫᱚ ᱩᱱᱠᱩ ᱫᱚ ᱡᱮ ᱥᱟᱶᱛᱟᱞᱤ ᱡᱮ ᱯᱟᱹᱨᱥᱤ, ᱱᱚᱣᱟ ᱫᱚ ᱥᱚᱝᱵᱤᱫᱷᱟᱱ ᱨᱮᱭᱟᱜ ᱚᱥᱴᱚᱢ ᱛᱚᱯᱥᱤᱞ ᱨᱮ ᱟᱹᱜᱩᱭ ᱦᱩᱭᱩᱜᱼᱟ, ᱱᱚᱝᱠᱟᱱᱟᱜ ᱫᱟᱹᱵᱤ ᱟᱠᱚᱣᱟᱜ ᱱᱤᱨᱵᱟᱪᱚᱱᱤ ᱤᱥᱛᱟᱦᱟᱨ ᱨᱮᱠᱚ ᱟᱹᱜᱩ ᱠᱮᱫᱟ᱾ ᱱᱚᱣᱟ ᱢᱤᱫᱴᱟᱝ ᱟᱨ ᱢᱤᱫᱴᱟᱝ ᱢᱟᱭᱤᱞ ᱯᱷᱚᱞᱚᱠ᱾ ᱟᱨ ᱚᱱᱟ ᱛᱟᱭᱱᱚᱢ ᱫᱚ ᱵᱚᱱ ᱧᱮᱞ ᱮᱫᱟ ᱥᱚᱨᱠᱟᱨᱤ ᱵᱷᱟᱵᱽᱛᱮ 2000 ᱥᱟᱞ ᱨᱮᱭᱟᱜ 1 ᱟᱜᱚᱥᱴ ᱟᱵᱚ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱥᱚᱨᱵᱚ ᱥᱚᱢᱢᱚᱛᱤ ᱠᱨᱚᱢ ᱛᱮ ᱥᱟᱱᱟᱢ ᱠᱚᱣᱟᱜ ᱢᱚᱛ ᱛᱮ ᱯᱟᱹᱦᱤᱞ ᱦᱟᱛᱟᱣ ᱮᱱᱟ ᱥᱮ ᱜᱨᱤᱦᱤᱛᱚ ᱮᱱᱟ ᱡᱮ ᱥᱟᱶᱛᱟᱞᱤ ᱵᱷᱟᱥᱟᱠᱮ ᱥᱚᱝᱵᱤᱫᱷᱟᱱᱮᱨ ᱚᱥᱴᱚᱢ ᱛᱚᱯᱥᱤᱞᱮ ᱚᱱᱛᱚᱨᱵᱷᱩᱠᱛᱚ ᱠᱚᱨᱟᱨ ᱫᱟᱵᱤ᱾ ᱢᱟᱱᱮ ᱟᱵᱚ ᱵᱷᱟᱨᱚᱛ ᱫᱤᱥᱚᱢ ᱢᱩᱫᱽᱨᱮ ᱢᱮᱱ ᱜᱟᱱᱚᱜᱼᱟ, ᱯᱚᱪᱷᱤᱢ ᱵᱟᱝᱞᱟ ᱱᱚᱝᱠᱟ ᱠᱟᱛᱮ 1979 ᱥᱟᱞ ᱛᱟᱭᱱᱚᱢ ᱟᱨ ᱢᱤᱫᱴᱟᱝ ᱦᱚᱨᱮ ᱩᱫᱩᱜ ᱠᱮᱫᱟ ᱡᱮ ᱵᱤᱫᱷᱟᱱ ᱥᱚᱵᱷᱟ ᱨᱮ ᱥᱟᱱᱟᱢ ᱠᱚᱣᱟᱜ ᱢᱚᱛ ᱛᱮ ᱱᱚᱣᱟ ᱫᱚ ᱯᱟᱥ ᱮᱱᱟ᱾ ᱛᱟᱭᱚᱢ ᱫᱟᱨᱟᱢ ᱟᱨᱚ ᱵᱚᱱ ᱧᱮᱞ ᱮᱫᱟ ᱡᱮ 2000 ᱥᱟᱞ ᱨᱮᱭᱟᱜ ᱜᱮ 22ᱥᱮ ᱟᱜᱚᱥᱴ ᱟᱵᱚ BCW department ᱡᱟᱦᱟᱸ ᱵᱚᱱ ᱢᱮᱛᱟᱜ ᱠᱟᱱᱟ, ᱚᱱᱚᱜᱨᱚᱥᱚᱨ ᱥᱚᱢᱯᱨᱚᱫᱟᱭ ᱠᱚᱞᱭᱟᱱ ᱵᱤᱵᱷᱟᱜᱽ ᱨᱮᱱ ᱩᱱᱨᱮᱱ ᱢᱚᱱᱛᱨᱤ ᱢᱟᱱᱚᱛᱟᱱ ᱩᱯᱮᱱ ᱠᱤᱥᱠᱩ, ᱩᱱᱤ ᱫᱚ ᱯᱚᱥᱪᱤᱢ ᱵᱚᱝᱜᱚ ᱵᱤᱫᱷᱟᱱ ᱥᱚᱵᱷᱟ ᱨᱮᱭᱟᱜ ᱢᱤᱫᱴᱟᱝ ᱡᱮ ᱥᱚᱨᱵᱚᱫᱚᱞᱤᱭᱚ ᱯᱨᱚᱛᱤᱱᱤᱫᱷᱤ ᱫᱚᱞ, ᱱᱩᱠᱩ ᱫᱚ ᱩᱱ ᱚᱠᱛᱚ ᱨᱮᱱ ᱥᱚᱨᱟᱥᱴᱨᱚ ᱢᱚᱱᱛᱨᱤ ᱛᱟᱦᱮᱸ ᱠᱟᱱᱟ ᱞᱟᱞ ᱠᱨᱤᱥᱱᱚ ᱟᱫᱵᱟᱱᱤ, ᱩᱱᱤ ᱥᱟᱶᱛᱮ ᱮᱱᱠᱷᱟᱱ ᱠᱚ ᱧᱮᱯᱮᱞ ᱮᱱᱟ᱾ ᱦᱮᱸ, ᱧᱮᱯᱮᱞ ᱠᱟᱛᱮ ᱩᱱᱠᱩ ᱫᱚ ᱫᱟᱹᱵᱤ ᱠᱮᱫᱟ ᱠᱚ ᱡᱮ ᱥᱟᱶᱛᱟᱞᱤ ᱯᱟᱹᱨᱥᱤ ᱫᱚ ᱟᱹᱰᱤ ᱞᱚᱜᱚᱱ ᱡᱮᱢᱚᱱ ᱥᱚᱝᱵᱤᱫᱷᱟᱱ ᱨᱮᱭᱟᱜ ᱚᱥᱴᱚᱢ ᱛᱚᱯᱥᱤᱞ ᱨᱮ ᱦᱤᱡᱩᱜ ᱢᱟ, ᱱᱚᱝᱠᱟ ᱠᱟᱛᱮ ᱟᱫᱚ ᱥᱟᱨᱚᱠ ᱞᱤᱯᱤ ᱦᱚᱸᱠᱚ ᱮᱢᱟᱫᱮᱭᱟ᱾ ᱚᱱᱟ ᱛᱟᱭᱱᱚᱢ ᱫᱚ ᱢᱮᱱ ᱜᱟᱱᱚᱜᱼᱟ, ᱦᱮᱡ ᱮᱱᱟ 2001 ᱥᱟᱞ᱾ 2001 ᱥᱟᱞ ᱨᱮᱫᱚ ᱥᱤᱠᱠᱷᱟᱵᱤᱫ ᱡᱟᱦᱟᱸᱭ ᱵᱚᱱ ᱢᱮᱛᱟᱭ ᱠᱟᱱᱟ, ᱟᱹᱰᱤ ᱧᱩᱛᱩᱢᱟᱱ ᱜᱚᱢᱠᱮ ᱚᱫᱽᱫᱷᱟᱯᱚᱠ ᱯᱚᱵᱤᱛᱨᱚ ᱥᱚᱨᱠᱟᱨ, ᱩᱱᱤᱭᱟᱜ, ᱢᱟᱱᱮ, ᱩᱱᱤ ᱪᱮᱭᱟᱨᱢᱮᱱ ᱠᱟᱛᱮ ᱢᱤᱫᱴᱟᱝ ᱠᱚᱢᱤᱴᱤ ᱜᱟᱲᱟᱣ ᱮᱱᱟ᱾ ᱱᱚᱣᱟ ᱠᱚᱢᱤᱴᱤ ᱫᱚᱠᱚ ᱢᱮᱛᱟᱜ ᱠᱟᱱᱟ ᱥᱟᱶᱛᱟᱞᱤ ᱵᱷᱟᱥᱟ ᱠᱚᱢᱤᱴᱤ᱾ ᱟᱫᱚ ᱮᱱᱠᱷᱟᱱ ᱱᱚᱝᱠᱟ ᱠᱟᱛᱮ ᱡᱚᱠᱷᱚᱱ ᱟᱸᱫᱳᱲ ᱱᱚᱛᱮ ᱚᱱᱛᱮ ᱮᱦᱚᱵ ᱮᱱᱟ, ᱢᱤᱫ ᱫᱷᱟᱣ ᱛᱮᱜᱮ ᱥᱚᱢᱟᱱᱛᱚᱨᱟᱞ ᱟᱸᱫᱳᱲ ᱫᱚ ᱟᱨᱚ ᱪᱟᱞᱟᱜ ᱠᱟᱱᱟ᱾ ᱡᱮ ᱪᱮᱫ ᱞᱮᱠᱟ ᱟᱸᱫᱳᱲ? ᱡᱮᱢᱚᱱ ᱱᱚᱛᱮ ᱥᱟᱞᱠᱷᱟᱱ ᱢᱩᱨᱢᱩ ᱩᱱᱤᱭᱟᱜ ᱟᱹᱭᱩᱨ ᱛᱮ ᱩᱢᱩᱞ ᱛᱮ ᱥᱮᱸᱜᱮᱞ ᱚᱵᱷᱤᱡᱟᱱ ᱪᱟᱞᱟᱜ ᱠᱟᱱᱟ᱾ ᱮᱥᱮᱠᱟ ᱢᱟ ᱟᱸᱫᱳᱲ ᱨᱮ ᱢᱮᱱᱟᱜ ᱠᱚᱜᱮᱭᱟ, ᱟᱹᱫᱤᱵᱟᱹᱥᱤ ᱢᱚᱦᱟᱥᱚᱵᱷᱟ ᱩᱱᱠᱩ ᱠᱚ ᱟᱸᱫᱳᱲ ᱮᱫᱟ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱩᱱᱠᱩ ᱠᱚ ᱟᱸᱫᱳᱲ ᱮᱫᱟ᱾ ᱢᱤᱫ ᱠᱟᱛᱷᱟ ᱛᱮ ᱢᱮᱱ ᱜᱟᱱᱚᱜᱼᱟ ᱡᱮ ᱥᱚᱝᱥᱚᱫ ᱵᱷᱤᱛᱤᱨ ᱨᱮ ᱡᱮᱢᱚᱱ ᱞᱟᱹᱲᱦᱟᱹᱭ ᱦᱩᱭ ᱠᱟᱱᱟ, ᱥᱚᱝᱥᱚᱫ ᱵᱟᱦᱨᱮ ᱨᱮᱦᱚᱸ ᱞᱟᱹᱲᱦᱟᱹᱭ ᱫᱚ ᱦᱩᱭ ᱠᱟᱱᱟ᱾ ᱚᱠᱚᱭ ᱦᱚᱸ ᱠᱷᱟᱴᱚ ᱫᱚ ᱵᱟᱝ, ᱚᱠᱚᱭ ᱦᱚᱸ ᱢᱟᱨᱟᱝ ᱫᱚ ᱵᱟᱝ, ᱢᱮᱱᱠᱷᱟᱱ ᱢᱤᱫ ᱠᱟᱛᱷᱟ ᱛᱮ ᱢᱮᱱ ᱜᱟᱱᱚᱜᱼᱟ ᱡᱮ ᱟᱵᱚ ᱵᱟᱝᱞᱟ ᱨᱮ ᱡᱮᱢᱚᱱ ᱨᱮᱱᱮᱥᱟ ᱦᱮᱡ ᱞᱮᱱᱟ, ᱡᱟᱦᱟᱸ ᱫᱚᱵᱚᱱ ᱢᱮᱛᱟᱜ ᱠᱟᱱᱟ ᱢᱚᱱᱚᱥᱛᱟᱛᱛᱤᱠ ᱯᱨᱚᱵᱷᱟᱵᱽ, ᱥᱯᱤᱨᱤᱪᱩᱭᱟᱞ᱾ ᱟᱥᱚᱞᱮ ᱵᱟᱝᱞᱟ ᱛᱮ ᱢᱤᱫᱴᱟᱝ ᱠᱟᱛᱷᱟ ᱠᱚ ᱢᱮᱛᱟᱜᱼᱟ ᱪᱮᱫ, ᱡᱮ ᱵᱷᱟᱵᱽ ᱡᱚᱜᱚᱛᱮ ᱵᱤᱯᱞᱚᱵ ᱵᱟᱫ ᱫᱤᱭᱮ ᱯᱨᱚᱠᱨᱤᱛᱚ ᱵᱤᱯᱞᱚᱵ ᱠᱚᱨᱟ ᱡᱟᱭ ᱱᱟ᱾ ᱚᱸᱰᱮ ᱡᱮᱢᱚᱱ ᱨᱟᱢᱢᱳᱦᱚᱱ, ᱵᱤᱫᱽᱫᱟᱥᱟᱜᱚᱨ, ᱱᱚᱵᱤᱱ ᱪᱚᱱᱫᱨᱚ, ᱩᱱᱠᱩ ᱡᱮᱢᱚᱱ ᱠᱚ ᱚᱞ ᱵᱮᱞ ᱛᱟᱞᱟᱛᱮ ᱠᱚ ᱥᱚᱢᱨᱤᱫᱽᱫᱷᱚ ᱞᱮᱫᱟ, ᱚᱱᱠᱟᱜᱮ ᱱᱚᱰᱮ ᱦᱚᱸ ᱯᱨᱟᱭ ᱢᱮᱱ ᱜᱟᱱᱚᱜᱼᱟ 100 ᱜᱚᱴᱟᱝ ᱠᱷᱚᱱ ᱦᱚᱸ ᱵᱮᱥᱤ ᱵᱤᱵᱷᱤᱱᱱᱚ ᱟᱭᱢᱟ ᱟᱹᱫᱤᱵᱟᱹᱥᱤ ᱥᱚᱝᱜᱚᱴᱷᱚᱱ ᱩᱱᱠᱩ ᱦᱚᱨ ᱨᱮᱠᱚ ᱟᱬᱜᱚ ᱟᱠᱟᱱᱟ᱾ ᱚᱱᱟ ᱥᱟᱶᱛᱮ ᱡᱟᱦᱟᱸ ᱯᱚᱛᱨᱚ, ᱯᱚᱛᱨᱤᱠᱟ, ᱯᱩᱛᱷᱤ, ᱯᱚᱛᱚᱵ, ᱜᱟᱭᱟᱱ, ᱡᱟᱛᱨᱟ, ᱚᱱᱟ ᱢᱟᱫᱽᱫᱷᱚᱢ ᱛᱮ ᱢᱤᱫᱴᱟᱝ ᱯᱨᱚᱪᱟᱨ ᱪᱟᱞᱟᱣ ᱟᱠᱟᱱᱟ᱾ ᱨᱮᱞ ᱜᱟᱹᱰᱤ, ᱨᱮᱞ ᱨᱳᱠᱳ ᱦᱩᱭ ᱟᱠᱟᱱᱟ, ᱫᱷᱚᱨᱢᱚᱜᱷᱚᱴ ᱦᱩᱭ ᱟᱠᱟᱱᱟ, ᱥᱮᱸᱜᱮᱞ ᱚᱵᱷᱤᱡᱟᱱ ᱦᱩᱭ ᱟᱠᱟᱱᱟ᱾ ᱦᱮᱸ, ᱢᱟᱱᱮ ᱮᱥᱮᱠᱟ ᱡᱮᱢᱚᱱ ᱦᱚᱨᱮ ᱩᱫᱩᱜ ᱮᱫᱟ, ᱥᱮᱸᱜᱮᱞ ᱚᱵᱷᱤᱡᱟᱱ ᱡᱮᱢᱚᱱ ᱦᱚᱨᱮ ᱩᱫᱩᱜ ᱮᱫᱟ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱡᱮᱢᱚᱱ ᱦᱚᱨᱮ ᱩᱫᱩᱜ ᱮᱫᱟ, ᱚᱱᱟ ᱥᱟᱶ ᱥᱟᱶ ᱛᱮᱜᱮ ᱢᱟᱨᱟᱝ ᱩᱛᱟᱹᱨ ᱡᱟᱦᱟᱸ ᱠᱟᱹᱢᱤ ᱦᱚᱨᱟ ᱟᱛᱮ ᱟᱬᱜᱚᱭᱮᱱᱟ, ᱩᱱᱤ ᱫᱚ ᱢᱮᱱᱠᱷᱟᱱ ᱮᱥᱮᱠᱟ 2003 ᱥᱟᱞ ᱨᱮᱭᱟᱜ 24ᱥᱮ ᱥᱮᱯᱴᱮᱢᱵᱚᱨ, ᱩᱱᱠᱩ ᱫᱚ ᱢᱟᱱᱮ ᱮᱥᱮᱠᱟ ᱦᱟᱜ ᱫᱮᱞᱟ ᱛᱮᱜᱮ ᱠᱳᱞᱠᱟᱛᱟ ᱨᱮᱭᱟᱜ ᱨᱟᱱᱤ ᱨᱟᱥᱢᱚᱱᱤ ᱨᱳᱰ ᱨᱮ 2 ᱞᱟᱠᱷ ᱠᱷᱚᱱ ᱦᱚᱸ ᱵᱮᱥᱤ ᱥᱟᱱᱛᱟᱲ ᱠᱚ ᱡᱟᱣᱨᱟᱭᱮᱱᱟ, ᱵᱤᱠᱠᱷᱳᱵᱷ ᱢᱤᱪᱷᱤᱞ ᱨᱮ, ᱥᱚᱢᱟᱵᱮᱥ ᱨᱮᱠᱚ ᱡᱟᱣᱨᱟᱭᱮᱱᱟ᱾ ᱟᱨ ᱚᱸᱰᱮ ᱠᱷᱚᱱ ᱫᱟᱹᱵᱤ ᱨᱟᱠᱟᱵ ᱮᱱᱟ ᱡᱮ ᱟᱹᱰᱤ ᱞᱚᱜᱚᱱ ᱥᱟᱱᱛᱟᱲᱤ ᱯᱟᱹᱨᱥᱤ ᱫᱚ ᱵᱷᱟᱨᱚᱛ ᱫᱤᱥᱚᱢ ᱨᱮᱭᱟᱜ ᱚᱥᱴᱚᱢ ᱛᱚᱯᱥᱤᱞ ᱨᱮ ᱦᱤᱡᱩᱜ ᱢᱟ᱾ ᱚᱱᱟ ᱞᱟᱹᱜᱤᱫ ᱢᱩᱠᱠᱷᱚᱢᱚᱱᱛᱨᱤ, ᱨᱟᱡᱽᱡᱚᱯᱟᱞ, ᱯᱨᱚᱫᱷᱟᱱ ᱢᱚᱱᱛᱨᱤ, ᱥᱟᱱᱟᱢ ᱠᱚ, ᱮᱢᱚᱱ ᱪᱮᱫ ᱨᱟᱥᱴᱨᱚᱯᱚᱛᱤ, ᱥᱟᱱᱟᱢ ᱠᱚ ᱥᱟᱨᱚᱠᱚᱞᱤᱯᱤ ᱠᱚ ᱮᱢᱟᱫ ᱠᱚᱣᱟ᱾ ᱮᱵᱚᱝ ᱚᱱᱟ ᱛᱟᱭᱱᱚᱢ ᱜᱮᱵᱚᱱ ᱧᱮᱞ ᱮᱫᱟ ᱡᱮ 2003 ᱥᱟᱞ ᱨᱮᱭᱟᱜ 20 ᱰᱤᱥᱮᱢᱵᱚᱨ, ᱟᱫᱚ ᱮᱱᱠᱷᱟᱱ ᱩᱱᱨᱮᱱ ᱢᱚᱱᱛᱨᱤ ᱩᱯᱮᱱ ᱠᱤᱥᱠᱩ ᱠᱮᱱᱫᱨᱚ ᱥᱟᱶ, ᱥᱮᱱᱴᱨᱟᱞ ᱜᱚᱵᱷᱚᱨᱱᱢᱮᱱᱴ ᱥᱟᱶ ᱢᱤᱫᱴᱟᱝ ᱮ ᱵᱳᱭᱴᱷᱚᱠ ᱠᱮᱫᱟ, ᱮᱵᱚᱝ ᱚᱸᱰᱮ ᱦᱚᱸ ᱩᱱᱤ ᱫᱚ ᱟᱹᱰᱤ ᱡᱳᱨᱫᱟᱨ ᱫᱟᱹᱵᱤ ᱡᱟᱱᱟᱣ ᱠᱮᱫᱟᱭ, ᱵᱟᱰᱟᱭ ᱦᱚᱪᱚ ᱠᱮᱫ ᱠᱚᱣᱟᱭ ᱡᱮ ᱟᱹᱰᱤ ᱞᱚᱜᱚᱱ ᱡᱮᱢᱚᱱ ᱱᱚᱣᱟ ᱫᱟᱹᱵᱤ ᱫᱚ ᱚᱸᱰᱮ ᱜᱨᱤᱦᱤᱛᱚᱜ ᱢᱟ᱾ ᱱᱚᱣᱟ ᱛᱟᱭᱱᱚᱢ ᱫᱚᱵᱚᱱ ᱧᱮᱞ ᱮᱫᱟ, ᱦᱮᱡ ᱮᱱᱟ ᱡᱟᱦᱟᱸ ᱥᱟᱹᱜᱩᱱ ᱢᱟᱦᱟ᱾ ᱚᱱᱟ ᱥᱟᱹᱜᱩᱱ ᱢᱟᱦᱟ ᱫᱚ ᱯᱟᱞᱮᱱ ᱥᱚᱵᱟᱭ ᱜᱮᱵᱚᱱ, ᱥᱟᱱᱟᱢ ᱜᱮᱵᱚᱱ ᱵᱟᱰᱟᱭᱟ ᱡᱮ 22 ᱰᱤᱥᱮᱢᱵᱚᱨ᱾ ᱱᱚᱣᱟ ᱨᱮᱦᱚᱸ ᱵᱮᱥ ᱠᱟᱹᱴᱤᱡ ᱠᱟᱹᱦᱱᱤ ᱢᱮᱱᱟᱜᱼᱟ᱾ ᱠᱟᱹᱴᱤᱡ ᱜᱟᱱ ᱞᱤᱧ ᱢᱮᱱᱫᱟ᱾ ᱚᱱᱟ ᱫᱚ ᱚᱠᱟ ᱞᱮᱠᱟ, ᱚᱱᱟ ᱠᱟᱹᱦᱱᱤ ᱫᱚ? ᱟᱫᱚ ᱠᱟᱨᱚᱱ 2003 ᱯᱚᱨᱮ ᱜᱮ 2005 ᱨᱮᱭᱟᱜ ᱱᱚᱰᱮ ᱦᱩᱲᱟ ᱨᱮᱭᱟᱜ ᱠᱮᱸᱫᱽᱵᱚᱱᱟ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ, ᱢᱟᱱᱮ, ᱥᱚᱢᱟᱯᱛᱤ ᱫᱤᱵᱚᱥ ᱚᱱᱩᱥᱴᱷᱟᱱ ᱦᱩᱭᱱᱟ ᱩᱱᱤ ᱩᱱᱩᱭᱦᱟᱹᱨ ᱨᱮᱭᱟᱜ, ᱟᱹᱞᱤᱧ ᱫᱚ ᱠᱟᱞᱪᱟᱨᱟᱞ ᱥᱮᱠᱨᱮᱴᱟᱨᱤ ᱞᱤᱧ ᱛᱟᱦᱮᱸ ᱠᱟᱱᱟ᱾ ᱦᱮᱸ, ᱟᱫᱚ ᱚᱱᱟ ᱯᱚᱨᱮ ᱜᱮ ᱵᱤᱵᱷᱤᱱᱱᱚ ᱨᱚᱠᱚᱢ ᱚᱱᱟ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱟᱵᱚ 11ᱴᱤ ᱜᱚᱴᱟᱝ ᱥᱠᱩᱞ ᱵᱮᱱᱟᱣ ᱟᱠᱟᱱᱟ ᱟᱵᱚ ᱯᱚᱪᱷᱤᱢ ᱵᱟᱝᱞᱟ ᱨᱮ᱾ ᱦᱮᱸ, ᱟᱫᱚ ᱡᱮᱦᱮᱛᱩ ᱱᱤᱡᱮ ᱡᱚᱲᱟᱣ ᱞᱤᱧ ᱛᱟᱦᱮᱸ ᱠᱟᱱᱟ, ᱚᱱᱟᱛᱮ ᱠᱟᱹᱴᱤᱡ ᱞᱤᱧ ᱞᱟᱹᱭ ᱮᱫᱟ ᱡᱮ 22 ᱰᱤᱥᱮᱢᱵᱚᱨ ᱢᱤᱫᱴᱟᱝ ᱰᱮᱴ ᱧᱟᱢ ᱮᱱᱟ ᱠᱮᱱᱫᱨᱚ ᱠᱷᱚᱱ, ᱡᱮ ᱮᱱᱦᱤᱞᱳᱜ ᱱᱚᱣᱟ ᱪᱮᱛᱟᱱ ᱢᱤᱫᱴᱟᱝ ᱟᱞᱳᱪᱚᱱᱟ ᱦᱩᱭᱩᱜᱼᱟ᱾ ᱟᱞᱳᱪᱚᱱᱟ ᱨᱮᱭᱟᱜ ᱚᱠᱛᱚ ᱫᱚ ᱢᱟᱛᱨᱚ ᱧᱟᱢ ᱞᱮᱱᱟ 2 ᱢᱤᱱᱤᱴ᱾ ᱟᱫᱚ 2 ᱢᱤᱱᱤᱴ ᱨᱮ ᱫᱚ ᱪᱮᱫ ᱟᱞᱳᱪᱚᱱᱟ ᱦᱩᱭᱩᱜᱼᱟ, ᱱᱚᱝᱠᱟᱱᱟᱜ ᱢᱤᱫᱴᱟᱝ ᱠᱩᱠᱞᱤ ᱮᱱ ᱦᱤᱞᱳᱜ ᱫᱚ ᱛᱟᱦᱮᱸ ᱠᱟᱱᱟ᱾ ᱟᱪᱪᱷᱟ, ᱯᱩᱱ ᱦᱚᱲ ᱥᱟᱝᱥᱚᱫ ᱚᱸᱰᱮ ᱫᱚ ᱟᱞᱳᱪᱚᱱᱟ ᱞᱟᱹᱜᱤᱫ ᱚᱸᱰᱮ ᱫᱟᱣ ᱠᱚ ᱧᱟᱢ ᱞᱮᱫᱟ᱾ ᱯᱩᱱ ᱦᱚᱲ ᱥᱟᱝᱥᱚᱫ ᱫᱚ ᱵᱟᱥᱩᱫᱮᱵ ᱟᱪᱟᱨᱭᱟ, ᱰᱚᱠᱴᱚᱨ ᱨᱟᱢᱪᱚᱸᱫᱽᱨᱚ ᱰᱳᱢ, ᱚᱞᱚᱠᱮᱥ ᱫᱟᱥ, ᱨᱩᱯᱪᱟᱸᱫᱽ ᱢᱩᱨᱢᱩ ᱟᱨ ᱮᱥᱮᱠᱟ ᱠᱷᱚᱱ ᱵᱟᱨ ᱦᱚᱲ ᱰᱮᱞᱤᱜᱮᱴ ᱯᱨᱚᱛᱤᱱᱤᱫᱷᱤ, ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱫᱩᱠᱷᱤᱨᱟᱢ ᱦᱟᱸᱥᱫᱟ ᱟᱨ ᱟᱵᱚ ᱥᱩᱵᱳᱫᱷ ᱦᱟᱸᱥᱫᱟ, ᱡᱟᱦᱟᱸᱭ ᱫᱚ ᱮᱥᱮᱠᱟ ᱥᱚᱫᱚᱥᱥᱚ ᱟᱨ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ ᱟᱨ ᱥᱟᱶᱛᱟᱞᱤ ᱵᱷᱟᱥᱟ ᱠᱚᱢᱤᱴᱤ ᱨᱮᱱ ᱦᱚᱸ ᱥᱚᱫᱚᱥᱥᱚᱭ ᱛᱟᱦᱮᱸ ᱠᱟᱱᱟ᱾ ᱱᱩᱠᱩ ᱠᱚ ᱜᱟᱞᱢᱟᱨᱟᱣ ᱨᱮᱭᱟᱜ ᱢᱤᱫᱴᱟᱝ ᱥᱩᱡᱳᱜᱽ ᱠᱚ ᱧᱟᱢ ᱞᱮᱫᱟ᱾ ᱟᱫᱚ ᱚᱱᱮ ᱯᱟᱹᱦᱤᱞ ᱨᱮᱜᱮ ᱢᱮᱱ ᱠᱮᱫ ᱡᱮ ᱯᱨᱚᱫᱷᱟᱱ ᱢᱚᱱᱛᱨᱤ ᱥᱟᱶ ᱮᱱᱦᱤᱞᱳᱜ ᱥᱚᱝᱥᱚᱫ ᱨᱮ ᱜᱟᱞᱢᱟᱨᱟᱣ ᱨᱮᱭᱟᱜ ᱚᱠᱛᱚ ᱫᱚ ᱢᱟᱛᱨᱚ 2 ᱢᱤᱱᱤᱴ ᱠᱚ ᱧᱟᱢ ᱞᱮᱫᱟ᱾ ᱦᱮᱸ, ᱟᱪᱪᱷᱟ᱾ ᱦᱮᱸ, 2 ᱢᱤᱱᱤᱴ ᱠᱚ ᱧᱟᱢ ᱞᱮᱫᱟ᱾ ᱢᱮᱱᱠᱷᱟᱱ ᱵᱟᱥᱛᱚᱵ ᱨᱮᱫᱚ ᱜᱟᱞᱢᱟᱨᱟᱣ ᱫᱚ ᱦᱩᱭᱱᱟ 12 ᱢᱤᱱᱤᱴ, 12 ᱢᱤᱱᱤᱴ ᱤᱭᱟᱹ ᱫᱚ ᱦᱩᱭᱱᱟ᱾ ᱟᱫᱚ ᱜᱟᱞᱢᱟᱨᱟᱣ ᱨᱮᱭᱟᱜ ᱦᱚᱸ ᱪᱮᱫ ᱞᱮᱠᱟ, ᱜᱚᱵᱮᱥᱚᱱᱟ ᱚᱠᱛᱚ ᱨᱮ ᱱᱚᱣᱟ ᱠᱚᱫᱚ ᱞᱤᱧ ᱵᱮᱣᱦᱟᱨ ᱞᱮᱫᱟ, ᱟᱫᱚ ᱪᱮᱫ ᱞᱮᱠᱟ? ᱥᱮ ᱚᱱᱟ ᱫᱚ ᱦᱩᱭᱩᱜ ᱠᱟᱱᱟ ᱡᱮ ᱥᱚᱝᱵᱤᱫᱷᱟᱱ ᱨᱮᱭᱟᱜ ᱡᱟᱦᱟᱸ 100ᱛᱚᱢᱚ ᱥᱚᱝᱥᱳᱫᱷᱚᱱᱤ, ᱱᱚᱣᱟ ᱨᱮ ᱥᱤᱫᱽᱫᱷᱟᱱᱛᱚ ᱫᱚᱠᱚ ᱦᱟᱛᱟᱣ ᱞᱮᱫᱟ ᱠᱮᱱᱫᱨᱤᱭᱚ ᱥᱚᱨᱠᱟᱨ ᱫᱚ ᱡᱮ ᱢᱤᱫ ᱢᱟᱛᱨᱚ ᱡᱟᱦᱟᱸ ᱵᱳᱰᱳ ᱯᱟᱹᱨᱥᱤ, ᱵᱳᱰᱳ, ᱤᱱᱟᱹ ᱛᱮᱫ ᱟᱪᱪᱷᱟ᱾ ᱦᱮᱸ ᱜᱚᱢᱠᱮ, ᱱᱚᱰᱮ ᱠᱟᱹᱴᱤᱡ ᱤᱧ ᱞᱟᱹᱭᱟ, ᱱᱚᱣᱟ ᱟᱹᱰᱤ ᱡᱟᱭᱜᱟ ᱨᱮᱜᱮ ᱟᱹᱰᱤ ᱜᱟᱱ ᱯᱩᱛᱷᱤ ᱨᱮᱠᱚ ᱚᱞ ᱟᱠᱟᱫᱟ ᱡᱮ ᱥᱚᱝᱵᱤᱫᱷᱟᱱ ᱨᱮᱱᱟᱜ 100ᱛᱚᱢᱚ ᱥᱚᱝᱥᱳᱫᱷᱚᱱᱤ ᱨᱮ ᱥᱟᱱᱛᱟᱲᱤ ᱯᱟᱹᱨᱥᱤ ᱥᱮ ᱟᱨᱚ ᱯᱮᱭᱟ ᱯᱟᱹᱨᱥᱤ ᱱᱚᱣᱟ ᱥᱮᱞᱮᱫ ᱟᱠᱟᱱᱟ, ᱠᱤᱱᱛᱩ ᱚᱱᱟ ᱫᱚ ᱛᱟᱦᱮᱸ ᱠᱟᱱᱟ 92 ᱥᱮ 92ᱛᱚᱢᱚ ᱥᱚᱝᱥᱳᱫᱷᱚᱱᱤ ᱠᱟᱱᱟ᱾ ᱟᱪᱪᱷᱟ, ᱟᱹᱰᱤ ᱯᱩᱛᱷᱤ ᱨᱮᱜᱮ ᱱᱚᱣᱟ ᱠᱚ ᱚᱞ ᱟᱠᱟᱫᱟ᱾ ᱡᱟᱭᱦᱳᱠ, ᱟᱫᱚ ᱚᱱᱟ ᱫᱚ ᱠᱟᱨᱮᱠᱥᱚᱱ ᱞᱮᱠ ᱠᱟᱱᱟ, ᱦᱮᱸ᱾ ᱟᱫᱚ ᱩᱱ ᱫᱚ ᱡᱟᱦᱟᱸ ᱜᱟᱞᱢᱟᱨᱟᱣ ᱯᱟᱹᱦᱤᱞ ᱛᱮᱜᱮ ᱵᱟᱥᱩᱫᱮᱵ ᱵᱟᱹᱵᱩ ᱫᱚ ᱤᱱ ᱦᱤᱞᱳᱜ ᱨᱮᱱ ᱮᱢᱯᱤ, ᱩᱱᱤ ᱫᱚ ᱯᱨᱚᱫᱷᱟᱱ ᱢᱚᱱᱛᱨᱤ ᱟᱫᱚᱭ ᱢᱮᱛᱟᱭ ᱠᱟᱱᱟ ᱡᱮ, "ᱥᱟᱨ, ᱧᱮᱞ ᱢᱮ, ᱥᱟᱱᱛᱟᱲᱤ ᱯᱟᱹᱨᱥᱤ ᱛᱮ 1 ᱠᱳᱴᱤ ᱠᱷᱚᱱ ᱦᱚᱸ ᱵᱟᱹᱲᱛᱤ ᱦᱚᱲ ᱱᱚᱰᱮ ᱢᱮᱱᱠᱷᱟᱱ ᱠᱚ ᱨᱚᱲᱟ, ᱜᱟᱞᱢᱟᱨᱟᱣ᱾ ᱦᱮᱸ, ᱵᱷᱟᱨᱚᱛ ᱫᱤᱥᱚᱢ ᱨᱮᱭᱟᱜ ᱥᱟᱛ-ᱥᱟᱛᱴᱤ ᱨᱟᱡᱽᱡᱚ, ᱯᱚᱪᱷᱤᱢ ᱵᱚᱝᱜᱚ, ᱡᱷᱟᱲᱠᱷᱚᱸᱰ, ᱩᱲᱤᱥᱥᱟ, ᱟᱥᱟᱢ, ᱛᱨᱤᱯᱩᱨᱟ, ᱪᱷᱚᱛᱛᱤᱥᱜᱚᱲ, ᱵᱤᱦᱟᱨ, ᱱᱚᱣᱟ ᱠᱚᱨᱮᱱ ᱦᱚᱲ ᱫᱚ ᱥᱟᱱᱛᱟᱲᱤ ᱛᱮᱜᱮ ᱠᱚ ᱨᱚᱲᱟ᱾ ᱦᱮᱸ, ᱱᱚᱣᱟ ᱡᱟᱦᱟᱸ ᱵᱷᱟᱥᱟ ᱯᱟᱹᱨᱥᱤ ᱨᱮᱭᱟᱜ ᱫᱚ ᱞᱤᱯᱤ ᱢᱮᱱᱟᱜᱼᱟ, ᱡᱟᱦᱟᱸ ᱫᱚ 1925 ᱥᱟᱞ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱟᱵᱤᱥᱠᱟᱨ ᱟᱠᱟᱫᱟ᱾ ᱦᱮᱸ, ᱯᱚᱥᱪᱤᱢ ᱵᱚᱝᱜᱚ ᱥᱚᱨᱠᱟᱨ ᱫᱚ 1979 ᱥᱟᱞ ᱨᱮᱜᱮ ᱱᱚᱣᱟ ᱫᱚ ᱥᱤᱠᱨᱤᱛᱤ ᱮᱢ ᱟᱠᱟᱫᱟ᱾ ᱱᱚᱣᱟ ᱪᱮᱛᱟᱱ ᱫᱚ ᱚᱞ ᱯᱚᱲᱦᱚᱱ ᱦᱚᱸ ᱪᱟᱞᱟᱜ ᱠᱟᱱᱟ᱾ ᱢᱮᱱᱠᱷᱟᱱ ᱪᱮᱫᱟᱜ ᱱᱚᱣᱟ ᱫᱚ ᱥᱤᱠᱨᱤᱛᱤ ᱵᱟᱭ ᱧᱟᱢᱟ? ᱪᱮᱫᱟᱜ ᱱᱚᱣᱟ ᱫᱚ ᱵᱷᱟᱨᱚᱛ ᱫᱤᱥᱚᱢ ᱨᱮᱭᱟᱜ ᱟᱹᱰᱤ ᱢᱟᱨᱮᱱ ᱢᱤᱫᱴᱟᱝ ᱯᱟᱹᱨᱥᱤ ᱠᱟᱱᱟ᱾ ᱱᱚᱝᱠᱟ ᱥᱤᱫᱩ ᱠᱟᱹᱱᱦᱩ ᱱᱩᱠᱩ ᱨᱮᱱ ᱜᱮ ᱱᱮᱛᱟ ᱠᱤᱱ ᱛᱟᱦᱮᱸ ᱠᱟᱱᱟ, ᱩᱱᱠᱤᱱ ᱫᱚ ᱫᱤᱥᱚᱢ ᱯᱷᱩᱨᱜᱟᱹᱞ ᱞᱟᱹᱜᱤᱫ ᱠᱤᱱ ᱞᱟᱹᱲᱦᱟᱹᱭ ᱠᱟᱫᱟ, ᱱᱚᱝᱠᱟᱱᱟᱜ᱾ ᱟᱫᱚ ᱱᱚᱝᱠᱟᱱ ᱠᱟᱛᱷᱟ ᱠᱚ ᱩᱱᱤ ᱡᱚᱠᱷᱚᱱᱮ ᱨᱚᱲ ᱠᱮᱫᱟ, ᱚᱱᱟ ᱥᱟᱶᱛᱮ ᱟᱨᱚ ᱦᱚᱸᱭ ᱢᱮᱱ ᱠᱮᱫᱟ ᱡᱮ ᱡᱩᱫᱤ ᱵᱚᱱ ᱧᱮᱞ ᱡᱮ ᱡᱚᱱᱚᱥᱚᱝᱠᱷᱟ ᱨᱮᱭᱟᱜ ᱱᱤᱨᱤᱠᱷ ᱛᱮ ᱡᱮ ᱵᱷᱟᱨᱚᱛ ᱫᱤᱥᱚᱢ ᱨᱮ ᱱᱚᱣᱟ ᱫᱚ 13 ᱴᱷᱟᱶ ᱨᱮ ᱢᱮᱱᱟᱜᱼᱟ, ᱵᱤᱥᱥᱚ ᱨᱮ ᱢᱮᱱᱟᱜᱼᱟ 94ᱛᱚᱢᱚ ᱥᱛᱷᱟᱱ ᱨᱮ, ᱛᱟᱣ ᱱᱚᱣᱟ ᱫᱚ ᱪᱮᱫᱟᱜ ᱵᱟᱭ ᱧᱟᱢᱟ? ᱵᱳᱰᱳ ᱫᱚ ᱢᱟᱛᱨᱚ 15 ᱞᱟᱠᱷ ᱢᱮᱱᱟᱜ ᱠᱚᱣᱟ, ᱢᱟᱛᱨᱚ 15 ᱞᱟᱠᱷ᱾ ᱢᱮᱱᱠᱷᱟᱱ ᱥᱟᱱᱛᱟᱲᱤ ᱛᱮᱠᱚ ᱨᱚᱲ ᱮᱫᱟ 1 ᱠᱳᱴᱤ ᱠᱷᱚᱱ ᱦᱚᱸ ᱵᱮᱥᱤ ᱦᱚᱲ᱾ ᱛᱟᱦᱞᱮ ᱵᱳᱰᱳ ᱡᱩᱫᱤ ᱛᱮᱦᱮᱧ ᱥᱤᱠᱨᱤᱛᱤ ᱧᱟᱢ, ᱛᱟᱦᱞᱮ ᱦᱳᱣᱟᱭ ᱱᱚᱴ ᱥᱟᱱᱛᱟᱞᱤ? ᱱᱚᱝᱠᱟᱱ ᱢᱤᱫᱴᱟᱝ ᱠᱩᱠᱞᱤ ᱵᱟᱥᱩᱫᱮᱵ ᱵᱟᱵᱩᱭ ᱢᱮᱱ ᱠᱮᱫᱟ᱾ ᱟᱹᱰᱤ ᱫᱟᱢᱟᱱᱟᱜ ᱤᱱ ᱦᱤᱞᱳᱜ ᱫᱚ ᱮᱱᱮᱢᱮ ᱦᱟᱛᱟᱣ ᱞᱮᱫᱟ ᱮᱥᱮᱠᱟ ᱨᱮᱱ ᱯᱨᱚᱛᱤᱱᱤᱫᱷᱤ ᱟᱵᱚᱨᱮᱱ ᱢᱟᱱᱚᱛᱟᱱ ᱥᱩᱵᱳᱫᱷ ᱦᱟᱸᱥᱫᱟ ᱜᱚᱢᱠᱮ᱾ ᱩᱱᱤ ᱦᱚᱸᱭ ᱢᱮᱱ ᱠᱮᱫᱟ ᱡᱮ, "ᱥᱟᱨ, ᱥᱟᱱᱛᱟᱲᱤ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱭᱟᱜ ᱟᱹᱰᱤ ᱢᱟᱨᱮᱱ ᱢᱤᱫᱴᱟᱝ ᱯᱟᱹᱨᱥᱤ, ᱥᱚᱝᱥᱠᱨᱤᱛ, ᱯᱨᱟᱠᱨᱤᱛ, ᱩᱱᱠᱩ ᱦᱚᱸ ᱱᱚᱰᱮ ᱠᱷᱚᱱ ᱫᱷᱟᱨ ᱠᱚ ᱦᱟᱛᱟᱣ ᱟᱠᱟᱫᱟ᱾ ᱚᱸᱰᱮᱱᱟᱜ ᱱᱚᱝᱠᱟ ᱢᱤᱫᱴᱟᱝ ᱛᱚᱛᱛᱷᱚ ᱯᱨᱚᱢᱟᱱ ᱢᱮᱱᱟᱜᱼᱟ᱾ ᱦᱮᱸ, ᱥᱟᱱᱛᱟᱲ ᱢᱟᱹᱱᱢᱤ ᱫᱚ ᱢᱮᱱᱠᱷᱟᱱ ᱱᱤᱛ ᱨᱮᱦᱚᱸ ᱟᱭᱳ ᱟᱲᱟᱝ ᱛᱮ ᱠᱟᱛᱷᱟ ᱢᱮᱱ ᱨᱮᱭᱟᱜ ᱯᱷᱩᱨᱜᱟᱹᱞ ᱫᱚ ᱵᱟᱝ ᱠᱚ ᱧᱟᱢ ᱟᱠᱟᱫᱟ᱾ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱢᱮᱱᱠᱷᱟᱱ ᱟᱭᱳ ᱟᱲᱟᱝ ᱛᱮ ᱠᱟᱛᱷᱟ ᱢᱮᱱ ᱨᱮᱭᱟᱜ ᱯᱷᱩᱨᱜᱟᱹᱞ ᱵᱟᱝ ᱠᱚ ᱧᱟᱢ ᱟᱠᱟᱫᱟ᱾ ᱟᱪᱪᱷᱟ, ᱦᱚᱭᱛᱚ ᱢᱤᱫ ᱵᱟᱨ ᱫᱚ ᱠᱚ ᱧᱮᱞ ᱮᱫᱟ ᱡᱮ ᱥᱟᱱᱛᱟᱲᱤ ᱛᱮᱠᱚ ᱨᱚᱲ ᱮᱫᱟ, ᱢᱮᱱᱠᱷᱟᱱ ᱱᱚᱣᱟ ᱫᱚ ᱟᱹᱰᱤ ᱞᱟᱛᱟᱨ ᱨᱮᱜᱮ ᱢᱮᱱᱟᱜᱼᱟ᱾ ᱱᱚᱣᱟ ᱫᱚ ᱟᱹᱰᱤ ᱞᱚᱜᱚᱱ ᱥᱚᱝᱵᱤᱫᱷᱟᱱ ᱨᱮ ᱱᱚᱣᱟ ᱚᱥᱴᱚᱢ ᱛᱚᱯᱥᱤᱞ ᱨᱮ ᱱᱚᱣᱟ ᱫᱚ ᱤᱭᱟᱹᱜ ᱢᱟ, ᱥᱮᱞᱮᱫᱚᱜ ᱢᱟ, ᱱᱚᱝᱠᱟᱱ ᱫᱟᱹᱵᱤ ᱫᱚᱦᱚ ᱠᱮᱫᱟ ᱨᱩᱯᱪᱟᱸᱫᱽ ᱵᱟᱹᱵᱩ᱾ ᱮᱴᱟᱜ ᱠᱚᱦᱚᱸ ᱱᱚᱝᱠᱟᱱ ᱫᱟᱹᱵᱤ ᱠᱚ ᱫᱚᱦᱚ ᱠᱮᱫᱟ᱾ ᱟᱫᱚ ᱮᱱᱠᱷᱟᱱ ᱡᱮ ᱛᱟᱣ ᱨᱮᱦᱚᱸ ᱚᱴᱚᱞ ᱵᱤᱦᱟᱨᱤ ᱵᱟᱡᱽᱯᱮᱭᱤ ᱩᱱ ᱫᱚ ᱟᱵᱚᱨᱮᱱ ᱯᱨᱚᱫᱷᱟᱱ ᱢᱚᱱᱛᱨᱤ ᱛᱟᱦᱮᱸ ᱠᱟᱱᱟ ᱵᱷᱟᱨᱚᱛ ᱫᱤᱥᱚᱢ ᱨᱮ᱾ ᱦᱮᱸ, ᱩᱱᱠᱩ ᱯᱟᱹᱦᱤᱞ ᱛᱮᱜᱮ ᱠᱚ ᱜᱟᱞᱢᱟᱨᱟᱣ ᱟᱠᱟᱫᱟ ᱡᱮ ᱵᱳᱲᱳ ᱛᱮᱫ ᱵᱚᱱ ᱦᱟᱛᱟᱣᱟ᱾ ᱩᱱᱤ ᱫᱚ ᱵᱟᱨ ᱵᱟᱨ ᱜᱮ ᱢᱤᱫᱴᱟᱝ ᱠᱟᱛᱷᱟᱭ ᱢᱮᱱᱫᱟ, "ᱵᱚᱦᱩᱛ ᱫᱮᱨ ᱦᱳ ᱜᱮᱭᱟ", ᱱᱚᱝᱠᱟᱱᱟᱜ ᱢᱤᱫᱴᱟᱝ ᱴᱟᱨᱢ ᱤᱱ ᱞᱮᱝᱜᱩᱭᱮᱡᱽ ᱮ ᱤᱭᱩᱡᱽ ᱮᱫᱟ ᱵᱟᱨ ᱵᱟᱨ, "ᱵᱚᱦᱩᱛ ᱫᱮᱨ ᱦᱳ ᱜᱮᱭᱟ", ᱱᱚᱝᱠᱟᱱᱟᱜ ᱠᱟᱛᱷᱟᱭ ᱢᱮᱱᱫᱟ᱾ ᱱᱚᱛᱮ ᱨᱩᱯᱪᱟᱸᱫᱽ ᱢᱩᱨᱢᱩᱣᱟᱜ ᱡᱩᱠᱛᱤ, ᱥᱩᱵᱳᱫᱷ ᱦᱟᱸᱥᱫᱟᱣᱟᱜ ᱡᱩᱠᱛᱤ, ᱵᱟᱥᱩᱫᱮᱵ ᱟᱪᱟᱨᱭᱟᱜ ᱡᱩᱠᱛᱤ, ᱫᱩᱠᱷᱤᱨᱟᱢ ᱵᱟᱵᱩᱣᱟᱜ ᱡᱩᱠᱛᱤ, ᱟᱨᱚ ᱡᱟᱦᱟᱸᱭ ᱠᱚᱠᱚ ᱛᱟᱦᱮᱸ ᱠᱟᱱᱟ, ᱡᱚᱛᱚ ᱚᱱᱟ ᱛᱮᱜᱮ ᱱᱚᱥᱥᱟᱛ ᱤᱫᱤᱭᱮᱫᱟᱭ, ᱠᱮᱪᱮᱫ ᱤᱫᱤᱭᱮᱫᱟᱭ᱾ ᱩᱱ ᱡᱚᱠᱷᱚᱱ ᱫᱚ ᱵᱟᱥᱩᱫᱮᱵ ᱵᱟᱵᱩ ᱫᱚ ᱢᱤᱫᱴᱟᱝ ᱴᱨᱤᱠᱥ ᱮ ᱦᱟᱛᱟᱣ ᱠᱮᱫᱟ, ᱢᱤᱫᱴᱟᱝ ᱠᱚᱣᱥᱚᱞ ᱮ ᱦᱟᱛᱟᱣ ᱠᱮᱫᱟ ᱡᱮ ᱟᱞᱮ ᱫᱚ ᱛᱟᱦᱚᱞᱮ ᱮ ᱞᱮ ᱟᱹᱜᱩᱭᱮᱫᱟ, ᱰᱤᱵᱷᱤᱥᱚᱱ ᱞᱮ ᱟᱹᱜᱩᱭᱮᱫᱟ, ᱵᱷᱳᱴᱟᱵᱷᱩᱴᱤ ᱦᱩᱭᱩᱜ ᱢᱟ᱾ ᱦᱮᱸ, ᱵᱷᱳᱴᱟᱵᱷᱩᱴᱤ ᱦᱩᱭᱩᱜ ᱢᱟ᱾ ᱦᱮᱸ, ᱟᱫᱚ ᱵᱷᱳᱴᱟᱵᱷᱩᱴᱤ ᱨᱮᱭᱟᱜ ᱠᱟᱛᱷᱟ ᱡᱚᱠᱷᱚᱱ ᱚᱸᱰᱮ ᱯᱟᱥᱱᱟᱣ ᱮᱱᱟ, ᱦᱮᱸ, ᱩᱱ ᱫᱚ ᱮᱱᱠᱷᱟᱱ ᱩᱱ ᱯᱨᱚᱫᱷᱟᱱ ᱢᱚᱱᱛᱨᱤ ᱫᱚ ᱢᱮᱛᱟᱫ ᱠᱚᱣᱟ, "ᱴᱷᱤᱠ ᱟᱪᱷᱮ, ᱟᱯᱮ ᱫᱚ 23ᱥᱮ ᱰᱤᱥᱮᱢᱵᱚᱨ ᱛᱟᱦᱚᱞᱮ ᱦᱤᱡᱩᱜ ᱯᱮ, 23ᱥᱮ ᱰᱤᱥᱮᱢᱵᱚᱨ ᱟᱯᱮ ᱫᱚ ᱱᱚᱣᱟ ᱫᱚ ᱟᱫᱚᱧ ᱞᱟᱹᱭ ᱟᱯᱮᱭᱟ᱾" ᱢᱮᱱᱠᱷᱟᱱ 23ᱥᱟ ᱰᱤᱥᱮᱢᱵᱚᱨ ᱟᱨ ᱢᱤᱫ ᱫᱤᱱ ᱦᱚᱸ ᱢᱟᱱᱮ ᱛᱤᱸᱜᱩ ᱛᱟᱲᱟᱜ ᱫᱚ ᱵᱟᱝ ᱦᱩᱭ ᱞᱮᱱᱟ᱾ ᱦᱮᱸ, ᱩᱱᱫᱚ ᱥᱚᱝᱥᱚᱫ ᱵᱤᱥᱚᱭ ᱨᱮᱱ ᱢᱚᱱᱛᱨᱤ ᱫᱚᱭ ᱛᱟᱦᱮᱸ ᱠᱟᱱᱟ ᱥᱨᱤᱢᱚᱛᱤ ᱥᱩᱥᱚᱢᱟ ᱥᱚᱨᱟᱡᱽ, ᱟᱨ ᱞᱳᱠᱥᱚᱵᱷᱟ ᱨᱮᱱ ᱚᱫᱷᱭᱚᱠᱷᱚ ᱫᱚᱭ ᱛᱟᱦᱮᱸ ᱠᱟᱱᱟ ᱥᱳᱢᱱᱟᱛᱷ ᱪᱮᱴᱟᱨᱡᱤ᱾ ᱟᱫᱚ ᱯᱷᱳᱱ ᱯᱷᱳᱱ ᱛᱮᱭ ᱞᱟᱹᱭ ᱟᱫᱮᱭᱟ ᱡᱮ ᱠᱮᱱᱫᱨᱤᱭᱚ ᱥᱚᱨᱠᱟᱨ ᱫᱚ ᱥᱟᱱᱛᱟᱲᱤ ᱯᱟᱹᱨᱥᱤ ᱚᱥᱴᱚᱢ ᱛᱚᱯᱥᱤᱞ ᱨᱮ ᱟᱫᱚᱭ ᱥᱮᱞᱮᱫ ᱮᱫᱟ᱾ 2003 ᱥᱟᱞ ᱨᱮᱭᱟᱜ ᱰᱤᱥᱮᱢᱵᱚᱨ ᱠᱳᱞᱠᱟᱛᱟ ᱨᱮ ᱩᱱᱫᱚ ᱥᱤᱸᱜᱟᱲ ᱵᱤᱠᱟᱞ 3ᱴᱟ 15 ᱟᱫᱚ ᱠᱤᱥᱠᱩ ᱵᱟᱹᱵᱩ, ᱩᱯᱮᱱ ᱠᱤᱥᱠᱩ ᱢᱤᱫᱴᱟᱝ ᱥᱟᱝᱵᱟᱫᱤᱠ ᱥᱚᱢᱢᱮᱞᱚᱱᱮ ᱦᱚᱦᱚ ᱠᱮᱫᱟ ᱟᱨ ᱥᱟᱶᱛᱟᱞᱤ ᱵᱷᱟᱥᱟ ᱟᱸᱫᱳᱲ ᱨᱮ ᱡᱟᱦᱟᱸ ᱮᱥᱮᱠᱟ ᱦᱟᱜ ᱡᱟᱦᱟᱸ ᱮᱱᱮᱢ ᱥᱮ ᱵᱟᱢᱯᱷᱨᱚᱱᱴ ᱨᱮᱱ ᱮᱢᱯᱤ ᱠᱚᱣᱟᱜ ᱡᱟᱦᱟᱸ ᱮᱱᱮᱢ, ᱚᱱᱟ ᱫᱚ ᱮᱱ ᱦᱤᱞᱳᱜ ᱫᱚ ᱥᱟᱝᱵᱟᱫᱤᱠ ᱥᱚᱢᱢᱮᱞᱚᱱ ᱠᱟᱛᱮᱫ ᱜᱮ ᱟᱫᱚᱭ ᱜᱷᱳᱥᱚᱱᱟ ᱠᱮᱫᱟᱭ ᱡᱮ ᱚᱥᱴᱚᱢ ᱛᱚᱯᱥᱤᱞ ᱨᱮ ᱱᱚᱣᱟ ᱫᱚ ᱥᱮᱞᱮᱫ ᱮᱱᱟ᱾ ᱟᱨ ᱮᱱ ᱦᱤᱞᱳᱜ ᱜᱮ ᱧᱤᱫᱟᱹ 11ᱴᱟ ᱱᱟᱜᱟᱫ ᱵᱤᱵᱤᱥᱤ ᱠᱷᱚᱱ ᱦᱚᱸ ᱢᱚᱱᱛᱨᱤ ᱩᱯᱮᱱ ᱠᱤᱥᱠᱩ ᱢᱤᱫᱴᱟᱝ ᱴᱮᱞᱤᱯᱷᱳᱱᱤᱠ ᱡᱟᱦᱟᱸ ᱥᱟᱠᱠᱷᱟᱛᱠᱟᱨ, ᱚᱱᱟ ᱢᱟᱫᱽᱫᱷᱚᱢ ᱛᱮ ᱱᱚᱣᱟ ᱠᱟᱛᱷᱟ ᱫᱚᱭ ᱯᱨᱚᱪᱟᱨ ᱠᱮᱫᱟ᱾ ᱱᱚᱝᱠᱟ ᱵᱷᱟᱵ ᱛᱮᱵᱚᱱ ᱧᱮᱞ ᱮᱫᱟ ᱡᱮ ᱥᱟᱹᱜᱩᱱ ᱢᱟᱦᱟ, ᱡᱟᱦᱟᱸ ᱥᱟᱹᱜᱩᱱ ᱚᱠᱛᱚ, ᱚᱱᱟ ᱫᱚ ᱦᱮᱡ ᱮᱱᱟ᱾ ᱟᱫᱚ ᱮᱱᱠᱷᱟᱱ ᱟᱨᱚ ᱢᱤᱫ ᱫᱷᱟᱣ ᱢᱩᱪᱟᱹᱫ ᱤᱧ ᱢᱮᱱᱟ ᱡᱮ ᱚᱠᱚᱭ ᱦᱚᱸ ᱦᱩᱰᱤᱧ ᱫᱚ ᱵᱟᱝ, ᱚᱠᱚᱭ ᱦᱚᱸ ᱢᱟᱨᱟᱝ ᱫᱚ ᱵᱟᱝ, ᱡᱮ ᱥᱚᱝᱥᱚᱫ ᱵᱷᱤᱛᱟᱨ ᱨᱮ ᱡᱮᱢᱚᱱ ᱞᱟᱹᱲᱦᱟᱹᱭ ᱦᱩᱭ ᱠᱟᱱᱟ, ᱥᱚᱝᱥᱚᱫ ᱵᱟᱦᱨᱮ ᱨᱮᱦᱚᱸ ᱞᱟᱹᱲᱦᱟᱹᱭ ᱦᱩᱭ ᱠᱟᱱᱟ᱾ ᱮᱵᱚᱝ ᱚᱱᱮᱧ ᱢᱮᱱ ᱠᱮᱫ ᱡᱟᱦᱟᱸ ᱟᱭᱢᱟ ᱯᱩᱛᱷᱤ ᱯᱚᱛᱨᱚ ᱯᱚᱛᱨᱤᱠᱟ, ᱵᱤᱵᱷᱤᱱᱱᱚ ᱟᱹᱫᱤᱵᱟᱹᱥᱤ ᱜᱚᱱᱚ ᱥᱚᱝᱜᱚᱴᱷᱚᱱ, ᱥᱟᱞᱠᱷᱟᱱ ᱢᱩᱨᱢᱩᱣᱟᱜ ᱩᱢᱩᱞ ᱛᱮᱦᱚᱸ ᱞᱚᱠᱠᱷᱚ ᱞᱚᱠᱠᱷᱚ, ᱞᱟᱠᱷᱚ ᱞᱟᱠᱷᱚ ᱦᱚᱲ ᱠᱚ ᱡᱟᱣᱨᱟ ᱟᱠᱟᱱᱟ᱾ ᱩᱱᱠᱩ ᱦᱚᱸ ᱨᱮᱞ ᱨᱳᱠᱳ ᱟᱠᱟᱫᱟ ᱠᱚ, ᱟᱨᱚ ᱵᱤᱵᱷᱤᱱᱱᱚ ᱠᱚ ᱟᱱᱫᱳᱞᱚᱱ ᱨᱮᱠᱚ ᱥᱮᱞᱮᱫ ᱟᱠᱟᱱᱟ᱾ ᱦᱮᱸ, ᱢᱮᱱᱠᱷᱟᱱ ᱥᱚᱝᱥᱚᱫ ᱨᱮ ᱵᱷᱤᱛᱨᱤ ᱨᱮᱫᱚ ᱱᱩᱠᱩ ᱠᱚᱠᱚ ᱞᱟᱹᱲᱦᱟᱹᱭ ᱟᱠᱟᱫᱟ, ᱮᱥᱮᱠᱟᱭ ᱞᱟᱹᱲᱦᱟᱹᱭ ᱟᱠᱟᱫᱟ, ᱮᱱ ᱦᱤᱞᱳᱜ ᱨᱮᱱ ᱨᱟᱡᱽᱟᱹᱨᱤ ᱫᱚᱞ ᱠᱚᱠᱚ ᱞᱟᱹᱲᱦᱟᱹᱭ ᱟᱠᱟᱫᱟ᱾ ᱱᱚᱝᱠᱟ ᱵᱷᱟᱵᱛᱮ ᱦᱮᱡ ᱟᱠᱟᱱᱟ᱾ ᱟᱨ ᱢᱤᱫᱴᱟᱝ ᱠᱟᱛᱷᱟ ᱵᱟᱝ ᱢᱮᱱ ᱞᱮᱠᱷᱟᱡ ᱜᱮ ᱵᱟᱝ, ᱱᱚᱣᱟ ᱫᱚ ᱦᱩᱭᱩᱜ ᱠᱟᱱᱟ ᱡᱮ 22 ᱰᱤᱥᱮᱢᱵᱚᱨ ᱞᱟᱦᱟ ᱜᱮ ᱡᱟᱦᱟᱸᱭ ᱫᱚ ᱫᱤᱞᱞᱤ ᱨᱮ, ᱱᱚᱭᱟ ᱫᱤᱞᱞᱤ ᱨᱮ ᱢᱤᱫᱴᱟᱝ ᱟᱹᱰᱤ ᱢᱟᱨᱟᱝ ᱱᱮᱥᱱᱟᱞ ᱠᱚᱱᱯᱷᱟᱨᱮᱱᱥ ᱦᱩᱭ ᱞᱮᱱᱟ ᱚᱱ ᱴᱨᱟᱭᱵᱮᱞ ᱞᱮᱝᱜᱩᱭᱮᱡᱽ᱾ ᱦᱮᱸ, ᱵᱷᱟᱨᱚᱛ ᱥᱚᱨᱠᱟᱨ ᱢᱟᱱᱚᱵ ᱥᱚᱢᱯᱚᱫ ᱩᱱᱱᱚᱭᱚᱱ ᱢᱚᱱᱛᱨᱚᱠ ᱩᱱᱠᱩᱣᱟᱜ ᱩᱢᱩᱞ ᱛᱮ ᱚᱸᱰᱮ ᱫᱚ ᱢᱤᱫᱴᱟᱝ ᱵᱚᱠᱛᱟ ᱞᱮᱠᱟᱛᱮ ᱫᱚ ᱥᱩᱵᱳᱫᱷ ᱵᱟᱹᱵᱩ ᱠᱚ ᱦᱚᱦᱚᱣᱟᱫᱮ ᱛᱟᱦᱮᱸᱫ᱾ ᱥᱩᱵᱳᱫᱷ ᱦᱟᱸᱥᱫᱟ᱾ ᱟᱪᱪᱷᱟ᱾ ᱩᱱᱤ ᱫᱚ ᱥᱟᱱᱛᱟᱲᱤ ᱯᱟᱹᱨᱥᱤ ᱨᱮᱱ ᱠᱷᱚᱸᱫᱽᱨᱚᱸᱫᱤᱭᱟᱹ ᱦᱚᱸ ᱠᱟᱱᱟᱭ ᱮᱵᱚᱝ ᱢᱚᱫᱽᱫᱷᱚ ᱥᱤᱠᱠᱷᱟ ᱯᱚᱨᱥᱚᱫ ᱨᱮᱱ ᱥᱚᱫᱚᱥᱥᱚ, ᱥᱟᱱᱛᱟᱲᱤ ᱞᱮᱝᱜᱩᱭᱮᱡᱽ ᱯᱟᱦᱴᱟ ᱠᱷᱚᱱ᱾ ᱟᱫᱚ ᱚᱸᱰᱮ ᱫᱚ ᱩᱱᱤ ᱥᱩᱵᱳᱫᱷ ᱵᱟᱹᱵᱩ ᱫᱚ ᱡᱟᱦᱟᱸ ᱯᱮᱯᱟᱨ ᱥᱮ ᱚᱸᱰᱮᱭ ᱥᱟᱵᱢᱤᱴ ᱞᱮᱫᱟ, Mother Tongue Education and Tribal Empowerment, ᱚᱸᱰᱮ ᱵᱟᱨᱭᱟ ᱯᱮᱯᱟᱨ, ᱟᱨ ᱢᱤᱫᱴᱟᱝ ᱫᱚ ᱦᱩᱭᱩᱜ ᱠᱟᱱᱟ A Denied Justice, Education in Mother Tongue for the Tribal in India, ᱟᱨ ᱢᱤᱫᱴᱟᱝ ᱫᱚ ᱦᱩᱭᱩᱜ ᱠᱟᱱᱟ Focus on Education in Mother Tongue for the Santals and Inclusion of Santali in the Eighth Schedule of the Constitution. ᱟᱫᱚ ᱱᱚᱝᱠᱟᱱᱟᱜ ᱱᱚᱜᱼᱚᱭ ᱡᱮ ᱵᱟᱨᱭᱟ ᱯᱮᱯᱟᱨ ᱚᱸᱰᱮ ᱮᱥᱮᱠᱟ ᱦᱟᱜ ᱫᱟᱹᱵᱤ ᱫᱟᱣᱟ ᱥᱟᱶᱛᱮ ᱩᱱᱤ ᱫᱚ ᱚᱸᱰᱮ ᱟᱫᱚᱭ ᱥᱟᱵᱢᱤᱴ ᱞᱮᱫᱟ᱾ ᱟᱫᱚ ᱚᱱᱟ ᱫᱚ ᱦᱩᱭᱩᱜ ᱠᱟᱱᱟ ᱥᱚᱨᱠᱟᱨᱤ ᱯᱟᱦᱴᱟ ᱨᱮ ᱮᱥᱮᱠᱟ ᱦᱟᱜ ᱱᱚᱜᱼᱚᱭ ᱡᱮ ᱡᱟᱦᱟᱸ ᱫᱟᱹᱵᱤ ᱠᱤᱝᱵᱟ ᱥᱩᱵᱳᱫᱷ ᱵᱟᱵᱩᱣᱟᱜ ᱡᱟᱦᱟᱸ ᱯᱨᱮᱡᱮᱱᱴᱮᱥᱚᱱ, ᱱᱚᱣᱟ ᱢᱟ ᱵᱷᱟᱵᱛᱮ ᱡᱟᱦᱟᱸ ᱦᱤᱭᱩᱢᱟᱱ ᱨᱟᱭᱤᱴᱥ ᱰᱮᱵᱷᱞᱚᱯᱢᱮᱱᱴ ᱵᱚᱱ ᱢᱮᱛᱟᱜ ᱠᱟᱱᱟ, ᱢᱟᱱᱚᱵ ᱥᱚᱢᱯᱚᱫ ᱩᱱᱱᱚᱭᱚᱱ ᱢᱚᱱᱛᱨᱚᱠ, ᱚᱸᱰᱮ ᱟᱫᱚ ᱩᱱᱠᱩ ᱩᱯᱚᱞᱚᱵᱽᱫᱷᱤ ᱨᱮᱭ ᱟᱹᱜᱩ ᱦᱚᱪᱚ ᱞᱮᱫ ᱠᱚᱣᱟ᱾ ᱮᱵᱚᱝ ᱚᱱᱟ ᱨᱮᱭᱟᱜ ᱠᱩᱲᱟᱹᱭ ᱜᱮ ᱯᱚᱨᱚᱵᱚᱨᱛᱤ ᱠᱟᱞ ᱨᱮᱵᱚᱱ ᱧᱮᱞ ᱮᱫᱟ 2003 ᱥᱟᱞ ᱨᱮᱭᱟᱜ 22ᱥᱮ ᱰᱤᱥᱮᱢᱵᱚᱨ᱾ ᱱᱚᱣᱟ ᱨᱮᱭᱟᱜ ᱱᱟᱜᱟᱢ ᱫᱚ ᱟᱹᱰᱤ ᱢᱟᱨᱟᱝ ᱱᱟᱜᱟᱢ ᱠᱟᱱᱟ, ᱟᱹᱰᱤ ᱦᱩᱰᱤᱧ ᱢᱟᱪᱷᱟᱛᱮ ᱱᱚᱣᱟ ᱫᱚ ᱢᱮᱱ ᱨᱮᱭᱟᱜ ᱢᱤᱫᱴᱟᱝ ᱞᱤᱧ ᱠᱩᱨᱩᱢᱩᱴᱩ ᱠᱮᱫᱟ ᱥᱮ ᱞᱤᱧ ᱪᱮᱥᱴᱟ ᱠᱮᱫᱟ᱾ ᱛᱚ ᱡᱟᱦᱟᱸᱭ ᱠᱚᱜᱮ ᱤᱱ ᱦᱤᱞᱳᱜᱟᱜ ᱟᱸᱫᱳᱲ ᱨᱮᱠᱚ ᱦᱮᱡ ᱞᱮᱱᱟ, ᱡᱮᱢᱚᱱ ᱥᱤᱫᱩ ᱠᱟᱹᱱᱩ ᱟᱹᱭᱩᱨ ᱛᱮ ᱦᱩᱞ ᱨᱮ ᱡᱮᱢᱚᱱ ᱥᱟᱱᱟᱢ ᱠᱚᱠᱚ ᱥᱮᱞᱮᱫ ᱞᱮᱱᱟ, ᱚᱱᱠᱟᱜᱮ ᱥᱟᱱᱛᱟᱲᱤ ᱯᱟᱹᱨᱥᱤ ᱨᱮᱭᱟᱜ ᱡᱟᱦᱟᱸ ᱟᱸᱫᱳᱲ, ᱦᱮᱸ, ᱥᱟᱱᱟᱢ ᱠᱚᱣᱟᱜ ᱧᱩᱛᱩᱢ ᱦᱚᱭᱛᱳ ᱵᱟᱝ ᱪᱷᱟᱹᱴᱭᱟᱹᱨᱚᱜ ᱠᱟᱱᱟ, ᱢᱮᱱᱠᱷᱟᱱ ᱯᱨᱚᱛᱛᱚᱠᱠᱷᱚ ᱯᱚᱨᱳᱠᱠᱷᱚ ᱵᱷᱟᱵᱛᱮ ᱮᱢᱚᱱ ᱮᱢᱚᱱ ᱢᱟᱹᱱᱢᱤ ᱠᱚᱠᱚ ᱛᱟᱦᱮᱸ ᱠᱟᱱᱟ, ᱮᱢᱚᱱ ᱮᱢᱚᱱ ᱟᱹᱫᱤᱵᱟᱹᱥᱤ ᱥᱚᱝᱜᱚᱴᱷᱚᱱ ᱠᱚᱠᱚ ᱛᱟᱦᱮᱸ ᱠᱟᱱᱟ, ᱡᱟᱦᱟᱸᱭ ᱠᱚᱫᱚ ᱢᱟᱱᱮ ᱡᱚᱦᱟᱨ ᱥᱟᱞᱟᱜ, ᱜᱩᱱ ᱢᱟᱱᱟᱣ ᱥᱟᱞᱟᱜ ᱩᱱᱠᱩᱣᱟᱜ ᱠᱟᱛᱷᱟ ᱠᱚᱫᱚ ᱟᱵᱚᱣᱟᱜ ᱱᱟᱜᱟᱢ ᱨᱮ ᱚᱞ ᱛᱟᱦᱮᱸ ᱠᱟᱱᱟ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ ᱜᱚᱢᱠᱮ, ᱟᱹᱰᱤ ᱢᱟᱨᱟᱝ, ᱟᱹᱰᱤ ᱫᱟᱢᱟᱱ ᱜᱟᱞᱢᱟᱨᱟᱣ, ᱟᱹᱰᱤ ᱠᱚᱢ ᱚᱠᱛᱚ ᱛᱮ, ᱠᱷᱟᱴᱚ ᱢᱟᱪᱷᱟ ᱛᱮ ᱟᱹᱰᱤ ᱱᱟᱯᱟᱭᱮᱢ ᱥᱟᱵ ᱨᱟᱠᱟᱵ ᱠᱮᱫ ᱛᱟᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱟᱨ ᱢᱤᱫᱴᱮᱱ ᱠᱩᱠᱞᱤᱧ ᱫᱚᱦᱚᱭᱟ, ᱱᱚᱜᱼᱚᱭ ᱡᱮ ᱩᱱᱟᱹᱜ ᱜᱟᱱ ᱠᱩᱨᱩᱢᱩᱴᱩ ᱠᱟᱛᱮ, ᱩᱱᱟᱹᱜ ᱦᱚᱲᱟᱜ ᱡᱩᱜᱩᱫ ᱠᱩᱨᱩᱢᱩᱴᱩ ᱛᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱮᱱᱟ 22 ᱰᱤᱥᱮᱢᱵᱚᱨ 2003᱾ ᱛᱚ ᱚᱱᱟ ᱯᱚᱨᱮ ᱥᱚᱨᱠᱟᱨᱤ ᱵᱷᱟᱵᱽᱛᱮ ᱥᱮ ᱟᱵᱚ ᱠᱚᱣᱟᱜ ᱪᱮᱫ ᱪᱮᱫ ᱫᱟᱭᱤᱠ ᱢᱮᱱᱟᱜ ᱛᱟᱵᱚᱱᱟ ᱥᱮ ᱪᱮᱫ ᱪᱮᱫ ᱠᱟᱹᱢᱤ ᱦᱚᱨᱟ ᱱᱤᱛᱚᱜ ᱦᱟᱛᱟᱣ ᱞᱟᱹᱠᱛᱤ ᱠᱟᱱ ᱛᱟᱵᱚᱱᱟ, ᱡᱟᱦᱟᱸᱛᱮ ᱟᱵᱚᱣᱟᱜ ᱯᱟᱹᱨᱥᱤ ᱟᱨᱦᱚᱸ ᱞᱟᱦᱟᱱᱛᱤ ᱰᱟᱦᱟᱨ ᱨᱮ ᱞᱟᱦᱟ ᱫᱟᱲᱮᱭᱟᱜᱼᱟ? ᱱᱚᱣᱟ ᱵᱟᱵᱚᱫ ᱱᱚᱣᱟ ᱢᱤᱫᱴᱟᱝ ᱟᱹᱰᱤ ᱟᱹᱰᱤ ᱫᱟᱢᱟᱱ ᱠᱟᱛᱷᱟ ᱠᱩᱠᱞᱤ ᱢᱩᱫᱽ ᱨᱮᱵᱚᱱ ᱫᱚᱦᱚ ᱠᱮᱫᱟ, ᱵᱮᱱ ᱫᱚᱦᱚ ᱠᱮᱫᱟ᱾ ᱟᱫᱚ ᱦᱩᱭᱩᱜ ᱠᱟᱱᱟ ᱱᱚᱰᱮ ᱢᱩᱞ ᱵᱤᱥᱚᱭ ᱡᱮ ᱢᱤᱫᱴᱟᱝ ᱟᱨᱚ ᱠᱟᱹᱴᱤᱡ ᱞᱤᱧ ᱛᱟᱭᱚᱢᱚᱜ ᱠᱟᱱᱟ ᱡᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱩᱱᱤ ᱢᱤᱫᱴᱟᱝ ᱡᱟᱭᱜᱟ ᱨᱮ ᱢᱮᱱᱫᱟ, "ᱵᱟঙᱟᱞᱤᱨ ᱤᱛᱤᱦᱟᱥ ᱱᱟᱭ", ᱦᱮᱸ, ᱵᱟঙᱟᱞᱤᱨ ᱤᱛᱤᱦᱟᱥ ᱱᱟᱭ᱾ তো কাহারা কখন আসিল, মারামারি করিল, কাটাকাটি করিল, বাপে বেটায় যুদ্ধ, ইহাই কি ভারতবর্ষের ইতিহাস? ᱱᱚᱝᱠᱟ ᱠᱟᱛᱷᱟᱭ ᱨᱚᱲ ᱮᱫᱟ᱾ ᱦᱮᱸ, ᱨᱚᱵᱤᱱᱫᱨᱚᱱᱟᱛᱷ ᱦᱚᱸᱭ ᱞᱟᱹᱭ ᱮᱫᱟ ᱡᱮ ᱵᱷᱟᱨᱚᱛᱵᱚᱨᱥᱮᱨ ᱤᱛᱤᱦᱟᱥ ᱱᱤশীথকালের দিবাস্বপ্ন মাত্র᱾ ᱱᱚᱝᱠᱟ ᱨᱚᱵᱤᱱᱫᱨᱚᱱᱟᱛᱷ ᱦᱚᱸᱭ ᱢᱮᱱᱫᱟ ᱡᱮ ᱟᱵᱚ ᱫᱚ ᱚᱠᱚᱭ ᱠᱚᱠᱚ ᱦᱮᱡ ᱮᱱᱟ ᱵᱟᱦᱨᱮ ᱠᱷᱚᱱ, ᱵᱷᱟᱨᱚᱛ ᱫᱤᱥᱚᱢ ᱠᱚ ᱥᱟᱥᱮᱛ ᱨᱮᱵᱚᱱ ᱛᱟᱦᱮᱸᱭᱮᱱᱟ, ᱥᱟᱥᱚᱱ ᱠᱮᱫᱟ ᱠᱚ, ᱱᱚᱣᱟ ᱠᱚ ᱠᱟᱛᱷᱟ ᱜᱮ ᱚᱞ ᱟᱠᱟᱱᱟ᱾ ᱛᱚ ᱟᱵᱚ ᱱᱚᱰᱮ ᱦᱚᱸ ᱚᱱᱟ ᱠᱟᱛᱷᱟ ᱜᱤᱧ ᱢᱮᱱᱟ ᱡᱮ ᱦᱚᱸᱜᱼᱚᱭ ᱡᱮ 22 ᱰᱤᱥᱮᱢᱵᱚᱨ 2003 ᱥᱟᱞᱨᱮ ᱥᱟᱱᱛᱟᱲᱤ ᱯᱟᱹᱨᱥᱤ ᱫᱚ ᱦᱮᱡ ᱮᱱᱟ, ᱢᱮᱱᱠᱷᱟᱱ ᱟᱵᱚ ᱮᱵᱚᱝ ᱟᱵᱚᱨᱮᱱ ᱥᱚᱨᱠᱟᱨ ᱥᱟᱱᱟᱢ ᱠᱚ ᱡᱩᱫᱤ ᱴᱷᱤᱠ ᱴᱷᱟᱠ ᱞᱟᱦᱟ ᱠᱟᱛᱮ ᱵᱟᱝᱵᱚᱱ ᱦᱤᱡᱩᱜ, ᱛᱟᱦᱚᱞᱮ ᱟᱹᱰᱤ ᱢᱟᱨᱮ ᱫᱤᱱ ᱠᱚᱨᱮ ᱡᱟᱦᱟᱸ ᱱᱟᱜᱟᱢ ᱠᱚᱠᱚ ᱚᱞ, ᱱᱚᱰᱮ ᱚᱞ ᱵᱮᱞ ᱦᱩᱭ ᱞᱮᱱᱟ, ᱦᱮᱸ, ᱵᱨᱤᱴᱤᱥ ᱠᱚ ᱟᱢᱚᱞ ᱨᱮ ᱠᱤᱝᱵᱟ ᱚᱱᱟᱜᱮ ᱱᱤᱛ ᱦᱚᱸ ᱟᱵᱚ ᱫᱚ ᱟᱫᱚ ᱮᱱ ᱠᱟᱛᱮ ᱯᱟᱲᱦᱟᱣ ᱯᱟᱲᱦᱟᱣ ᱛᱮᱜᱮ ᱵᱚᱱ ᱪᱟᱞᱟᱜ ᱠᱟᱱᱟ᱾ ᱟᱫᱚ ᱤᱧ ᱫᱩᱧ ᱢᱮᱱ ᱞᱟᱹᱜᱤᱫᱚᱜ ᱠᱟᱱᱟ ᱡᱮ ᱢᱤᱫᱴᱟᱝ ᱯᱟᱹᱨᱥᱤ, ᱢᱤᱫᱴᱟᱝ ᱵᱷᱟᱥᱟ ᱥᱮ ᱢᱤᱫᱴᱟᱝ ᱥᱠᱨᱤᱯᱴ, ᱩᱱᱤ ᱫᱚ ᱱᱚᱝᱠᱟᱱᱟᱜ ᱡᱳᱜᱽᱜᱚᱛᱟ ᱨᱮᱜᱮ ᱟᱹᱜᱩ ᱞᱮᱠ ᱠᱟᱱᱟ᱾ ᱯᱚᱵᱤᱛᱨᱚ ᱥᱚᱨᱠᱟᱨ ᱠᱚᱢᱤᱥᱚᱱ ᱪᱮᱫᱟᱜ ᱮᱱ ᱦᱤᱞᱳᱜ ᱦᱩᱭ ᱞᱮᱱᱟ? ᱯᱚᱵᱤᱛᱨᱚ ᱥᱚᱨᱠᱟᱨ ᱠᱚᱢᱤᱥᱚᱱ ᱜᱟᱲᱦᱟᱣ ᱨᱮᱭᱟᱜ ᱫᱚ ᱢᱩᱞ ᱩᱫᱽᱫᱮᱥᱥᱚ ᱜᱮ ᱦᱩᱭᱩᱜ ᱠᱟᱱᱟ ᱡᱮ ᱡᱚᱛᱚ ᱫᱤᱱ ᱱᱟ ᱯᱚᱨᱡᱚᱱᱛᱚ ᱥᱟᱱᱛᱟᱞᱤ ᱛᱟᱨ ᱱᱤᱡᱮᱨ ᱡᱟᱭᱜᱟ ᱛᱮ ᱟᱥᱪᱷᱮ, ᱚᱞᱪᱤᱠᱤ ᱞᱤᱯᱤ ᱛᱟᱨ ᱱᱤᱡᱮᱨ ᱡᱟᱭᱜᱟ ᱛᱮ ᱟᱥᱪᱷᱮ, ᱩᱱᱟᱹᱜ ᱫᱤᱱ ᱫᱚ ᱵᱟᱝᱞᱟ, ᱫᱮᱵᱽᱱᱟᱜᱚᱨᱤ ᱠᱤᱝᱵᱟ ᱨᱳᱢᱟᱱ ᱱᱚᱣᱟ ᱦᱚᱨᱚᱯ ᱵᱚᱱ ᱵᱮᱣᱦᱟᱨᱟ᱾ ᱱᱚᱝᱠᱟᱱᱟᱜ ᱢᱤᱫᱴᱟᱝ ᱨᱤᱯᱳᱨᱴ ᱯᱚᱵᱤᱛᱨᱚ ᱥᱚᱨᱠᱟᱨ ᱠᱚᱢᱤᱥᱚᱱ ᱨᱮ ᱛᱟᱦᱮᱸ ᱠᱟᱱᱟ᱾ ᱢᱮᱱᱠᱷᱟᱱ ᱱᱚᱣᱟ ᱫᱚ ᱛᱤᱱᱟᱹᱜ ᱫᱤᱱ ᱵᱚᱱ ᱛᱟᱸᱜᱤᱭᱟ? ᱢᱤᱫᱴᱟᱝ ᱫᱚ ᱥᱚᱢᱚᱭ ᱥᱤᱢᱟ ᱢᱮᱱᱟᱜᱼᱟ᱾ ᱟᱨ ᱞᱤᱯᱤ ᱡᱩᱫᱤ ᱵᱟᱵᱚᱱ ᱵᱮᱣᱦᱟᱨ, ᱛᱟᱦᱚᱞᱮ ᱚᱱᱟ ᱵᱟᱝ ᱵᱮᱣᱦᱟᱨ ᱵᱟᱝ ᱵᱮᱣᱦᱟᱨ ᱛᱮ ᱡᱮᱠᱳᱱᱳ ᱡᱤᱱᱤᱥ ᱨᱮᱫᱚ ᱢᱟᱹᱞᱪᱷᱟᱹ ᱞᱟᱜᱟᱜᱼᱟ᱾ ᱛᱟᱭᱚᱢ ᱫᱚ ᱚᱱᱟ ᱫᱚ ᱵᱟᱹᱭ ᱵᱟᱹᱭ ᱛᱮ ᱪᱟᱞᱟᱜᱼᱟ᱾ ᱮᱠᱢᱟᱛᱨᱚ ᱥᱟᱱᱛᱟᱲᱤ ᱯᱟᱹᱨᱥᱤ ᱜᱮ ᱚᱥᱴᱨᱤᱠ ᱵᱷᱟᱥᱟ ᱜᱳᱥᱴᱷᱤ ᱢᱚᱫᱽᱫᱷᱮ ᱫᱚ ᱱᱤᱛᱚᱜ ᱦᱚᱸ ᱡᱤᱭᱟᱹᱣ ᱠᱟᱛᱮ ᱠᱚ ᱫᱚᱦᱚ ᱟᱠᱟᱫᱟ᱾ ᱠᱟᱨᱚᱱ ᱮᱴᱟᱜ ᱡᱟᱦᱟᱸᱭ ᱚᱥᱴᱨᱤᱠ ᱵᱷᱟᱥᱟ ᱜᱳᱥᱴᱷᱤ ᱨᱮᱱ ᱠᱩᱲᱩᱠ ᱥᱮ ᱥᱚᱵᱚᱨ, ᱩᱱᱠᱩ ᱫᱚ ᱵᱟᱝᱠᱚ ᱫᱚᱦᱚ ᱫᱟᱲᱮ ᱟᱠᱟᱫᱟ᱾ ᱱᱚᱣᱟ ᱫᱚᱵᱚᱱ ᱵᱟᱲᱟᱭᱟ, ᱢᱤᱫ ᱢᱟᱛᱨᱚ ᱥᱟᱱᱛᱟᱲ ᱜᱮᱠᱚ ᱫᱚᱦᱚ ᱟᱠᱟᱫᱟ᱾ ᱟᱫᱚ ᱱᱚᱣᱟ ᱠᱟᱨᱚᱱ ᱫᱚ ᱦᱩᱭᱩᱜ ᱠᱟᱱᱟ ᱡᱮ ᱱᱚᱣᱟ ᱫᱚ ᱢᱤᱫᱴᱟᱝ ᱮᱢᱚᱱ ᱡᱟᱭᱜᱟ ᱨᱮ ᱟᱹᱜᱩ ᱨᱮᱭᱟᱜ ᱞᱮᱠ ᱠᱟᱱᱟ, ᱡᱚᱛᱚᱠᱷᱚᱱ ᱱᱟ ᱯᱚᱨᱡᱚᱱᱛᱚ ᱜᱮᱭᱟᱱ, ᱵᱤᱜᱽᱜᱟᱱ, ᱴᱮᱠᱱᱳᱞᱚᱡᱤ, ᱠᱚᱢᱯᱤᱭᱩᱴᱟᱨ, ᱯᱨᱚᱡᱩᱠᱛᱤ, ᱱᱚᱣᱟ ᱠᱚᱨᱮ ᱵᱟᱝᱵᱚᱱ ᱵᱮᱣᱦᱟᱨ ᱫᱟᱲᱮᱭᱟᱜ ᱠᱟᱱ, ᱛᱚᱛᱚᱫᱤᱱ ᱯᱚᱨᱡᱚᱱᱛᱚ ᱟᱵᱚᱨᱮᱱ ᱡᱟᱦᱟᱸᱭ ᱠᱚ ᱫᱚᱠᱚ ᱦᱩᱭᱩᱜ ᱠᱟᱱᱟ ᱩᱛᱛᱚᱨ ᱥᱩᱨᱤ, ᱩᱱᱠᱩ ᱫᱚ ᱪᱮᱫᱟᱜ ᱠᱚ ᱵᱮᱣᱦᱟᱨᱟ? ᱡᱟᱫᱚᱵᱯᱩᱨ ᱵᱤᱥᱥᱚᱵᱤᱫᱽᱫᱟᱞᱚᱭ ᱨᱮ ᱟᱹᱞᱤᱧ ᱡᱚᱠᱷᱚᱱ ᱞᱤᱧ PhD ᱛᱟᱦᱮᱱ, ᱩᱱᱜᱮ ᱢᱤᱫᱴᱟᱝ ᱥᱚᱢᱤᱠᱠᱷᱟ ᱦᱩᱭ ᱞᱮᱱᱟ᱾ ᱚᱱᱟ ᱥᱚᱢᱤᱠᱠᱷᱟ ᱫᱚ ᱦᱩᱭᱩᱜ ᱠᱟᱱᱟ ᱡᱮ ᱛᱤᱱᱟᱹᱜ ᱯᱟᱨᱥᱮᱱᱴ ᱠᱷᱮᱨᱣᱟᱞ ᱦᱚᱲ ᱦᱚᱯᱚᱱ ᱱᱚᱣᱟ ᱫᱚᱠᱚ ᱪᱟᱹᱭ ᱮᱫᱟ ᱡᱮ ᱚᱞᱪᱤᱠᱤ ᱞᱤᱯᱤ ᱛᱮ ᱦᱩᱭᱩᱜ ᱢᱟ, ᱥᱟᱱᱛᱟᱲᱤ ᱯᱟᱹᱨᱥᱤ ᱛᱮ ᱦᱩᱭᱩᱜ ᱢᱟ᱾ ᱟᱫᱚ ᱢᱮᱱᱠᱷᱟᱱ ᱚᱱᱟ ᱥᱚᱢᱤᱠᱠᱷᱟ ᱨᱮ ᱧᱮᱞ ᱮᱱᱟ ᱡᱮ ᱟᱹᱰᱤ ᱠᱚᱢ ᱠᱚ ᱪᱟᱹᱭ ᱮᱫᱟ ᱡᱮ ᱤᱧ ᱨᱮᱱ ᱵᱮᱴᱟ ᱥᱮ ᱢᱟᱹᱭ ᱥᱮ ᱵᱟᱹᱵᱩ ᱩᱱᱤ ᱫᱚ ᱱᱚᱣᱟ ᱛᱮᱭ ᱯᱟᱲᱦᱟᱜ ᱢᱟ᱾ ᱟᱨ ᱩᱱᱠᱩᱣᱟᱜ ᱫᱟᱹᱵᱤ ᱦᱚᱸ ᱚᱱᱟᱡᱽᱡᱚ ᱫᱟᱹᱵᱤ ᱫᱚ ᱵᱟᱝ ᱠᱟᱱᱟ᱾ ᱪᱮᱫᱟᱜ ᱚᱱᱟᱡᱽᱡᱚ ᱫᱚ ᱵᱟᱹᱧ ᱢᱮᱱᱫᱟ? ᱡᱮ ᱤᱧ ᱫᱚ ᱦᱟᱭᱟᱨ ᱮᱰᱩᱠᱮᱥᱚᱱ ᱨᱮ, ᱮᱠᱷᱮᱱ ᱯᱨᱟᱭᱢᱟᱨᱤ ᱠᱷᱟᱡ ᱫᱚ ᱵᱟᱝ ᱦᱩᱭᱩᱜᱼᱟ, ᱦᱟᱭᱟᱨ ᱮᱰᱩᱠᱮᱥᱚᱱ ᱨᱮ ᱤᱧ ᱫᱚ ᱜᱮᱭᱟᱱ, ᱵᱤᱜᱽᱜᱟᱱ, ᱴᱮᱠᱱᱳᱞᱚᱡᱤ ᱱᱚᱣᱟ ᱨᱮ ᱚᱱᱟ ᱚᱞᱪᱤᱠᱤ ᱠᱤᱝᱵᱟ ᱥᱟᱱᱛᱟᱲᱤ ᱤᱧ ᱫᱚ ᱥᱩᱡᱳᱜᱽ ᱤᱧ ᱧᱟᱢᱟ ᱥᱮ ᱵᱟᱝ, ᱱᱚᱣᱟ ᱢᱤᱫᱴᱟᱝ ᱠᱩᱠᱞᱤ ᱢᱮᱱᱟᱜᱼᱟ᱾ ᱤᱧ ᱫᱚ HS ᱞᱮᱵᱮᱞ ᱤᱧ ᱯᱟᱲᱦᱟᱜᱼᱟ, ᱠᱚᱞᱮᱡᱽ ᱤᱧ ᱯᱟᱲᱦᱟᱜᱼᱟ, why only in first language? ᱮᱠᱮᱱ ᱯᱷᱟᱥᱴ ᱞᱮᱝᱜᱩᱭᱮᱡᱽ ᱞᱮᱠᱟᱛᱮ ᱪᱮᱫᱟᱜ ᱤᱧ ᱯᱟᱲᱦᱟᱜᱼᱟ? ᱦᱚᱸᱜᱼᱚᱭ ᱡᱮ ᱡᱟᱦᱟᱸᱭ ᱥᱠᱩᱞ ᱨᱮ ᱵᱟ ᱠᱚᱞᱮᱡᱽ ᱨᱮ ᱵᱤᱵᱷᱤᱱᱱᱚ ᱡᱟᱭᱜᱟ ᱨᱮ ᱠᱤᱪᱷᱩ ᱯᱮᱨᱟ ᱴᱤᱪᱟᱨ ᱵᱟ ᱠᱤᱪᱷᱩ ᱜᱮᱥᱴ ᱴᱤᱪᱟᱨ ᱢᱟᱫᱽᱫᱷᱚᱢ ᱛᱮ ᱱᱤᱛᱚᱜ ᱯᱚᱨᱡᱚᱱᱛᱚ ᱪᱟᱞᱟᱜ ᱠᱟᱱᱟ, ᱟᱨ ᱵᱟᱱᱫᱣᱟᱱ ᱵᱚᱱ ᱢᱮᱱ, ᱱᱚᱰᱮ ᱯᱩᱨᱩᱞᱤᱭᱟ, ᱵᱟᱸᱠᱩᱲᱟ ᱵᱚᱱ ᱢᱮᱱ, ᱥᱟᱱᱟᱢ ᱡᱟᱭᱜᱟ ᱨᱮᱜᱮ, ᱛᱟᱦᱞᱮ ᱩᱯᱚᱡᱩᱠᱛᱚ ᱢᱟᱪᱮᱫ ᱵᱟᱹᱱᱩᱜ ᱠᱚ ᱛᱟᱵᱚᱱᱟ, ᱠᱟᱨᱤᱠᱩᱞᱟᱢ ᱵᱟᱹᱱᱩᱜ ᱛᱟᱵᱚᱱᱟ, ᱥᱮᱨᱚᱠᱚᱢ ᱯᱩᱛᱷᱤ ᱵᱟᱹᱱᱩᱜ ᱛᱟᱵᱚᱱᱟ, ᱛᱟᱦᱞᱮ ᱱᱚᱣᱟ ᱠᱚᱫᱚ ᱚᱠᱚᱭᱮ ᱚᱞᱟ? ᱟᱵᱟᱨ ᱥᱮ ᱨᱚᱵᱤ ᱴᱷᱟᱠᱩᱨᱟᱜ ᱠᱟᱛᱷᱟ ᱛᱮᱜᱮᱧ ᱦᱤᱡᱩᱜ ᱠᱟᱱᱟ, ᱛᱟᱦᱞᱮ ᱮᱭ ᱤᱛᱤᱦᱟᱥ ᱠᱮ ᱞᱤᱠᱷᱤᱵᱮ? ᱩᱱᱤᱜᱮ ᱟᱨᱚᱭ ᱢᱮᱱᱫᱟ, ᱟᱢᱤ ᱞᱤᱠᱷᱤᱵᱚ, ᱛᱩᱢᱤ ᱞᱤᱠᱷᱤᱵᱮ᱾ ᱱᱚᱣᱟ ᱜᱮ ᱦᱩᱭᱩᱜᱼᱟ ᱟᱵᱚᱣᱟᱜ ᱟᱜᱟᱢ ᱫᱤᱱ ᱨᱮᱭᱟᱜ ᱱᱟᱜᱟᱢ᱾ ᱮᱠᱷᱟᱱ ᱥᱚᱨᱠᱟᱨ ᱵᱚᱱ ᱫᱳᱥᱤᱭᱟ, ᱱᱚᱝᱠᱟ ᱫᱚ ᱠᱟᱛᱷᱟ ᱫᱚ ᱵᱟᱝ ᱠᱟᱱᱟ᱾ ᱛᱟᱦᱞᱮ ᱟᱵᱚ ᱞᱟᱦᱟ ᱦᱤᱡᱩᱜ ᱦᱩᱭᱩᱜ ᱛᱟᱵᱚᱱᱟ᱾ ᱴᱷᱤᱠ ᱟᱪᱷᱮ, ᱨᱳᱢᱟᱱᱥ ᱡᱟᱭᱜᱟ ᱨᱮ ᱨᱳᱢᱟᱱᱥ ᱛᱟᱦᱮᱱ ᱢᱟ, ᱡᱟᱛᱨᱟ ᱛᱷᱤᱭᱮᱴᱟᱨ ᱦᱩᱭᱩᱜ ᱢᱟ, ᱢᱮᱱᱠᱷᱟᱱ ᱡᱟᱦᱟᱸ ᱤᱧᱟᱹᱜ ᱯᱟᱹᱨᱥᱤ, ᱡᱟᱦᱟᱸ ᱤᱧᱟᱹᱜ ᱞᱤᱯᱤ, ᱡᱟᱦᱟᱸ ᱤᱧᱟᱹᱜ ᱥᱠᱨᱤᱯᱴ, ᱱᱚᱣᱟ ᱡᱩᱫᱤ ᱵᱟᱝ ᱛᱟᱦᱮᱱ, ᱛᱟᱦᱞᱮ ᱤᱧᱟᱹᱜ ᱡᱟᱹᱛᱤ ᱥᱚᱛᱛᱟ, ᱡᱟᱦᱟᱸ ᱤᱧᱟᱹᱜ ᱟᱭᱰᱮᱱᱴᱤᱴᱤ, ᱱᱚᱣᱟ ᱜᱮᱛᱚ ᱤᱧ ᱫᱚ ᱟᱫᱚᱜ ᱛᱤᱧᱟ᱾ ᱛᱟᱦᱞᱮ ᱟᱵᱚᱨᱮᱱ ᱡᱟᱦᱟᱸᱭ ᱥᱤᱠᱠᱷᱤᱛᱚ ᱦᱚᱲ, ᱡᱟᱦᱟᱸᱭ ᱠᱚᱫᱚ ᱨᱳᱞ ᱢᱚᱰᱮᱞ ᱵᱚᱱ ᱢᱮᱛᱟ ᱠᱚ ᱠᱟᱱᱟ, role model of Santal society, ᱱᱩᱠᱩ ᱢᱮᱱᱠᱷᱟᱱ ᱟᱹᱰᱤ ᱡᱳᱨ, ᱟᱹᱰᱤ ᱞᱚᱜᱚᱱ ᱱᱩᱠᱩ ᱞᱟᱦᱟ ᱦᱤᱡᱩᱜ ᱦᱩᱭᱩᱜ ᱛᱟᱠᱚᱣᱟ᱾ ᱱᱚᱣᱟ ᱢᱤᱫᱴᱟᱝ ᱯᱚᱭᱮᱱᱴ᱾ ᱫᱚᱥᱟᱨ ᱯᱚᱭᱮᱱᱴ ᱫᱚ ᱡᱟᱦᱟᱸ ᱞᱤᱧ ᱢᱮᱱᱫᱟ ᱡᱮ ᱡᱟᱦᱟᱸᱭ ᱢᱤᱫᱴᱟᱝ ᱨᱟᱡᱽᱟᱹᱨᱤ ᱫᱚᱞ ᱫᱚ ᱵᱟᱝ, ᱥᱟᱱᱟᱢ ᱨᱟᱡᱽᱟᱹᱨᱤ ᱫᱚᱞ ᱞᱟᱹᱜᱤᱫ ᱜᱮ ᱱᱚᱣᱟ ᱠᱟᱛᱷᱟ ᱫᱚ ᱨᱚᱲ ᱮᱫᱟ ᱡᱮ ᱠᱮᱵᱚᱞ ᱢᱟᱛᱨᱚ ᱨᱟᱡᱽᱱᱳᱭᱛᱤᱠ ᱥᱚᱢᱤᱠᱚᱨᱚᱱ ᱞᱟᱹᱜᱤᱫ ᱤᱧ ᱫᱚ ᱡᱚᱠᱷᱚᱱ ᱵᱷᱳᱴ ᱦᱤᱡᱩᱜ ᱠᱟᱱᱟ, ᱠᱟᱹᱴᱤᱡ ᱰᱷᱟᱠ ᱜᱩᱲᱜᱩᱲ ᱨᱩ ᱜᱚᱫ ᱠᱮᱫᱟ, ᱱᱚᱣᱟᱧ ᱠᱚᱨᱟᱣᱟ, ᱱᱚᱣᱟᱧ ᱠᱚᱨᱟᱣᱟ, ᱛᱟᱭᱚᱢ ᱛᱮᱫᱚᱧ ᱦᱤᱲᱤᱧ ᱠᱮᱫᱟ, ᱯᱮᱨᱟ ᱴᱤᱪᱟᱨ ᱠᱚ ᱦᱚᱭᱛᱳ ᱵᱮᱛᱚᱱ ᱵᱟᱝ ᱠᱚ ᱧᱟᱢᱮᱫ ᱛᱤᱧᱟ, ᱵᱳᱭ ᱵᱟᱹᱱᱩᱜᱼᱟ, DI office ᱠᱷᱚᱱ ᱦᱚᱭᱛᱳ ᱢᱤᱫᱴᱟᱝ ᱚᱰᱟᱨ ᱚᱰᱚᱝ ᱮᱱᱟ, ᱢᱮᱱᱠᱷᱟᱱ ᱚᱱᱟ ᱤᱢᱯᱞᱤᱢᱮᱱᱴ ᱞᱟᱹᱜᱤᱫ ᱡᱟᱦᱟᱸ ᱠᱟᱨᱡᱚᱠᱚᱨᱤ ᱯᱚᱫᱚᱠᱷᱮᱯ ᱯᱷᱨᱚᱢ ᱜᱚᱵᱷᱢᱮᱱᱴ, ᱡᱟᱦᱟᱸ ᱯᱟᱦᱴᱟ ᱠᱷᱚᱱ, ᱱᱚᱣᱟ ᱦᱟᱛᱟᱣ ᱠᱷᱮᱛᱨᱮ ᱦᱚᱸ ᱠᱤᱪᱷᱩ ᱠᱤᱪᱷᱩ ᱡᱟᱭᱜᱟ ᱨᱮᱠᱚ ᱠᱤᱪᱷᱩ ᱛᱨᱩᱴᱤ ᱢᱮᱱᱟᱜ ᱛᱟᱵᱚᱱᱟ᱾ ᱪᱮᱫ ᱞᱮᱠᱟ ᱛᱨᱩᱴᱤ ᱫᱚ? ᱡᱮᱢᱚᱱ 2012 ᱥᱟᱞ ᱨᱮᱜᱮ ᱱᱚᱰᱮ ᱢᱤᱫᱴᱟᱝ ᱟᱭᱤᱱ ᱯᱟᱥ ᱞᱮᱱ ᱛᱟᱵᱚᱱᱟ᱾ ᱥᱮᱨᱚᱠᱚᱢ ᱟᱭᱤᱱ ᱫᱚ ᱪᱮᱫ? ᱡᱮ ᱡᱟᱦᱟᱸ ᱵᱞᱚᱠ ᱠᱚᱨᱮ ᱫᱚ 10% ᱠᱷᱚᱱ ᱵᱮᱥᱤ ᱥᱟᱱᱛᱟᱲᱤ ᱛᱮᱠᱚ ᱨᱚᱲ ᱮᱫᱟ, ᱚᱱᱟ ᱵᱞᱚᱠ ᱨᱮ ᱥᱮ ᱡᱮᱞᱟ ᱨᱮᱫᱚ ᱡᱮᱠᱳᱱᱳ ᱥᱚᱨᱠᱟᱨᱤ ᱠᱟᱹᱢᱤ ᱨᱮ ᱚᱸᱰᱮ ᱫᱚ ᱮ ᱦᱩᱭᱩᱜᱼᱟ, ᱥᱟᱱᱛᱟᱲᱤ ᱯᱟᱹᱨᱥᱤ ᱚᱸᱰᱮ ᱚᱜᱽᱨᱟᱫᱷᱤᱠᱟᱨ ᱮᱢᱟᱭ ᱦᱩᱭᱩᱜᱼᱟ᱾ ᱦᱮᱸ, ᱦᱮᱸ, ᱵᱤᱨᱥᱟ ᱢᱩᱱᱰᱟ ᱮᱠᱟᱰᱮᱢᱤ, ᱥᱤᱫᱩ ᱠᱟᱹᱱᱦᱩ ᱮᱠᱟᱰᱮᱢᱤ ᱜᱟᱲᱟᱣ ᱨᱮᱭᱟᱜ ᱠᱟᱛᱷᱟ ᱛᱟᱦᱮᱸ ᱠᱟᱱᱟ᱾ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨᱟᱜ ᱡᱟᱦᱟᱸ ᱚᱞ ᱵᱮᱞ, ᱚᱱᱟ ᱥᱟᱱᱟᱢ ᱛᱚᱨᱡᱚᱢᱟ ᱨᱮᱭᱟᱜ ᱠᱟᱛᱷᱟ ᱛᱟᱦᱮᱸ ᱠᱟᱱᱟ᱾ 900 ᱵᱤᱫᱽᱫᱟᱞᱚᱭ ᱨᱮ, ᱢᱟᱱᱮ ᱥᱠᱩᱞ ᱨᱮ 1800 ᱥᱟᱱᱛᱟᱲᱤ ᱢᱟᱪᱮᱫ ᱵᱟᱦᱟᱞᱚᱜ ᱟᱠᱚ, ᱱᱚᱝᱠᱟ ᱢᱤᱫᱴᱟᱝ ᱛᱟᱦᱮᱸ ᱠᱟᱱᱟ, ᱠᱟᱛᱷᱟ ᱛᱟᱦᱮᱸ ᱠᱟᱱᱟ᱾ ᱱᱚᱣᱟ ᱠᱚᱢᱟ ᱵᱟᱝᱜᱮ ᱦᱩᱭᱮᱱ, ᱢᱮᱱᱠᱷᱟᱱ ᱵᱚᱱ ᱧᱮᱞ ᱮᱫᱟ ᱡᱮ ᱡᱟᱦᱟᱸ ᱮᱯᱷᱤᱞᱤᱭᱮᱥᱚᱱ ᱧᱟᱢ ᱠᱟᱛᱷᱟ ᱵᱟ ᱵᱤᱵᱷᱤᱱᱱᱚ ᱥᱩᱡᱳᱜᱽ ᱥᱩᱵᱤᱫᱷᱟ ᱮᱢᱟ ᱠᱚ ᱨᱮᱭᱟᱜ ᱠᱟᱛᱷᱟ ᱛᱟᱦᱮᱸ ᱠᱟᱱᱟ, ᱱᱚᱣᱟ ᱠᱚ ᱦᱟᱨᱟ ᱵᱩᱨᱩ ᱨᱮᱭᱟᱜ, ᱱᱚᱣᱟ ᱫᱚ ᱥᱮᱭ ᱵᱷᱟᱵᱛᱮ ᱢᱮᱱᱠᱷᱟᱱ ᱵᱟᱝ ᱧᱮᱞᱚᱜ ᱠᱟᱱᱟ᱾ ᱠᱤᱝᱵᱟ ᱡᱟᱦᱟᱸ ᱵᱚᱱ ᱮᱢᱟ ᱠᱚ ᱠᱟᱱ ᱛᱟᱦᱮᱸᱱ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱯᱩᱨᱚᱥᱠᱟᱨ, ᱞᱟᱞ ᱥᱩᱠᱨᱟᱢ ᱳᱨᱟᱸᱣ, ᱠᱚᱵᱤ ᱥᱟᱨᱚᱫᱟ ᱯᱨᱚᱥᱟᱫᱽ ᱠᱤᱥᱠᱩ, ᱩᱱᱠᱩ ᱧᱩᱛᱩᱢ ᱛᱮ ᱡᱟᱦᱟᱸ ᱯᱩᱨᱚᱥᱠᱟᱨ ᱠᱚᱵᱚᱱ ᱮᱢᱟ ᱠᱚ ᱠᱟᱱ ᱛᱟᱦᱮᱸᱱ, ᱠᱤᱝᱵᱟ ᱡᱟᱦᱟᱸ ᱥᱟᱱᱛᱟᱲᱤ ᱮᱠᱟᱰᱮᱢᱤ ᱡᱟᱦᱟᱸ ᱢᱤᱫ ᱚᱠᱛᱚ ᱨᱮ ᱵᱮᱨᱮᱫ ᱞᱮᱱ, ᱚᱸᱰᱮ ᱠᱷᱚᱱ ᱫᱤᱥᱟ ᱯᱚᱛᱨᱤᱠᱟ ᱚᱰᱚᱠᱚᱜ ᱠᱟᱱ ᱛᱟᱦᱮᱸᱱ, ᱱᱚᱣᱟ ᱠᱚᱫᱚ ᱢᱤᱢᱤᱫᱴᱟᱝ ᱢᱟᱫᱽᱫᱷᱚᱢ ᱛᱟᱦᱮᱸ ᱠᱟᱱᱟ᱾ ᱛᱟᱦᱞᱮ ᱟᱨᱚ ᱵᱮᱥᱤ ᱤᱱᱥᱯᱤᱨᱮᱥᱚᱱ ᱠᱚ ᱧᱟᱢᱟ, ᱚᱞ ᱵᱮᱞ ᱨᱮ ᱟᱨᱚ ᱵᱮᱥᱤ ᱦᱚᱲ ᱠᱚ ᱵᱮᱠᱟᱨ ᱠᱚᱠᱚ ᱡᱚᱲᱟᱜ ᱛᱟᱵᱚᱱᱟ, ᱥᱤᱠᱠᱷᱤᱛᱚ ᱨᱳᱞ ᱢᱚᱰᱮᱞ ᱠᱚᱠᱚ ᱡᱚᱲᱟᱜ ᱛᱟᱵᱚᱱᱟ᱾ ᱱᱚᱝᱠᱟᱱᱟᱜ ᱠᱟᱹᱢᱤ ᱦᱚᱨᱟ ᱨᱮᱭᱟᱜ ᱵᱤᱵᱷᱤᱱᱱᱚ ᱠᱤᱪᱷᱩ ᱠᱤᱪᱷᱩ ᱠᱷᱮᱛᱨᱮ ᱫᱚ ᱟᱨᱚ ᱡᱳᱨᱫᱟᱨ ᱠᱟᱹᱢᱤ ᱦᱚᱨᱟ ᱦᱟᱛᱟᱣ ᱨᱮᱭᱟᱜ ᱞᱮᱠ ᱠᱟᱱᱟ᱾ ᱛᱟᱦᱞᱮ ᱮᱠᱷᱮᱱ ᱢᱤᱫᱴᱟᱝ ᱯᱟᱦᱴᱟ ᱫᱚᱥᱟᱨ ᱨᱮᱭᱟᱜ ᱠᱟᱛᱷᱟ ᱫᱚ ᱵᱟᱝ, ᱟᱵᱚ ᱠᱚ ᱥᱟᱱᱟᱢ ᱡᱟᱦᱟᱸᱭ ᱠᱚᱫᱚ ᱨᱳᱞ ᱢᱚᱰᱮᱞ ᱞᱮᱠᱟ ᱵᱚᱱ ᱧᱩᱢᱚᱜ ᱠᱟᱱᱟ, ᱩᱱᱠᱩ ᱡᱮᱢᱚᱱ ᱞᱟᱦᱟ ᱦᱤᱡᱩᱜ ᱞᱮᱠ ᱠᱟᱱᱟ, ᱚᱱᱠᱟᱜᱮ ᱥᱚᱨᱠᱟᱨ ᱯᱟᱦᱴᱟ ᱠᱷᱚᱱ ᱦᱚᱸ ᱠᱮᱵᱚᱞ ᱨᱟᱡᱽᱟᱹᱨᱤ ᱞᱟᱹᱜᱤᱫ ᱫᱚ ᱵᱟᱝ, ᱥᱟᱹᱨᱤ ᱥᱟᱹᱨᱤ ᱜᱮ, ᱢᱟᱱᱮ ᱠᱳᱱᱳ ᱥᱚᱦᱟᱱᱩᱵᱷᱩᱛᱤ ᱱᱚᱭ, ᱟᱹᱞᱤᱧ ᱫᱚᱞᱤᱧ ᱢᱮᱱᱟ ᱥᱚᱢᱟᱱᱟᱱᱩᱵᱷᱩᱛᱤ᱾ ᱠᱟᱨᱚᱱ ᱢᱤᱫᱴᱟᱝ ᱯᱨᱟᱪᱤᱱ ᱡᱟᱹᱛᱤ, ᱱᱩᱠᱩ ᱯᱨᱟᱪᱤᱱ ᱡᱟᱹᱛᱤ, ᱱᱩᱠᱩᱣᱟᱜ ᱡᱤᱱ ᱯᱚᱨᱤᱠᱠᱷᱟ ᱠᱟᱛᱮ ᱧᱮᱞ ᱟᱠᱟᱱᱟ, ᱱᱩᱠᱩ ᱫᱚ ᱟᱹᱰᱤ ᱥᱟᱱᱟᱢ ᱠᱷᱚᱱ ᱯᱟᱹᱦᱤᱞ ᱱᱚᱣᱟ ᱵᱷᱟᱨᱚᱛ ᱫᱤᱥᱚᱢ ᱨᱮᱠᱚ ᱦᱮᱡ ᱟᱠᱟᱱᱟ᱾ ᱦᱮᱸ, ᱛᱚ ᱱᱩᱠᱩᱣᱟᱜ ᱡᱟᱦᱟᱸ ᱯᱟᱹᱨᱥᱤ, ᱱᱩᱠᱩᱣᱟᱜ ᱡᱟᱦᱟᱸ ᱞᱟᱠᱪᱟᱨ, ᱚᱱᱟ ᱫᱚ ᱮᱛᱚᱢ ᱨᱤᱧ ᱫᱚᱦᱚᱭᱟ ᱟᱨ ᱨᱟᱡᱽᱟᱹᱨᱤ ᱞᱟᱹᱜᱤᱫ ᱤᱧ ᱨᱟᱡᱽᱟᱹᱨᱤᱭᱟ, ᱚᱱᱠᱟ ᱫᱚ ᱵᱟᱝ᱾ ᱪᱮᱫᱟᱜ ᱩᱛᱛᱚᱨ ᱵᱚᱝᱜᱚ ᱨᱮ ᱛᱮᱦᱮᱧ 15ᱴᱤ ᱯᱚᱨᱤᱥᱚᱫ ᱵᱮᱱᱟᱣ ᱮᱱᱟ? 15ᱴᱤ ᱯᱚᱨᱤᱥᱚᱫ ᱵᱮᱱᱟᱣ ᱮᱱᱟ᱾ ᱛᱟᱦᱞᱮ ᱱᱚᱰᱮ ᱫᱚ ᱥᱟᱱᱛᱟᱲᱤ ᱮᱠᱟᱰᱮᱢᱤ ᱫᱚ ᱱᱚᱝᱠᱟ ᱚᱵᱚᱥᱛᱷᱟ ᱨᱮᱫᱚ ᱪᱮᱫᱟᱜ ᱛᱟᱦᱮᱱᱟ? ᱚᱛᱷᱚᱪᱚ ᱯᱚᱪᱷᱤᱢ ᱵᱟᱝᱞᱟ ᱨᱮᱭᱟᱜ ᱫᱤᱛᱤᱭᱚ ᱠᱚᱛᱷᱭᱚ ᱵᱷᱟᱥᱟ ᱦᱩᱭᱩᱜ ᱠᱟᱱᱟ ᱥᱟᱱᱛᱟᱲᱤ᱾ ᱟᱵᱚ ᱱᱚᱰᱮ 13ᱛᱚᱢᱚ ᱥᱛᱷᱟᱱ ᱨᱮ ᱢᱮᱱᱟᱜᱼᱟ ᱥᱟᱱᱛᱟᱲᱤ, ᱵᱤᱥᱥᱚ ᱨᱮ 94ᱛᱚᱢᱚ ᱥᱛᱷᱟᱱ ᱨᱮ ᱢᱮᱱᱟᱜᱼᱟ ᱥᱟᱱᱛᱟᱲᱤ᱾ ᱢᱮᱱᱠᱷᱟᱱ ᱱᱚᱣᱟ ᱪᱮᱛᱟᱱ ᱚᱵᱚᱦᱮᱞᱟ ᱫᱚ ᱪᱮᱫᱟᱜ? ᱟᱵᱚ ᱡᱮᱢᱚᱱ ᱵᱚᱱ ᱞᱟᱦᱟ ᱦᱤᱡᱩᱜᱼᱟ, ᱛᱮᱢᱱᱤ ᱥᱚᱨᱠᱟᱨᱤ ᱯᱟᱦᱴᱟ ᱠᱷᱚᱱ ᱦᱚᱸ ᱯᱨᱚᱠᱤᱛᱚ ᱡᱟᱦᱟᱸ ᱫᱟᱭᱟ ᱫᱩᱞᱟᱹᱲ, ᱡᱟᱦᱟᱸ ᱠᱚᱨᱛᱚᱵᱵᱚ, ᱱᱚᱣᱟ ᱯᱟᱞᱟᱣ ᱨᱮᱭᱟᱜ ᱞᱟᱹᱠᱛᱤ ᱢᱮᱱᱟᱜᱼᱟ ᱟᱹᱰᱤ ᱡᱳᱨ᱾ ᱛᱟᱦᱞᱮ ᱠᱷᱟᱱ ᱜᱮ ᱥᱟᱱᱛᱟᱲᱤ ᱯᱟᱹᱨᱥᱤ ᱫᱚ ᱮᱴᱟᱜ ᱮᱴᱟᱜ ᱯᱟᱹᱨᱥᱤ ᱠᱚ ᱥᱟᱶᱛᱮ ᱚᱱᱟ ᱥᱚᱢᱟᱱ ᱛᱷᱚᱠ ᱨᱮ ᱤᱱ ᱦᱤᱞᱳᱜ ᱫᱚᱭ ᱦᱮᱡ ᱫᱟᱲᱮᱭᱟᱜᱼᱟ᱾ ᱛᱚᱵᱮ ᱠᱷᱟᱱ ᱜᱮ ᱥᱟᱹᱨᱤᱜᱼᱟ 2003 ᱥᱟᱞ ᱨᱮᱭᱟᱜ 22 ᱰᱤᱥᱮᱢᱵᱚᱨ ᱨᱮᱭᱟᱜ ᱡᱟᱦᱟᱸ ᱟᱸᱫᱳᱲ ᱨᱮᱭᱟᱜ ᱡᱚᱛᱷᱟᱛ᱾ ᱟᱪᱪᱷᱟ, ᱟᱪᱪᱷᱟ᱾ ᱦᱮᱸ᱾ ᱟᱹᱰᱤ ᱟᱭᱢᱟ ᱥᱟᱨᱦᱟᱣ ᱜᱚᱢᱠᱮ᱾ ᱦᱩᱭᱩᱜ ᱠᱟᱱᱟ ᱡᱮ 18 ᱥᱚᱛᱚᱠ ᱨᱮᱱᱟᱜ ᱢᱟᱱᱮ ᱢᱩᱪᱟᱹᱫ ᱥᱮᱫ ᱟᱨᱠᱤ, ᱛᱚ ᱢᱟᱱᱮ ᱯᱟᱹᱨᱥᱤ ᱟᱸᱫᱳᱲ, ᱢᱟᱱᱮ ᱯᱟᱹᱨᱥᱤ ᱟᱸᱫᱳᱲ ᱨᱮᱱᱟᱜ ᱡᱟᱦᱟᱸ ᱫᱷᱟᱨᱟ ᱟᱨᱠᱤ, ᱚᱱᱟ ᱫᱚ ᱢᱟᱱᱮ ᱵᱮᱥᱤᱨ ᱵᱷᱟᱜᱽᱴᱟᱜ ᱦᱚᱭᱛᱳ ᱥᱟᱶᱦᱮᱫ ᱠᱮᱱᱫᱨᱤᱠ ᱟᱨᱠᱤ᱾ ᱛᱚ ᱟᱨ ᱡᱚᱠᱷᱚᱱ 19 ᱥᱚᱛᱚᱠ ᱨᱮᱭᱟᱜ 20 ᱫᱚᱥᱚᱠ ᱨᱮ ᱡᱟᱦᱟᱸ ᱟᱨᱠᱤ, ᱡᱚᱠᱷᱚᱱ ᱥᱟᱱᱛᱟᱲᱤ ᱞᱤᱯᱤ ᱨᱮᱭᱟᱜ ᱛᱮᱭᱟᱨ ᱨᱮᱭᱟᱜ ᱡᱚᱠᱷᱚᱱ ᱢᱤᱫᱴᱟᱝ ᱵᱤᱨᱟᱴ ᱛᱳᱲᱡᱳᱲ ᱪᱟᱞᱟᱜ ᱠᱟᱱᱟ ᱟᱨᱠᱤ, ᱛᱚ ᱩᱱ ᱥᱚᱢᱚᱭ ᱫᱚ ᱦᱩᱭᱩᱜ ᱠᱟᱱᱟ, ᱱᱚᱣᱟ ᱡᱮ ᱯᱟᱹᱨᱥᱤ ᱟᱸᱫᱳᱲ ᱨᱮ ᱡᱟᱦᱟᱸ ᱟᱨᱠᱤ, ᱱᱚᱣᱟ ᱫᱚ ᱤᱥᱩ ᱜᱮ, ᱤᱥᱩ ᱢᱟᱱᱮ ᱢᱩᱞ ᱤᱥᱩ ᱦᱩᱭ ᱞᱮᱱᱟ ᱟᱨᱠᱤ᱾ ᱛᱚ ᱱᱚᱣᱟ ᱵᱮᱯᱟᱨᱴᱟᱜ ᱢᱟᱱᱮ ᱱᱚᱣᱟ ᱵᱟᱨᱭᱟ ᱛᱟᱞᱟᱨᱮ ᱢᱟᱱᱮ ᱟᱨᱠᱤ ᱯᱷᱟᱨᱟᱠ ᱫᱚ ᱪᱮᱫ ᱞᱮᱠᱟ ᱟᱨᱠᱤ, ᱢᱟᱱᱮ ᱱᱚᱣᱟ ᱠᱤ ᱡᱚᱛᱷᱟᱛ ᱡᱮ ᱩᱱ ᱥᱚᱢᱚᱭ ᱠᱳᱱᱳ ᱤᱭᱟᱹ ᱵᱟᱝ ᱛᱟᱦᱮᱸ ᱠᱟᱱᱟ ᱟᱨᱠᱤ, ᱡᱮ ᱱᱚᱣᱟ ᱡᱟᱦᱟᱸ 18 ᱥᱚᱛᱚᱠ, ᱵᱷᱩᱞᱤᱧ ᱞᱟᱹᱭ ᱠᱮᱫᱟ, 18 ᱥᱚᱛᱚᱠ ᱨᱮ ᱟᱨᱠᱤ, 1900 ᱞᱟᱦᱟ ᱯᱚᱨᱡᱚᱱᱛᱚ ᱥᱚᱢᱚᱭ ᱠᱟᱞ ᱨᱮ ᱟᱨᱠᱤ, ᱵᱟ ᱡᱚᱠᱷᱚᱱ ᱥᱟᱫᱷᱩ ᱨᱟᱢᱪᱟᱸᱫᱽ ᱱᱩᱠᱤᱱ ᱠᱤᱱ ᱞᱤᱯᱤ ᱠᱤᱱ ᱛᱮᱭᱟᱨ ᱮᱫᱟ ᱟᱨᱠᱤ, ᱵᱟ ᱯᱚᱱᱰᱤᱛ ᱨᱚᱜᱷᱩᱱᱟᱛᱷ ᱢᱩᱨᱢᱩ, ᱚᱱᱟ ᱞᱟᱦᱟᱨᱮ ᱟᱨᱠᱤ ᱱᱚᱣᱟ ᱯᱟᱹᱨᱥᱤ ᱟᱸᱫᱳᱲ ᱨᱮᱭᱟᱜ ᱟᱨᱠᱤ ᱡᱟᱦᱟᱸ ᱪᱚᱨᱤᱛᱨᱚᱴᱟᱜ ᱟᱨᱠᱤ ᱪᱮᱫ ᱞᱮᱠᱟ? ᱦᱮᱸ, ᱢᱮᱱᱫᱟᱞᱤᱧ ᱛᱟᱦᱞᱮ᱾ ᱦᱮᱞᱳ᱾ ᱦᱮᱸ, ᱟᱹᱰᱤ ᱫᱟᱢᱟᱱᱟᱜ ᱠᱩᱠᱞᱤ ᱵᱮᱱ ᱫᱚᱦᱚ ᱟᱠᱟᱫᱟ ᱜᱚᱝᱠᱮ᱾ ᱦᱮᱸ, ᱟᱫᱚ ᱥᱚᱴᱷᱤᱠ ᱠᱟᱛᱷᱟ ᱵᱮᱱ ᱞᱟᱹᱭ ᱟᱠᱟᱫᱟ, ᱥᱟᱹᱨᱤ ᱠᱟᱛᱷᱟ᱾ ᱡᱮ 18 ᱥᱚᱛᱚᱠ ᱫᱚᱵᱚᱱ ᱧᱮᱞ ᱮᱫᱟ ᱡᱮ ᱢᱮᱱᱞᱤ ᱡᱟᱦᱟᱸ ᱯᱟᱨᱛᱷᱚᱠᱠᱚ ᱵᱚᱱ ᱢᱮᱱ ᱮᱫᱟ, 18 ᱮᱵᱚᱝ 19 ᱥᱚᱛᱚᱠ ᱨᱮᱭᱟᱜ ᱡᱟᱦᱟᱸ ᱟᱸᱫᱳᱲ ᱢᱩᱫᱽᱨᱮ, ᱡᱮ ᱡᱟᱦᱟᱸ ᱫᱚᱵᱚᱱ ᱢᱮᱛᱟᱜ ᱠᱟᱱᱟ ᱥᱳᱥᱟᱞ ᱨᱤᱯᱷᱚᱨᱢᱮᱥᱚᱱ ᱢᱩᱵᱷᱢᱮᱱᱴ, ᱱᱚᱣᱟ 18 ᱥᱚᱛᱚᱠ ᱨᱮᱫᱚ ᱵᱮᱥᱤ ᱯᱨᱟᱫᱷᱟᱱᱱᱚᱭ ᱧᱟᱢ ᱮᱫᱟ᱾ ᱱᱚᱣᱟ ᱠᱟᱛᱷᱟ ᱫᱚ ᱴᱷᱤᱠ᱾ ᱡᱚᱫᱤᱭᱳ ᱵᱚᱱ ᱧᱮᱞ ᱮᱫᱟ ᱡᱮ ᱥᱟᱫᱷᱩ ᱨᱟᱢᱪᱟᱸᱫᱽ ᱢᱩᱨᱢᱩᱣᱟᱜ ᱢᱚᱸᱡᱽ ᱫᱟᱸᱫᱷᱮᱨ ᱟᱸᱠ, ᱢᱮᱱᱠᱷᱟᱱ ᱡᱮ ᱠᱟᱨᱚᱱ ᱛᱮᱜᱮ ᱚᱱᱟ ᱫᱚ ᱚᱱᱠᱟ ᱡᱟᱭᱜᱟ ᱨᱮ ᱵᱟᱝ ᱦᱮᱡ ᱞᱮᱱᱟ᱾ ᱛᱚ ᱡᱟᱦᱟᱸ ᱥᱟᱢᱟᱡᱤᱠ ᱥᱚᱝᱥᱠᱟᱨ ᱢᱩᱞᱚᱠ ᱟᱱᱫᱳᱞᱚᱱ, ᱱᱚᱣᱟ ᱥᱟᱶ ᱥᱟᱶ ᱛᱮᱜᱮ ᱱᱤᱡᱮᱨᱟᱜ ᱯᱟᱹᱨᱥᱤ ᱪᱮᱛᱟᱱ ᱡᱟᱦᱟᱸ ᱫᱟᱭᱟ ᱫᱩᱞᱟᱹᱲ, ᱱᱚᱣᱟ ᱵᱚᱱ ᱧᱮᱞ ᱟᱠᱟᱫᱟ ᱯᱟᱹᱦᱤᱞ ᱥᱮᱫ ᱫᱚ ᱱᱚᱝᱠᱟᱱᱟᱜ᱾ ᱟᱫᱚ ᱩᱱ ᱡᱚᱠᱷᱚᱡ ᱫᱚ ᱱᱤᱡᱮᱨᱟᱜ ᱥᱚᱢᱟᱡᱽ ᱜᱮ ᱡᱩᱫᱤ ᱵᱟᱢ ᱴᱤᱠᱟᱹᱣ ᱫᱚᱦᱚ ᱫᱟᱲᱮᱭᱟᱜᱼᱟ, ᱦᱮᱸ, ᱛᱟᱦᱚᱞᱮ ᱡᱮ ᱠᱟᱨᱚᱱ ᱛᱮ ᱨᱟᱢᱪᱟᱸᱫᱽ ᱢᱩᱨᱢᱩ ᱦᱤᱞᱳᱜ ᱫᱚ ᱢᱮᱱᱛᱮᱭ ᱵᱟᱫᱽᱫᱷᱚᱭᱮᱱᱟ ᱡᱮ ᱥᱟᱹᱨᱤ ᱥᱟᱨᱡᱚᱢ ᱤᱛᱟᱹ ᱛᱟᱵᱚᱱ ᱫᱤᱥᱚᱢ ᱨᱮᱵᱚᱱ ᱮᱨ ᱤᱨ, ᱫᱮᱵᱚᱱ ᱛᱮᱸᱜᱩᱱ ᱟᱹᱫᱤᱵᱟᱹᱥᱤ ᱵᱤᱨ ᱦᱳ, ᱫᱮᱵᱚᱱ ᱛᱮᱸᱜᱩᱱ ᱟᱹᱫᱤᱵᱟᱹᱥᱤ ᱵᱤᱨ᱾ ᱛᱟᱦᱞᱮ ᱯᱟᱹᱦᱤᱞ ᱫᱚ ᱥᱚᱢᱟᱡᱽ ᱨᱩᱠᱷᱤᱭᱟᱹᱣ ᱫᱚᱦᱚ ᱮ ᱠᱟᱱ ᱛᱟᱵᱚᱱᱟ, ᱵᱮᱥᱤ ᱡᱟᱹᱨᱩᱲ ᱠᱟᱱ ᱛᱟᱵᱚᱱᱟ᱾ ᱚᱱᱟᱛᱮ ᱩᱱ ᱚᱠᱛᱚ ᱨᱮᱫᱚ ᱯᱟᱹᱨᱥᱤ ᱟᱸᱫᱳᱲ ᱫᱚ ᱩᱱᱟᱹᱜ ᱜᱟᱱ ᱚᱱᱠᱟᱱᱟᱜ ᱡᱟᱭᱜᱟ ᱨᱮᱫᱚ, ᱢᱮᱱ ᱡᱟᱭᱜᱟ ᱨᱮᱫᱚ ᱵᱟᱝ ᱦᱮᱡ ᱟᱠᱟᱱᱟ᱾ ᱢᱮᱱᱠᱷᱟᱱ ᱯᱚᱨᱚᱵᱚᱨᱛᱤ ᱠᱟᱞ ᱨᱮᱫᱚ ᱵᱷᱟᱨᱚᱛ ᱫᱤᱥᱚᱢ ᱯᱷᱩᱨᱜᱟᱹᱞ ᱞᱟᱦᱟ ᱠᱷᱚᱡ ᱜᱮ ᱱᱚᱣᱟ ᱟᱸᱫᱳᱲ ᱫᱚ ᱵᱤᱥᱮᱥ ᱠᱟᱛᱮ ᱦᱮᱡ ᱮᱱᱟ᱾ ᱟᱨ ᱚᱱᱮᱞᱤᱧ ᱢᱮᱱ ᱠᱮᱫ ᱡᱮ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱚᱞᱪᱤᱠᱤ ᱞᱤᱯᱤᱭ ᱟᱵᱤᱥᱠᱟᱨ ᱠᱮᱫ ᱛᱟᱵᱚᱱᱟ ᱮᱵᱚᱝ ᱚᱱᱟ ᱯᱚᱨᱮ ᱜᱮ ᱡᱚᱠᱷᱚᱱ ᱮᱥᱮᱠᱟ ᱵᱮᱨᱮᱫ ᱮᱱᱟ, ᱚᱱᱟ ᱛᱟᱭᱱᱚᱢ ᱛᱮ ᱡᱟᱦᱟᱸ ᱫᱚ ᱢᱟᱱᱮ ᱟᱸᱫᱳᱲ, ᱱᱚᱣᱟ ᱨᱮᱭᱟᱜ ᱡᱟᱦᱟᱸ ᱜᱚᱛᱤ ᱵᱚᱱ ᱢᱮᱛᱟᱜ ᱠᱟᱱᱟ, ᱱᱚᱣᱟ ᱫᱚ ᱟᱹᱰᱤ ᱢᱟᱱᱮ ᱢᱤᱫ ᱫᱷᱟᱯ ᱫᱚ ᱵᱟᱹᱲᱛᱤᱭᱮᱱᱟ᱾ ᱯᱟᱹᱦᱤᱞ ᱥᱮᱱᱟᱜ ᱢᱩᱵᱷᱢᱮᱱᱴ ᱫᱚ ᱥᱚᱢᱟᱡᱽ ᱥᱚᱝᱥᱠᱟᱨ ᱠᱮᱱᱫᱨᱤᱠ ᱟᱱᱫᱳᱞᱚᱱ, ᱢᱮᱱᱠᱷᱟᱱ ᱚᱱᱟ ᱥᱟᱶ ᱥᱟᱶ ᱛᱮᱜᱮ ᱱᱤᱡᱮᱨᱟᱜ ᱯᱟᱹᱨᱥᱤ ᱪᱮᱛᱟᱱ ᱫᱟᱭᱟ ᱫᱩᱞᱟᱹᱲ ᱫᱚ ᱛᱟᱦᱮᱸ ᱠᱟᱱᱟ᱾ ᱢᱮᱱᱠᱷᱟᱱ ᱰᱟᱭᱨᱮᱠᱴ ᱢᱩᱵᱷᱢᱮᱱᱴ ᱫᱚᱵᱚᱱ ᱧᱮᱞ ᱮᱫᱟ ᱵᱤᱥᱮᱥ ᱠᱟᱭᱛᱮ 1925 ᱨᱮ ᱡᱚᱠᱷᱚᱱ ᱱᱚᱣᱟ ᱪᱤᱠᱤ ᱟᱵᱤᱥᱠᱟᱨ ᱮᱱᱟ, ᱮᱥᱮᱠᱟ ᱵᱮᱨᱮᱫ ᱮᱱᱟ, ᱮᱵᱚᱝ ᱚᱱᱟ ᱥᱟᱶ ᱥᱟᱶᱛᱮ ᱵᱤᱵᱷᱤᱱᱱᱚ ᱡᱟᱭᱜᱟ ᱨᱮᱜᱮ ᱟᱹᱫᱤᱵᱟᱹᱥᱤ ᱥᱚᱝᱜᱚᱴᱷᱚᱱ ᱠᱚ ᱩᱱᱠᱩ ᱱᱚᱣᱟ ᱤᱫᱤ ᱠᱟᱛᱮ ᱟᱸᱫᱳᱲ ᱠᱚ ᱮᱦᱚᱵ ᱠᱮᱫᱟ᱾ ᱟᱹᱞᱤᱧ ᱫᱚ ᱱᱚᱣᱟ ᱢᱚᱴᱟᱢᱩᱴᱤ ᱞᱤᱧ ᱢᱮᱱ ᱞᱟᱹᱜᱤᱫᱚᱜ ᱠᱟᱱᱟ, ᱮᱵᱚᱝ ᱟᱵᱮᱱ ᱡᱚᱛᱷᱟᱛ ᱵᱮᱱ ᱢᱮᱱ ᱠᱮᱫᱟ᱾ ᱦᱮᱸ, ᱜᱚᱝᱠᱮ, ᱟᱨ ᱢᱤᱫᱴᱟᱝ, ᱡᱚᱠᱷᱚᱱ ᱧᱮᱞᱚᱜ ᱠᱟᱱᱟ ᱢᱩᱨᱢᱩ ᱡᱚᱠᱷᱚᱱ ᱢᱤᱫᱴᱟᱝ ᱪᱤᱠᱤ ᱛᱮᱭᱟᱨ ᱮᱫᱟᱭ, ᱡᱟᱭᱦᱳᱠ, ᱡᱮ ᱠᱳᱱᱳ ᱠᱟᱨᱚᱱᱮ ᱦᱳᱠ, ᱚᱱᱟ ᱫᱚ ᱵᱟᱝ ᱮᱥᱴᱟᱵᱞᱤᱥᱰ ᱠᱟᱱᱟ ᱥᱳᱥᱟᱭᱴᱤ ᱨᱮ ᱟᱨᱠᱤ᱾ ᱦᱮᱸ, ᱛᱚ ᱚᱱᱠᱟ ᱟᱹᱰᱤ ᱜᱚᱴᱟᱝ ᱠᱟᱨᱚᱱ ᱛᱟᱦᱮᱸ ᱫᱟᱲᱮᱭᱟᱜᱼᱟ ᱟᱨᱠᱤ᱾ ᱛᱟᱨᱯᱚᱨᱮ ᱯᱚᱨᱮ ᱜᱮ ᱧᱮᱞᱚᱜ ᱠᱟᱱᱟ 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱛᱮᱭᱟᱨ ᱠᱮᱫᱟᱭ ᱟᱨᱠᱤ᱾ ᱛᱚ ᱚᱱᱟ ᱞᱟᱦᱟᱨᱮ ᱢᱟᱱᱮ ᱵᱷᱟᱨᱚᱛ ᱫᱤᱥᱚᱢ ᱨᱮᱭᱟᱜ ᱢᱤᱫᱴᱟᱝ ᱯᱚᱞᱤᱴᱤᱠᱥ ᱡᱟᱦᱟᱸ ᱟᱨᱠᱤ, ᱡᱮ 1919 ᱥᱟᱞ ᱨᱮ ᱡᱚᱠᱷᱚᱱ ᱵᱤᱥᱥᱚ ᱡᱩᱫᱽᱫᱷᱚ ᱢᱩᱪᱟᱹᱫᱚᱜ ᱠᱟᱱᱟ ᱟᱨᱠᱤ᱾ ᱦᱮᱸ, 1945 ᱨᱮ᱾ ᱦᱮᱸ, ᱵᱟᱝ, ᱚᱱᱟ ᱫᱚ ᱫᱤᱛᱤᱭᱚ ᱵᱤᱥᱥᱚ ᱡᱩᱫᱽᱫᱷᱚ, ᱯᱨᱚᱛᱷᱚᱢ ᱵᱤᱥᱥᱚ ᱡᱩᱫᱽᱫᱷᱚ ᱨᱮᱱᱟᱜ ᱠᱟᱛᱷᱟᱧ ᱞᱟᱹᱭ᱾ ᱟᱪᱪᱷᱟ, ᱦᱮᱸ, 1918 ᱨᱮ ᱢᱩᱪᱟᱹᱫᱚᱜ ᱠᱟᱱᱟ, ᱦᱮᱸ᱾ ᱯᱨᱚᱛᱷᱚᱢ ᱵᱤᱥᱥᱚ ᱡᱩᱫᱽᱫᱷᱚ ᱢᱩᱪᱟᱹᱫᱚᱜ ᱠᱟᱱᱟ 1900, ᱥᱟᱫᱷᱩ ᱨᱟᱢᱪᱟᱸᱫᱽ ᱢᱩᱨᱢᱩ ᱞᱤᱯᱤ ᱛᱮᱭᱟᱨ ᱠᱮᱫᱟᱭ 1900 ᱥᱚᱢᱵᱷᱚᱵᱚᱛᱚ 22, ᱟᱨ ᱜᱩᱨᱩ ᱜᱚᱢᱠᱮ ᱛᱮᱭᱟᱨ ᱠᱮᱫᱟᱭ 1925 ᱥᱟᱞ ᱨᱮ ᱟᱨᱠᱤ᱾ ᱦᱮᱸ, ᱦᱮᱸ᱾ ᱛᱚ ᱩᱱᱠᱩ ᱡᱟᱦᱟᱸ ᱢᱤᱫᱴᱟᱝ ᱯᱨᱮᱠᱠᱷᱟᱯᱚᱴ ᱠᱟᱱᱟ ᱟᱨᱠᱤ, ᱡᱮ ᱵᱷᱟᱨᱚᱛ ᱨᱮᱱ ᱥᱚᱵ ᱵᱷᱟᱨᱚᱛᱵᱟᱥᱤ, ᱵᱷᱟᱨᱚᱛ ᱨᱮᱱ ᱦᱚᱲ ᱡᱩᱫᱤ ᱵᱨᱤᱴᱤᱥ ᱥᱚᱨᱠᱟᱨ ᱠᱚ ᱥᱟᱯᱳᱨᱴᱮᱭᱟ, ᱟᱨ ᱡᱩᱫᱤ ᱵᱨᱤᱴᱤᱥ ᱥᱚᱨᱠᱟᱨᱮ ᱫᱟᱲᱮᱭᱟᱜᱼᱟᱭ ᱱᱚᱣᱟ ᱫᱷᱚᱨᱮ, ᱛᱟᱦᱚᱞᱮ ᱵᱷᱟᱨᱚᱛᱵᱟᱥᱤ ᱢᱤᱫᱴᱟᱝ ᱱᱚᱣᱟ ᱥᱟᱭᱚᱛᱛᱚ ᱥᱟᱥᱚᱱᱮ ᱮᱢᱟ ᱠᱚᱣᱟ ᱟᱨᱠᱤ᱾ ᱛᱚ ᱯᱚᱨᱮ ᱜᱮ ᱧᱮᱞ ᱠᱟᱱᱟ ᱠᱤᱱᱛᱩ ᱮᱠᱷᱮᱱ ᱥᱟᱱᱛᱟᱲᱤ ᱫᱚ ᱵᱟᱝ ᱟᱨᱠᱤ, ᱟᱨ ᱡᱟᱦᱟᱸ ᱛᱤᱱᱟᱹᱜ ᱢᱟᱱᱮ ᱵᱷᱟᱥᱟ ᱡᱮ ᱯᱟᱹᱨᱥᱤ, ᱛᱟᱨᱯᱚᱨᱮ ᱯᱚᱨᱮ ᱜᱮ ᱠᱤᱱᱛᱩ ᱵᱮᱥᱤᱨ ᱵᱷᱟᱜᱽ ᱢᱟᱱᱮ ᱢᱤᱫᱴᱟᱝ ᱡᱳᱨᱫᱟᱨ ᱯᱨᱮᱠᱠᱷᱟᱯᱚᱴ ᱛᱮᱭᱟᱨ ᱠᱟᱱᱟ ᱟᱨᱠᱤ᱾ ᱪᱮᱫᱟᱜ ᱛᱮᱭᱟᱨ ᱞᱮᱱᱟ ᱡᱮ ᱥᱚᱢᱚᱭ ᱫᱚ ᱱᱚᱝᱠᱟ ᱢᱟᱱᱮ ᱱᱟᱜᱟᱢᱤᱭᱟᱹ ᱠᱚᱠᱚ ᱢᱮᱱᱟ ᱟᱨᱠᱤ, ᱡᱮ ᱢᱟᱱᱮ ᱵᱷᱟᱨᱚᱛ ᱫᱤᱥᱚᱢ ᱨᱮᱱ ᱟᱭᱢᱟ ᱡᱟᱹᱛᱤ ᱜᱮ ᱡᱮ ᱢᱤᱫᱴᱟᱝ ᱥᱚᱨᱟᱡᱽ ᱨᱮᱱᱟᱜ ᱥᱚᱯᱱᱚ ᱠᱚ ᱧᱮᱞ ᱞᱮᱫᱟ ᱥᱮ ᱠᱩᱠᱢᱩ ᱠᱚ ᱧᱮᱞ ᱞᱮᱫᱟ᱾ ᱛᱚ ᱥᱟᱱᱛᱟᱲ ᱠᱚ ᱢᱩᱫᱽᱨᱮ ᱢᱤᱫᱴᱮᱱ ᱱᱚᱝᱠᱟᱱ ᱢᱟᱱᱮ ᱠᱚᱱᱥᱮᱯᱴ ᱠᱤ ᱩᱱ ᱥᱚᱢᱚᱭ ᱠᱟᱹᱢᱤ ᱞᱮᱫᱟ ᱡᱮ ᱟᱵᱚ ᱢᱤᱫᱴᱮᱱ ᱥᱚᱨᱟᱡᱽ ᱵᱚᱱ ᱧᱟᱢᱟ ᱥᱮ ᱟᱵᱚᱱᱟᱜ ᱢᱤᱫᱴᱟᱝ ᱵᱷᱟᱥᱟ ᱨᱮᱱᱟᱜ ᱟᱛᱛᱚ ᱥᱤᱠᱨᱤᱛᱤ, ᱥᱚᱢᱟᱡᱽ ᱨᱮᱱᱟᱜ ᱟᱛᱛᱚ ᱥᱤᱠᱨᱤᱛᱤ ᱟᱨᱠᱤ᱾ ᱠᱳᱱᱳ ᱢᱤᱫᱴᱟᱝ ᱯᱷᱮᱠᱴᱟᱨ ᱩᱱ ᱥᱚᱢᱚᱭ ᱠᱤ ᱠᱟᱹᱢᱤ ᱞᱮᱫᱟᱭ ᱱᱚᱰᱮ ᱟᱨᱠᱤ? ᱚ, ᱟᱪᱪᱷᱟ᱾ ᱵᱮᱯᱟᱨ ᱫᱚ ᱦᱩᱭᱩᱜ ᱠᱟᱱᱟ, ᱢᱚᱦᱟᱛᱢᱟ ᱜᱟᱱᱫᱷᱤ ᱚᱦᱤᱝᱥᱚ ᱚᱥᱚᱦᱚᱡᱳᱜᱽ ᱢᱩভᱢᱮᱱᱴ ᱡᱚᱠᱷᱚᱱ ᱪᱟᱞᱟᱜ ᱠᱟᱱᱟ, ᱚᱦᱤᱝᱥᱚ ᱚᱥᱚᱦᱚᱡᱳᱜᱽ ᱢᱩভᱢᱮᱱᱴ ᱫᱚ 1920-21 ᱵᱚᱱ ᱵᱟᱲᱟᱭᱟ, ᱦᱮᱸ᱾ ᱟᱫᱚ ᱩᱱᱤ ᱫᱚ ᱨᱟᱸᱪᱤ ᱨᱮᱭᱟᱜ ᱨᱟᱢᱜᱚᱲ ᱨᱮᱭ ᱦᱮᱡ ᱞᱮᱱᱟ, ᱦᱮᱸ᱾ ᱟᱪᱪᱷᱟ, ᱟᱸᱡᱚᱢᱚᱜ ᱠᱟᱱᱟ ᱛᱚ? ᱟᱪᱪᱷᱟ, ᱱᱚᱛᱮ ᱯᱩᱨᱩᱞᱤᱭᱟᱹ ᱨᱮ ᱡᱟᱦᱟᱸ ᱥᱤᱞᱯᱟᱥᱨᱚᱢ ᱢᱮᱱᱟᱜᱼᱟ, ᱚᱸᱰᱮ ᱦᱚᱸ ᱢᱚᱦᱟᱛᱢᱟ ᱜᱟᱱᱫᱷᱤ ᱦᱮᱡ ᱟᱠᱟᱱᱟ, ᱥᱩᱵᱷᱟᱥ ᱵᱳᱥ ᱦᱚᱸᱭ ᱦᱮᱡ ᱟᱠᱟᱱᱟ, ᱦᱮᱸ᱾ ᱟᱫᱚ ᱵᱨᱤᱴᱤᱥ ᱠᱚᱣᱟᱜ ᱫᱚ ᱯᱚᱞᱤᱥᱤ ᱜᱮ ᱛᱟᱦᱮᱸ ᱠᱟᱱᱟ, ᱩᱱ ᱫᱚ ᱡᱚᱠᱷᱚᱱ ᱯᱷᱟᱨᱥᱴ ᱣᱟᱨᱞᱰ ᱣᱟᱨ ᱦᱩᱭᱱᱟ, ᱩᱱ ᱫᱚ ᱠᱚᱭᱮᱠ ᱞᱚᱠᱠᱷᱚ ᱴᱟᱠᱟ ᱟᱨ ᱠᱚᱭᱮᱠ ᱞᱚᱠᱠᱷᱚ ᱦᱚᱲ ᱱᱚᱰᱮ ᱠᱷᱚᱱ ᱠᱚ ᱪᱟᱞᱟᱣ ᱮᱱᱟ ᱯᱨᱚᱛᱷᱚᱢ ᱵᱤᱥᱥᱚ ᱡᱩᱫᱽᱫᱷᱚ ᱨᱮ ᱵᱨᱤᱴᱤᱥ ᱠᱚ ᱜᱚᱲᱚ ᱟᱠᱚ ᱞᱟᱹᱜᱤᱫ᱾ ᱠᱟᱨᱚᱱ ᱫᱚ ᱢᱤᱫᱴᱟᱝ ᱜᱮ ᱛᱟᱦᱮᱸ ᱠᱟᱱᱟ ᱡᱮ ᱵᱤᱥᱥᱚ ᱡᱩᱫᱽᱫᱷᱚ ᱛᱟᱭᱚᱢ ᱛᱟᱦᱞᱮ ᱵᱨᱤᱴᱤᱥ ᱫᱚ ᱥᱟᱭᱚᱛᱛᱚ ᱥᱟᱥᱚᱱ ᱮ ᱮᱢᱟ ᱵᱚᱱᱟ, ᱱᱚᱝᱠᱟᱱᱟᱜ ᱛᱟᱦᱮᱸ ᱠᱟᱱᱟ᱾ ᱢᱮᱱᱠᱷᱟᱱ ᱛᱟᱭᱚᱢ ᱛᱮᱫᱚ ᱪᱮᱫ ᱧᱮᱞ ᱮᱱᱟ ᱡᱮ ᱵᱤᱥᱥᱚ ᱡᱩᱫᱽᱫᱷᱚ ᱡᱚᱠᱷᱚᱱ ᱢᱩᱪᱟᱹᱫ ᱮᱱᱟ, ᱩᱱᱫᱚ ᱱᱚᱰᱮ ᱡᱟᱦᱟᱸ ᱵᱚᱱ ᱧᱮᱞ ᱮᱫᱟ ᱢᱚᱱᱴᱮᱜᱩ ᱪᱮᱢᱥᱯᱷᱳᱨᱰ ᱥᱟᱥᱚᱱ ᱥᱚᱝᱥᱠᱟᱨ ᱟᱭᱤᱱ, ᱠᱤᱝᱵᱟ ᱯᱚᱨᱚᱵᱚᱨᱛᱤ ᱠᱟᱞ ᱨᱮ ᱡᱟᱦᱟᱸ ᱵᱚᱱ ᱧᱮᱞ ᱮᱫᱟ ᱵᱤᱵᱷᱤᱱᱱᱚ ᱫᱚᱢᱚᱱᱢᱩᱞᱚᱠ ᱟᱭᱤᱱ, ᱨᱟᱣᱞᱟᱴ ᱟᱭᱤᱱ, ᱚᱱᱟ ᱢᱚᱫᱽᱫᱷᱮ ᱨᱮ ᱢᱤᱫᱴᱟᱝ 1919 ᱥᱟᱞ ᱨᱮᱭᱟᱜ, ᱛᱚ ᱱᱟᱴᱴᱟᱵᱷᱤᱱᱚᱭ ᱱᱤᱭᱚᱱᱛᱨᱚᱱ ᱟᱭᱤᱱ ᱵᱚᱱ ᱧᱮᱞ ᱮᱫᱟ᱾ ᱛᱟᱦᱞᱮ ᱥᱟᱭᱚᱛᱛᱚ ᱥᱟᱥᱚᱱ ᱮᱢ ᱨᱮᱭᱟᱜ ᱢᱤᱫᱴᱟᱝ ᱠᱟᱛᱷᱟ ᱫᱚ ᱵᱨᱤᱴᱤᱥ ᱠᱚᱣᱟᱜ ᱛᱟᱦᱮᱸ ᱠᱟᱱᱟ, ᱡᱮ ᱟᱵᱮᱱ ᱥᱟᱶ ᱟᱹᱞᱤᱧ ᱦᱚᱸ ᱢᱤᱫ ᱢᱚᱛ, ᱡᱮ ᱠᱟᱨᱚᱱ ᱛᱮ ᱨᱟᱸᱪᱤ ᱨᱟᱢᱜᱚᱲ ᱨᱮᱭᱟᱜ ᱡᱟᱦᱟᱸ ᱥᱚᱢᱟᱵᱮᱥ, ᱚᱸᱰᱮ ᱫᱚ ᱟᱹᱰᱤ ᱟᱹᱰᱤ ᱥᱟᱱᱛᱟᱲ ᱦᱚᱸᱠᱚ ᱥᱮᱞᱮᱫ ᱞᱮᱱᱟ᱾ ᱱᱚᱣᱟ ᱨᱮᱭᱟᱜ ᱵᱤᱵᱷᱤᱱᱱᱚ ᱥᱟᱵᱩᱛ, ᱯᱨᱚᱢᱟᱱ ᱥᱟᱵᱩᱛ ᱤᱛᱤᱦᱟᱥ ᱨᱮ, ᱱᱟᱜᱟᱢ ᱨᱮ ᱢᱮᱱᱟᱜᱼᱟ, ᱟᱨ ᱵᱤᱵᱷᱤᱱᱱᱚ ᱡᱟᱭᱜᱟ ᱨᱮ᱾ ᱯᱚᱨᱚᱵᱚᱨᱛᱤ ᱠᱟᱞ ᱱᱚᱰᱮ ᱦᱚᱸᱛᱚ ᱢᱮᱱᱟᱜᱼᱟ, 1857 ᱥᱟᱞ ᱨᱮ ᱱᱚᱰᱮ ᱡᱚᱠᱷᱚᱱ ᱱᱤᱞᱢᱚᱱᱤ ᱥᱤᱝ ᱟᱜ ᱩᱢᱩᱞ ᱛᱮ ᱞᱟᱹᱲᱦᱟᱹᱭ ᱦᱩᱭᱩᱜ ᱠᱟᱱᱟ, ᱩᱱ ᱫᱚ ᱱᱚᱣᱟ ᱨᱟᱠᱟᱵ ᱴᱚᱴᱷᱟ ᱨᱮᱱ ᱜᱮ 10,000 ᱠᱷᱚᱱ ᱵᱮᱥᱤ ᱥᱟᱱᱛᱟᱲ ᱤᱱ ᱦᱤᱞᱳᱜ ᱫᱚᱠᱚ ᱞᱟᱹᱲᱦᱟᱹᱭ ᱠᱟᱫᱟ᱾ ᱤᱱ ᱦᱤᱞᱳᱜ ᱢᱩᱞ ᱥᱞᱳᱜᱟᱱ ᱫᱚ ᱛᱟᱦᱮᱸ ᱠᱟᱱᱟ, ᱵᱨᱤᱴᱤᱥ ᱫᱚᱵᱚᱱ ᱨᱟᱠᱟᱵ ᱠᱚᱣᱟ, ᱩᱱᱠᱩ ᱫᱚᱵᱚᱱ ᱞᱟᱜᱟ ᱠᱚᱣᱟ ᱵᱚᱱ ᱱᱚᱰᱮ ᱠᱷᱚᱱ᱾ ᱚᱱᱟ ᱠᱷᱚᱱ ᱜᱮᱛᱚ ᱦᱮᱡ ᱠᱟᱱᱟ ᱨᱟᱠᱟᱵ ᱠᱟᱛᱷᱟ ᱫᱚ᱾ ᱮᱵᱚᱝ ᱢᱟᱱᱮ 45 ᱫᱤᱱ ᱫᱷᱚᱨᱮ ᱢᱤᱫᱴᱟᱝ ᱦᱚᱸ ᱵᱨᱤᱴᱤᱥ ᱱᱤᱛᱚᱜᱟᱜ ᱡᱟᱦᱟᱸ ᱯᱩᱨᱩᱞᱤᱭᱟᱹ ᱡᱮᱞᱟ ᱵᱟᱝ ᱠᱚ ᱛᱟᱦᱮᱸ ᱠᱟᱱᱟ᱾ ᱛᱚ ᱢᱩᱞ ᱥᱚᱠᱛᱤ ᱫᱚ ᱤᱱ ᱦᱤᱞᱳᱜ ᱫᱚᱠᱚ ᱛᱟᱦᱮᱸ ᱠᱟᱱᱟ ᱥᱟᱱᱛᱟᱲ ᱠᱚ᱾ ᱠᱮᱥᱚᱨᱜᱚᱲ ᱡᱟᱦᱟᱸ ᱵᱚᱱ ᱢᱮᱛᱟᱜ ᱠᱟᱱᱟ ᱨᱟᱠᱟᱵ ᱴᱚᱴᱷᱟ, ᱚᱱᱟ ᱮᱞᱟᱠᱟ ᱨᱮᱱ ᱯᱚᱧᱪᱚᱠᱳᱴ ᱨᱮᱱ ᱢᱚᱦᱟᱨᱟᱡᱟ ᱱᱤᱞᱢᱚᱱᱤ ᱥᱤᱝ, ᱩᱱᱤᱭᱟᱜ ᱩᱢᱩᱞ ᱛᱮᱠᱚ ᱞᱟᱹᱲᱦᱟᱹᱭ ᱞᱮᱫᱟ᱾ ᱛᱟᱦᱞᱮ ᱦᱮᱸ, ᱮᱴᱟᱜ ᱠᱚ ᱥᱟᱶᱛᱮ ᱥᱟᱱᱛᱟᱲ ᱠᱚᱣᱟᱜ ᱱᱚᱣᱟ ᱟᱥᱟ ᱟᱠᱟᱝᱠᱷᱟ ᱫᱚ ᱛᱟᱦᱮᱸ ᱠᱟᱱᱟ ᱡᱮ ᱥᱚᱨᱟᱡᱽ ᱮ ᱮᱢᱟ ᱵᱚᱱᱟ, ᱥᱟᱱᱟᱢᱮ ᱮᱢᱟ ᱵᱚᱱᱟ᱾ ᱢᱮᱱᱠᱷᱟᱱ ᱚᱱᱮ ᱡᱟᱦᱟᱸ ᱧᱮᱞᱮᱱᱟ ᱵᱨᱤᱴᱤᱥ ᱠᱚᱣᱟᱜ ᱢᱚᱱᱴᱮᱜᱩ ᱪᱮᱢᱥᱯᱷᱳᱨᱰ ᱥᱟᱥᱚᱱ ᱥᱚᱝᱥᱠᱟᱨ ᱟᱭᱤᱱ, ᱨᱟᱣᱞᱟᱴ ᱟᱭᱤᱱ, ᱱᱟᱴᱴᱟᱵᱷᱤᱱᱚᱭ ᱱᱤᱭᱚᱱᱛᱨᱚᱱ ᱟᱭᱤᱱ, ᱡᱮᱠᱳᱱᱳ ᱜᱟᱭᱟᱱ ᱱᱟᱴᱚᱠ ᱮᱢ ᱩᱫᱩᱜᱟ, ᱵᱨᱤᱴᱤᱥ ᱯᱩᱞᱤᱥ ᱯᱟᱨᱢᱤᱥᱚᱱ ᱮ ᱮᱢᱟᱢᱟ, ᱛᱚᱵᱮ ᱟᱢ ᱫᱚ ᱩᱫᱩᱜ ᱨᱮᱭᱟᱜ ᱫᱟᱣ ᱮᱢ ᱧᱟᱢᱟ᱾ ᱱᱚᱝᱠᱟᱱᱟᱜ ᱡᱟᱦᱟᱸ ᱫᱚᱢᱚᱱᱢᱩᱞᱚᱠ ᱵᱤᱵᱷᱤᱱᱱᱚ ᱠᱟᱞᱟ ᱠᱟᱹᱱᱩᱱ ᱡᱟᱹᱨᱤᱭᱮᱱᱟ, ᱩᱱ ᱡᱚᱠᱷᱚᱡ ᱫᱚ ᱮᱴᱟᱜ ᱮᱴᱟᱜ ᱠᱚ ᱥᱟᱶ ᱥᱟᱱᱛᱟᱲ ᱢᱟᱹᱱᱢᱤ ᱦᱚᱸ, ᱦᱚᱲ ᱦᱚᱯᱚᱱ ᱦᱚᱸ ᱠᱚ ᱵᱩᱡᱽ ᱠᱮᱫᱟ ᱡᱮ ᱵᱟᱝ, ᱵᱨᱤᱴᱤᱥ ᱫᱚ ᱟᱵᱚᱣᱟᱜ ᱵᱷᱟᱹᱞᱟᱹᱭ ᱫᱚ ᱵᱟᱭ ᱪᱟᱹᱭᱟ᱾ ᱱᱚᱝᱠᱟ ᱢᱤᱫᱴᱟᱝ ᱩᱯᱚᱞᱚᱵᱽᱫᱷᱤ ᱦᱮᱡ ᱟᱫ ᱠᱚ ᱛᱟᱦᱮᱸᱫ᱾ ᱟᱨ ᱚᱱᱟ ᱞᱟᱦᱟ ᱫᱚ ᱟᱵᱚ ᱢᱤᱫ ᱢᱚᱛ ᱡᱮ ᱦᱮᱸ, ᱮᱴᱟᱜ ᱠᱚ ᱥᱟᱶᱛᱮ ᱦᱚᱲ ᱦᱚᱯᱚᱱᱟᱜ ᱦᱚᱸ ᱟᱥᱟ ᱟᱠᱟᱝᱠᱷᱟ ᱫᱚ ᱚᱵᱚᱥᱥᱳᱭ ᱜᱮ ᱛᱟᱦᱮᱸ ᱠᱟᱱᱟ ᱡᱮ ᱥᱚᱨᱟᱡᱽ ᱵᱚᱱ ᱧᱟᱢᱟ᱾ ᱥᱚᱨᱟᱡᱽ ᱵᱚᱱ ᱧᱟᱢ ᱠᱮᱫᱟ ᱢᱟᱱᱮ ᱜᱮᱛᱚ ᱱᱤᱡᱮᱨᱟᱜ ᱯᱟᱹᱨᱥᱤ, ᱱᱤᱡᱮᱨᱟᱜ ᱞᱟᱭᱼᱞᱟᱠᱪᱟᱨ ᱪᱮᱛᱟᱱ ᱜᱩᱨᱩᱛᱛᱚ ᱵᱚᱱ ᱮᱢ ᱫᱟᱲᱮᱭᱟᱜᱼᱟ᱾ ᱱᱚᱝᱠᱟᱱᱟᱜ, ᱱᱚᱣᱟ ᱜᱮ ᱢᱚᱴᱟᱢᱩᱴᱤ᱾ ᱴᱷᱤᱠ ᱜᱮᱵᱮᱱ ᱢᱮᱱ ᱠᱟᱫᱟ᱾ ᱩᱱ ᱥᱚᱢᱚᱭ ᱱᱚᱜᱼᱚ ᱠᱷᱚᱱ ᱱᱟᱜᱽᱯᱩᱨ ᱦᱩᱭ ᱢᱤᱫᱴᱟᱝ ᱠᱟᱱᱟ ᱟᱨᱠᱤ᱾ ᱦᱟᱯᱮ, ᱜᱮᱫᱚᱜ ᱠᱟᱱᱟ, ᱟᱨ ᱢᱤᱫ ᱫᱷᱟᱣ ᱢᱮᱱ ᱵᱮᱱ᱾ ᱟᱪᱪᱷᱟ, ᱦᱮᱸ, ᱢᱟᱱᱮ ᱩᱱ ᱥᱚᱢᱚᱭ ᱡᱚᱠᱷᱚᱱ 1920 ᱥᱟᱞ ᱨᱮ ᱟᱨᱠᱤ ᱢᱤᱫᱴᱟᱝ ᱱᱟᱜᱽᱯᱩᱨ ᱨᱮ ᱚᱫᱷᱤᱵᱮᱥᱚᱱ ᱦᱩᱭ ᱞᱮᱱᱟ, ᱱᱟᱜᱽᱯᱩᱨ ᱚᱫᱷᱤᱵᱮᱥᱚᱱ ᱦᱩᱭ ᱞᱮᱱᱟ ᱠᱚᱝᱜᱨᱮᱥ ᱨᱮ᱾ ᱦᱮᱸ, ᱦᱮᱸ᱾ ᱛᱚ ᱩᱱ ᱥᱚᱢᱚᱭ ᱠᱚᱝᱜᱨᱮᱥ ᱱᱚᱣᱟ ᱢᱟᱱᱮ ᱥᱟᱛᱟᱢ ᱪᱮᱛᱟᱱ ᱨᱮᱠᱚ ᱜᱩᱨᱩᱛᱛᱚ ᱠᱚ ᱮᱢ ᱞᱮᱫᱟ ᱟᱨᱠᱤ, ᱡᱮ ᱢᱟᱱᱮ ᱵᱤᱵᱷᱤᱱᱱᱚ ᱯᱨᱟᱫᱮᱥᱤᱠ ᱠᱚᱝᱜᱨᱮᱥ ᱠᱚᱢᱤᱴᱤ ᱟᱨᱠᱤ, ᱢᱟᱱᱮ ᱚᱱᱟ ᱯᱨᱟᱫᱮᱥᱤᱠ ᱠᱚᱝᱜᱨᱮᱥ ᱠᱚᱢᱤᱴᱤ ᱢᱮᱱᱛᱮ ᱫᱚ ᱚᱱᱟ ᱢᱤᱫᱴᱟᱝ ᱵᱷᱟᱥᱟ ᱵᱷᱤᱛᱛᱤᱠ ᱢᱟᱱᱮ ᱢᱤᱫᱴᱟᱝ ᱵᱤᱥᱚᱭ ᱠᱚ ᱜᱩᱨᱩᱛᱛᱚ ᱠᱚ ᱮᱢ ᱞᱮᱫᱼᱟ᱾ ᱦᱮᱸ, ᱦᱮᱸ᱾ ᱵᱤᱥᱚᱭ ᱠᱚᱦᱚᱸ ᱢᱤᱫᱴᱮᱱ ᱪᱟᱸᱫᱳ ᱨᱮᱱᱟᱜ ᱩᱱ ᱥᱚᱢᱚᱭ ᱢᱤᱫᱴᱮᱱ ᱯᱨᱮᱠᱠᱷᱟᱯᱚᱴ ᱨᱮ ᱠᱚᱢ ᱵᱮᱥᱤ ᱫᱚᱭ ᱜᱚᱲᱚ ᱮᱢ ᱟᱠᱟᱫ ᱜᱮᱭᱟ ᱟᱨᱠᱤ᱾ ᱮᱠᱫᱚᱢ᱾ ᱚᱱᱟ ᱫᱚ ᱟᱹᱰᱤ ᱥᱚᱴᱷᱤᱠ ᱠᱟᱛᱷᱟ ᱵᱚᱱ ᱢᱮᱱ ᱟᱠᱟᱫᱟ ᱡᱮ ᱛᱟᱭᱚᱢ ᱛᱮ ᱡᱚᱠᱷᱚᱱ ᱦᱨᱤᱫᱚᱭᱱᱟᱛᱷ ᱠᱩᱧᱡᱩᱨ ᱵᱟ ᱱᱩᱠᱩ ᱠᱚ ᱩᱢᱩᱞ ᱛᱮ ᱱᱚᱰᱮ ᱵᱷᱟᱥᱟ ᱵᱷᱤᱛᱛᱤᱠ ᱠᱚᱢᱤᱥᱚᱱ ᱵᱟ ᱯᱨᱟᱫᱮᱥᱤᱠ ᱜᱚᱴᱷᱚᱱ, ᱩᱱ ᱡᱚᱠᱷᱚᱡ ᱫᱚ ᱠᱤᱱᱛᱩ ᱱᱚᱣᱟ ᱠᱚ ᱱᱤᱛᱤ ᱜᱮ ᱩᱱ ᱫᱚᱭ ᱠᱟᱹᱢᱤ ᱞᱮᱫᱟ᱾ ᱡᱮ ᱠᱟᱨᱚᱱ ᱛᱮ ᱡᱮ ᱵᱷᱟᱥᱟ ᱵᱷᱤᱛᱛᱤᱠ ᱯᱨᱚᱫᱮᱥ ᱜᱚᱴᱷᱚᱱ, ᱢᱟᱱᱮ ᱪᱮᱫ ᱵᱷᱟᱵᱛᱮ ᱵᱷᱟᱨᱚᱛ ᱛᱚ ᱯᱷᱩᱨᱜᱟᱹᱞ ᱞᱮᱫᱟ, ᱯᱷᱩᱨᱜᱟᱹᱞ ᱛᱟᱭᱱᱚᱢ ᱱᱚᱜᱼᱚᱭ ᱡᱮ ᱡᱟᱦᱟᱸ ᱡᱚᱱᱚ ᱵᱤᱱᱱᱟᱥ ᱪᱤᱠᱟᱹᱛᱮ ᱠᱚ ᱦᱟᱹᱴᱤᱧᱟ ᱨᱟᱡᱽᱡᱚ ᱠᱚᱫᱚ, ᱩᱱᱫᱚ ᱚᱱᱟ ᱠᱚᱝᱜᱨᱮᱥᱟᱜ ᱡᱟᱦᱟᱸ ᱱᱟᱜᱽᱯᱩᱨ ᱚᱫᱷᱤᱵᱮᱥᱚᱱ ᱵᱮᱱ ᱢᱮᱱ ᱠᱮᱫ, ᱚᱱᱠᱟᱱᱟᱜ ᱥᱤᱫᱽᱫᱷᱟᱱᱛᱚ ᱛᱟᱦᱮᱸ ᱠᱟᱱᱟ, ᱚᱱᱟ ᱠᱚᱜᱮ ᱠᱟᱹᱢᱤ ᱨᱮᱠᱚ ᱞᱟᱜᱟᱣ ᱞᱮᱫᱟ ᱮᱵᱚᱝ ᱵᱷᱟᱥᱟ ᱵᱷᱤᱛᱛᱤᱠ ᱯᱨᱚᱫᱮᱥ ᱢᱤᱫᱴᱟᱝ ᱵᱮᱨᱮᱫ ᱨᱮᱭᱟᱜ ᱠᱩᱨᱩᱢᱩᱴᱩ ᱫᱚ ᱦᱟᱛᱟᱣ ᱞᱮᱱᱟ᱾ ᱦᱮᱸ, ᱟᱨ ᱮᱭ ᱟᱨ ᱪᱮᱫ, ᱴᱷᱤᱠ ᱜᱮᱵᱮᱱ ᱨᱚᱲ ᱠᱟᱫᱟ ᱚᱱᱟ ᱫᱚ᱾ ᱦᱮᱸ, ᱴᱷᱤᱠ ᱜᱮᱭᱟ᱾ ᱟᱪᱪᱷᱟ, ᱟᱪᱪᱷᱟ᱾ ᱦᱮᱸ᱾ ᱟᱹᱰᱤ ᱟᱭᱢᱟ ᱥᱟᱨᱦᱟᱣ ᱜᱚᱢᱠᱮ᱾ ᱦᱮᱸ᱾ ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱱᱛᱟᱲᱤ ᱥᱮᱞᱮᱫ ᱨᱮᱭᱟᱜ ᱡᱟᱦᱟᱸ ᱯᱨᱮᱠᱠᱷᱟᱯᱚᱴ, ᱡᱟᱦᱟᱸ ᱱᱟᱜᱟᱢ ᱮᱵᱚᱝ ᱟᱜᱟᱢ ᱨᱮ ᱟᱵᱚᱣᱟᱜ ᱪᱮᱫ ᱪᱮᱫ ᱠᱟᱹᱢᱤ ᱦᱚᱨᱟ ᱦᱟᱛᱟᱣ ᱞᱮᱠ ᱠᱟᱱᱟ, ᱱᱚᱣᱟ ᱵᱟᱵᱚᱛ ᱛᱮ ᱟᱢᱟᱜ ᱫᱤᱥ ᱦᱩᱫᱤᱥ, ᱟᱢᱟᱜ ᱫᱟᱢᱟᱱ ᱜᱟᱞᱢᱟᱨᱟᱣ ᱟᱵᱚ ᱠᱚ ᱛᱟᱞᱟᱨᱮᱢ ᱥᱚᱫᱚᱨ ᱠᱮᱫᱟ, ᱚᱱᱟ ᱠᱷᱟᱹᱛᱤᱨ ᱟᱹᱰᱤ ᱟᱹᱰᱤ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱦᱮᱸ, ᱡᱚᱦᱟᱨ᱾ ᱡᱚᱦᱟᱨ ᱜᱮ, ᱡᱚᱦᱟᱨ, ᱡᱚᱦᱟᱨ᱾